ᱟᱯᱮ ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ, ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱫᱟᱭᱟ ᱵᱚᱱ ᱠᱚᱭᱟ᱾ ᱥᱚᱱᱚᱛ ᱥᱚᱱᱚᱛ ᱩᱥᱩᱞ ᱪᱚᱴ ᱥᱮᱨᱢᱟ ᱨᱮ ᱢᱮᱱᱟᱢ, ᱫᱟᱭᱟ ᱢᱟᱭᱟ ᱛᱮᱢ ᱯᱮᱨᱮᱡ ᱟᱠᱟᱱ ᱡᱤᱭᱚᱱ ᱤᱥᱥᱚᱨ, ᱜᱩᱱ ᱢᱟᱱᱟᱣ ᱞᱮ ᱡᱚᱦᱟᱨᱟᱢ ᱠᱟᱱ᱾ ᱚᱱᱮ ᱪᱷᱚ ᱟᱱᱟᱜ ᱫᱤᱱ ᱨᱮ ᱟᱞᱮ ᱥᱟᱶ ᱥᱚᱸᱜᱮ ᱛᱮᱢ ᱛᱟᱦᱮᱸ ᱠᱟᱱ, ᱛᱤᱦᱤᱧ ᱥᱟᱵᱟᱛ ᱟᱱᱟᱜ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱟᱭᱢᱟ ᱥᱟᱨᱦᱟᱣ ᱞᱮ ᱮᱢᱟᱢ ᱠᱟᱱ᱾ ᱱᱤᱛᱚᱜ ᱟᱞᱮ ᱥᱟᱶ ᱥᱚᱸᱜᱮ ᱛᱮ ᱦᱩᱭᱩᱜ ᱢᱮ, ᱟᱢᱟᱜ ᱠᱟᱛᱷᱟ ᱞᱮ ᱪᱮᱫ ᱨᱮ ᱵᱩᱫᱽᱫᱷᱤ ᱜᱮᱭᱟᱱ ᱮᱢᱟᱣᱟᱞᱮᱢ, ᱡᱮᱢᱚᱱ ᱢᱚᱡᱽ ᱛᱮᱞᱮ ᱪᱮᱫ ᱟᱨ ᱟᱞᱮᱭᱟᱜ ᱢᱚᱱ ᱚᱱᱛᱚᱨ ᱨᱮᱞᱮ ᱨᱮᱵᱮᱫ ᱫᱚᱦᱚᱭ, ᱟᱨ ᱛᱤᱱᱟᱹᱜ ᱠᱚ ᱟᱸᱡᱚᱢᱮᱫ ᱠᱟᱱ ᱩᱱᱠᱩᱣᱟᱜ ᱢᱚᱱ ᱚᱱᱛᱚᱨ ᱨᱮᱦᱚᱸ ᱨᱮᱵᱮᱫ ᱫᱚᱦᱚᱭ ᱞᱟᱹᱜᱤᱫ ᱫᱟᱲᱮ ᱠᱚᱢ ᱮᱢᱟᱣᱟᱠᱚᱣᱟ, ᱟᱨ ᱟᱢᱟᱜ ᱠᱟᱛᱷᱟ ᱞᱮᱠᱟ ᱞᱮ ᱥᱮᱱᱚᱜ ᱛᱮ ᱟᱢ ᱜᱮᱞᱮ ᱢᱚᱦᱤᱢᱟ ᱢᱮ᱾ ᱱᱚᱣᱟ ᱥᱟᱵᱷᱟ ᱟᱢᱟᱜ ᱛᱤ ᱨᱮᱞᱮ ᱡᱤᱢᱟᱹᱭᱮᱫ ᱠᱟᱱ, ᱠᱚᱭ ᱠᱮᱫ ᱞᱮ ᱡᱤᱥᱩ ᱢᱟᱹᱥᱤ ᱧᱩᱛᱩᱢ ᱛᱮ, ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱵᱟᱝ ᱟᱥᱟᱱᱟᱜ ᱱᱮᱦᱚᱨ᱾ ᱟᱨ ᱱᱚᱰᱮ ᱫᱚ ᱢᱤᱫᱴᱮᱡ ᱠᱩᱲᱤ ᱵᱟᱨᱮ ᱛᱮᱵᱚᱱ ᱧᱮᱞᱟ᱾ ᱩᱱᱤᱭᱟᱜ ᱧᱩᱛᱩᱢ ᱫᱚ ᱠᱟᱱᱟ ᱮᱥᱵᱚᱞᱟᱴᱟ ᱢᱮᱞᱳ᱾ ᱩᱱᱤ ᱫᱚ 27 ᱵᱚᱪᱷᱚᱨ ᱨᱮᱱ ᱠᱟᱱᱟᱭ᱾ ᱟᱨ ᱱᱤᱭᱟᱹ ᱢᱤᱥᱚᱱ ᱠᱟᱹᱦᱱᱤ ᱫᱚ ᱟᱝᱜᱳᱞᱟ ᱠᱷᱚᱡ ᱦᱮᱡ ᱟᱠᱟᱱ ᱛᱟᱵᱚᱱᱟ᱾ ᱱᱩᱭ ᱮᱥᱢᱚᱨᱟᱞᱰᱟ ᱢᱮᱞᱳ ᱫᱚ ᱩᱱᱤ ᱟᱡ ᱵᱟᱵᱟ ᱢᱤᱫᱴᱮᱡ ᱤᱥᱟᱹᱭ ᱜᱷᱟᱨᱚᱸᱡᱽ ᱨᱮ ᱦᱟᱨᱟ ᱟᱠᱟᱱ ᱛᱟᱦᱮᱸᱜᱼᱟ᱾ ᱟᱨ ᱩᱱᱤ ᱟᱡ ᱜᱚᱜᱚ ᱫᱚ ᱮᱴᱟᱜ ᱦᱚᱲ ᱥᱚᱸᱜᱮ ᱥᱚᱢᱵᱚᱱᱫᱷ ᱛᱟᱦᱮᱸ ᱠᱟᱱ ᱛᱟᱭᱟ᱾ ᱟᱨ ᱩᱱ ᱡᱚᱠᱷᱮᱡ ᱜᱮ, ᱛᱤᱱᱨᱮ ᱠᱟᱹᱴᱤᱡ ᱜᱮ ᱛᱟᱦᱮᱸ ᱠᱟᱱᱟ, ᱩᱱ ᱡᱚᱠᱷᱮᱡ ᱩᱱᱤ ᱫᱚ ᱨᱚᱵᱤᱵᱟᱨ ᱨᱮᱭᱟᱜ ᱜᱤᱨᱡᱟᱹ ᱨᱮ ᱪᱟᱞᱟᱜ ᱠᱟᱱ ᱛᱟᱦᱮᱸᱜᱼᱟ᱾ ᱚᱠᱚᱭ ᱫᱚ ᱯᱷᱟᱫᱟᱨ ᱠᱚ ᱜᱤᱨᱡᱟᱹᱭᱮᱫ ᱠᱟᱱ ᱛᱟᱦᱮᱸᱫ᱾ ᱚᱸᱰᱮ ᱪᱟᱞᱟᱜ ᱠᱟᱱ ᱛᱟᱦᱮᱸᱫ ᱡᱚᱠᱷᱮᱡ ᱨᱮ ᱩᱱᱤ ᱫᱚ ᱚᱸᱰᱮᱱ ᱠᱚᱣᱟᱜ ᱡᱩᱣᱟᱹᱱ ᱢᱤᱴᱤᱝ ᱠᱚᱨᱮ ᱦᱚᱸᱭ ᱥᱮᱞᱮᱫᱚᱜ ᱠᱟᱱ ᱛᱟᱦᱮᱸᱜᱼᱟ᱾ ᱟᱪᱠᱟ ᱜᱮ ᱩᱱᱤ ᱫᱚ ᱜᱤᱨᱡᱟᱹ ᱪᱟᱞᱟᱜ ᱦᱚᱸᱭ ᱵᱚᱱᱫ ᱠᱮᱫᱟ ᱟᱨ ᱡᱩᱣᱟᱹᱱ ᱢᱤᱴᱤᱝ ᱨᱮ ᱪᱟᱞᱟᱜ ᱦᱚᱸᱭ ᱵᱚᱱᱫ ᱠᱮᱫᱟ᱾ ᱟᱫᱚ ᱩᱱ ᱡᱚᱠᱷᱮᱡ ᱩᱱᱤ ᱟᱡ ᱜᱚᱜᱚ ᱫᱚᱭ ᱢᱮᱛᱟᱭ ᱠᱟᱱᱟ, "ᱟᱢ ᱫᱚ ᱪᱤᱠᱟ ᱞᱟᱹᱜᱤᱫ ᱜᱤᱨᱡᱟᱹᱜ ᱫᱚ ᱵᱟᱢ ᱦᱤᱡᱩᱜ ᱠᱟᱱᱟ?" ᱮᱱᱛᱮ ᱩᱱᱟᱹᱜ ᱛᱮ ᱩᱱᱤ ᱫᱚ ᱤᱥᱚᱨ ᱠᱷᱚᱡ ᱮ ᱥᱟᱺᱜᱤᱧ ᱠᱟᱱ ᱛᱟᱦᱮᱸᱜᱼᱟ᱾ ᱩᱱᱤ ᱫᱚ ᱩᱱ ᱡᱚᱠᱷᱮᱡ 18 ᱵᱚᱪᱷᱚᱨ ᱨᱮᱱᱮ ᱛᱟᱦᱮᱸ ᱠᱟᱱᱟ ᱟᱨ ᱤᱥᱚᱨ ᱥᱟᱺᱜᱤᱧ ᱮ ᱪᱟᱞᱟᱣᱮᱱ ᱛᱮ ᱜᱤᱨᱡᱟᱹᱜ ᱦᱚᱸ ᱵᱟᱭ ᱪᱟᱞᱟᱜ ᱠᱟᱱ ᱛᱟᱦᱮᱸᱜᱼᱟ ᱟᱨ ᱡᱩᱣᱟᱹᱱ ᱠᱚᱣᱟᱜ ᱢᱤᱴᱤᱝ ᱦᱚᱸ ᱵᱟᱭ ᱥᱮᱞᱮᱫᱚᱜ ᱠᱟᱱ ᱛᱟᱦᱮᱸᱜᱼᱟ᱾ ᱚᱱᱟ ᱥᱚᱢᱚᱭ ᱜᱮ ᱩᱱᱤ ᱟᱡ ᱫᱤᱫᱤᱭᱟᱜ ᱯᱮᱲᱟ ᱠᱟᱛᱷᱟ ᱦᱮᱡ ᱮᱱᱟ ᱟᱨ ᱩᱱᱤᱭᱟᱜ ᱵᱟᱸᱫᱤ ᱦᱩᱭᱩᱜ ᱠᱟᱱ ᱛᱟᱭ ᱛᱟᱦᱮᱸᱜᱼᱟ᱾ ᱟᱨ ᱩᱱᱤ ᱴᱷᱮᱡ ᱮ ᱧᱟᱯᱟᱢ ᱮᱱᱟ ᱟᱨ ᱩᱱᱤ ᱫᱚ ᱚᱱᱟ ᱠᱟᱛᱷᱟ ᱜᱮ ᱢᱮᱛᱟᱣᱟᱫᱮᱭᱟ, "ᱟᱢ ᱫᱚ ᱤᱥᱚᱨ ᱠᱷᱚᱡ ᱮᱢ ᱥᱟᱺᱜᱤᱧ ᱠᱟᱱᱟ, ᱜᱤᱨᱡᱟᱹᱜ ᱦᱚᱸ ᱵᱟᱢ ᱦᱤᱡᱩᱜ ᱠᱟᱱᱟ᱾" ᱟᱨ ᱩᱱᱤ ᱟᱡ ᱫᱤᱫᱤ ᱥᱚᱸᱜᱮ ᱧᱟᱯᱟᱢ ᱠᱟᱛᱮ ᱩᱱᱤ ᱨᱮᱱ ᱟᱨ ᱢᱤᱫᱴᱮᱡ ᱜᱟᱛᱮ ᱦᱮᱡ ᱮᱱᱟ ᱟᱨ ᱩᱱᱠᱩ ᱡᱚᱛᱚ ᱦᱚᱲ ᱢᱤᱫ ᱴᱷᱮᱡ ᱠᱚ ᱧᱟᱯᱟᱢ ᱮᱱᱟ ᱟᱨ ᱩᱱᱤ ᱞᱟᱹᱜᱤᱫ ᱠᱚ ᱠᱚᱭ ᱡᱚᱝ ᱠᱮᱫᱟ, ᱪᱮᱫᱟᱜ ᱡᱮ ᱩᱱᱤ ᱫᱚ ᱤᱥᱚᱨ ᱠᱷᱚᱡ ᱟᱹᱰᱤ ᱥᱟᱺᱜᱤᱧᱮ ᱛᱟᱦᱮᱸ ᱠᱟᱱᱟ ᱢᱮᱱᱛᱮ᱾ ᱟᱨ ᱱᱚᱣᱟ ᱠᱚ ᱠᱚᱭ ᱡᱚᱝ ᱠᱮᱫᱟ, ᱡᱮᱢᱚᱱ ᱩᱱᱤ ᱤᱥᱚᱨ ᱴᱷᱮᱡ ᱟᱨᱦᱚᱸᱭ ᱦᱤᱡᱩᱜ ᱟᱨ ᱩᱱᱤ ᱞᱟᱹᱜᱤᱫ ᱦᱚᱸ ᱢᱤᱫᱴᱮᱱ ᱫᱷᱚᱨᱚᱢ ᱡᱩᱨᱤ ᱧᱟᱢᱚᱜ᱾ ᱟᱨ ᱱᱤᱭᱟᱹ ᱠᱚᱭ ᱡᱚᱝ ᱠᱟᱛᱮ ᱩᱱᱠᱩ ᱫᱚᱠᱚ ᱟᱯᱟᱱ ᱟᱹᱯᱤᱱ ᱱᱟ᱾ ᱟᱨ ᱛᱤᱱᱨᱮ ᱩᱱᱤ ᱫᱚ ᱮᱱᱦᱚᱸ ᱩᱱᱤᱭᱟᱜ ᱢᱚᱱᱮ ᱨᱮᱫᱚ ᱤᱥᱚᱨ ᱵᱟᱵᱟ ᱩᱱ ᱡᱚᱠᱷᱮᱡ ᱵᱟᱭ ᱦᱮᱡ ᱟᱠᱟᱱ ᱛᱟᱦᱮᱸᱜᱼᱟ᱾ ᱟᱨ ᱩᱱᱤ ᱨᱮᱱ ᱵᱚᱭᱦᱟ ᱠᱩᱲᱤ ᱫᱚ ᱩᱱᱤ ᱠᱷᱟᱹᱛᱤᱨ ᱛᱮ ᱤᱥᱚᱨ ᱵᱟᱵᱟ ᱴᱷᱮᱡ ᱫᱤᱱᱟᱹᱢ ᱦᱤᱞᱳᱜ ᱮ ᱠᱚᱭ ᱡᱚᱝ ᱮᱫ ᱛᱟᱦᱮᱸᱜᱼᱟ᱾ ᱟᱨ ᱭᱮᱦᱮᱡᱠᱮᱞ 3 ᱨᱮᱭᱟᱜ 18 ᱟᱨ 19 ᱨᱮ ᱩᱱᱤ ᱧᱮᱞᱮᱫ ᱠᱟᱱ ᱛᱟᱦᱮᱸᱜᱼᱟ ᱡᱮ ᱚᱠᱚᱭ ᱤᱥᱚᱨ ᱠᱷᱚᱡ ᱮ ᱥᱟᱺᱜᱤᱧ ᱨᱮ ᱪᱟᱞᱟᱜᱼᱟ, ᱩᱱᱤ ᱫᱚ ᱠᱷᱟᱹᱴᱤ ᱢᱤᱫ ᱫᱤᱱ ᱵᱟᱝ ᱢᱤᱫ ᱫᱤᱱ ᱫᱩᱥᱴ ᱟᱛᱢᱟ ᱩᱱᱤ ᱴᱷᱮᱡ ᱦᱤᱡᱩᱜᱼᱟ ᱟᱨ ᱩᱱᱤ ᱫᱚᱭ ᱜᱚᱡ ᱦᱚᱪᱚᱜᱼᱟ, ᱭᱟ ᱫᱩᱨᱜᱷᱚᱴᱚᱱᱟ ᱛᱮ ᱩᱱᱤ ᱫᱚ ᱜᱚᱡ ᱦᱚᱪᱚᱜᱼᱟ᱾ ᱱᱚᱣᱟ ᱯᱟᱲᱦᱟᱣ ᱠᱟᱛᱮ, ᱯᱟᱲᱦᱟᱣ ᱟᱸᱡᱚᱢ ᱟᱫᱮᱭᱟ, ᱛᱚ ᱩᱱᱤ ᱫᱚ ᱵᱚᱛᱚᱨ ᱦᱮᱡ ᱟᱫᱮᱭᱟ᱾ ᱵᱚᱛᱚᱨ ᱦᱮᱡ ᱟᱫᱮ ᱠᱷᱟᱡ ᱩᱱᱤ ᱫᱚᱭ ᱢᱮᱱ ᱠᱮᱫᱟ, "ᱤᱧ ᱫᱚ ᱛᱤᱦᱤᱧ ᱠᱷᱚᱡ ᱤᱥᱚᱨ ᱥᱩᱨ ᱨᱮᱧ ᱛᱟᱦᱮᱱᱟ ᱟᱨ ᱱᱚᱣᱟ ᱜᱩᱡᱩᱜ ᱜᱩᱨᱩᱜ ᱠᱷᱚᱡ ᱡᱮᱢᱚᱱ ᱵᱟᱧᱪᱟᱣᱤᱧ ᱛᱟᱦᱮᱱ᱾" ᱟᱨ ᱱᱚᱣᱟ ᱦᱩᱫᱤᱥ ᱠᱟᱛᱮ ᱩᱱᱤ ᱫᱚ ᱩᱱᱤᱭᱟᱜ ᱢᱚᱱᱮ ᱚᱱᱛᱚᱨ ᱫᱚ ᱫᱷᱟᱠ ᱫᱷᱟᱠ ᱥᱟᱦᱮᱫ ᱮ ᱮᱦᱚᱵ ᱱᱟ ᱟᱨ ᱮ ᱵᱚᱛᱚᱨ ᱮ ᱟᱹᱭᱠᱟᱹᱣ ᱠᱮᱫᱟ᱾ ᱟᱨ ᱤᱱᱟᱹ ᱵᱟᱫᱽ ᱜᱮ ᱩᱱᱤ ᱚᱠᱚᱭ ᱵᱚᱭᱦᱟ ᱠᱩᱲᱤ ᱠᱚ ᱦᱚᱨᱚᱜ ᱞᱮᱫᱮ, ᱩᱱᱤᱭᱟᱜ ᱵᱟᱯᱞᱟ ᱦᱩᱭᱱᱟ᱾ ᱵᱟᱯᱞᱟ ᱵᱟᱫᱽ ᱩᱱ ᱡᱚᱠᱷᱮᱡ ᱜᱮ ᱩᱱᱤ ᱫᱚ ᱢᱤᱫᱴᱮᱡ ᱠᱷᱚᱵᱚᱨ ᱦᱮᱡ ᱮᱱᱟ ᱡᱮ ᱢᱤᱫᱴᱮᱡ ᱮᱰᱵᱷᱮᱱᱴᱤᱥ ᱯᱟᱥᱴᱚᱨ ᱠᱚᱲᱟ ᱩᱱᱤ ᱠᱩᱥᱤᱭᱟᱭ ᱠᱟᱱᱟ ᱢᱮᱱᱛᱮ᱾ ᱟᱨ ᱛᱤᱱᱨᱮ ᱱᱚᱣᱟ ᱠᱷᱚᱵᱚᱨ ᱦᱮᱡ ᱟᱫᱮᱭᱟ, ᱩᱱᱤ ᱫᱚᱭ ᱢᱮᱱ ᱠᱮᱫᱟ, "ᱤᱧ ᱫᱚ ᱮᱰᱵᱷᱮᱱᱴᱤᱥ ᱠᱩᱲᱤ ᱫᱚᱧ ᱵᱟᱝ ᱠᱟᱱᱟ ᱟᱨ ᱮᱰᱵᱷᱮᱱᱴᱤᱥ ᱜᱤᱨᱡᱟᱹ ᱨᱮᱦᱚᱸ ᱵᱟᱹᱧ ᱜᱤᱨᱡᱟᱹᱜ ᱠᱟᱱᱟ᱾" ᱱᱚᱣᱟ ᱠᱟᱛᱷᱟᱭ ᱩᱱᱤ ᱨᱚᱲ ᱨᱩᱣᱟᱹᱲ ᱟᱫᱮᱭᱟ᱾ ᱢᱮᱱᱠᱷᱟᱱ ᱩᱱᱤ ᱨᱮᱱ ᱚᱠᱚᱭ ᱫᱤᱫᱤ ᱛᱟᱦᱮᱸ ᱠᱟᱱ ᱟᱨ ᱜᱟᱛᱮ ᱛᱟᱦᱮᱸ ᱠᱟᱱ, ᱩᱱᱠᱤᱱ ᱫᱚ ᱩᱱᱤ ᱞᱟᱹᱜᱤᱫ ᱠᱤᱱ ᱠᱚᱭ ᱡᱚᱝ ᱮᱫ ᱛᱟᱦᱮᱸᱜᱼᱟ ᱟᱨ ᱠᱤᱱ ᱢᱮᱛᱟᱣ ᱫᱮᱭᱟ, "ᱟᱢ ᱱᱚᱣᱟ ᱠᱟᱛᱷᱟ ᱦᱮᱸᱜᱽ ᱢᱮ, ᱮᱱᱛᱮ ᱟᱹᱞᱤᱧ ᱫᱚ ᱟᱢ ᱞᱟᱹᱜᱤᱫ ᱛᱮ ᱥᱟᱹᱨᱤ ᱰᱟᱦᱟᱨ ᱨᱮ ᱪᱟᱞᱟᱜ ᱦᱚᱨ ᱞᱟᱹᱜᱤᱫ ᱤᱥᱚᱨ ᱵᱟᱵᱟ ᱴᱷᱮᱱ ᱞᱤᱧ ᱠᱚᱭ ᱡᱚᱝ ᱠᱟᱫᱟ᱾ ᱟᱨ ᱩᱱᱤ ᱦᱚᱲ ᱫᱚᱭ ᱱᱩᱭ ᱠᱟᱱ ᱜᱮᱭᱟ, ᱚᱱᱟ ᱤᱭᱟᱹᱛᱮ ᱟᱢ ᱱᱩᱭᱟᱜ ᱠᱟᱛᱷᱟ ᱟᱸᱡᱚᱢ ᱢᱮ ᱟᱨ ᱮᱰᱵᱷᱮᱱᱴᱤᱥ ᱵᱮᱱᱟᱜ ᱢᱮ᱾" ᱟᱨ ᱛᱤᱦᱤᱧ ᱱᱩᱭ ᱫᱚ ᱮᱰᱵᱷᱮᱱᱴᱤᱥ ᱮ ᱵᱮᱱᱟᱣ ᱮᱱᱟ ᱟᱨ ᱩᱱᱤ ᱯᱟᱥᱴᱚᱨ ᱥᱚᱸᱜᱮ ᱜᱮ ᱵᱟᱯᱞᱟᱭᱮᱱᱟ᱾ ᱩᱱᱤ ᱫᱚ ᱱᱚᱣᱟ ᱠᱟᱛᱷᱟ ᱟᱸᱡᱚᱢ ᱠᱟᱛᱮ ᱩᱱᱤ ᱫᱚᱭ ᱵᱟᱯᱞᱟᱭᱮᱱᱟ ᱟᱨ ᱵᱟᱯᱞᱟ ᱵᱟᱫᱽ ᱮᱰᱵᱷᱮᱱᱴᱤᱥ ᱠᱞᱟᱥ ᱮ ᱦᱟᱛᱟᱣ ᱠᱮᱫᱟ ᱟᱨ ᱟᱭᱟᱜ ᱢᱚᱱᱮ ᱚᱱᱛᱚᱨ ᱟᱨ ᱟᱭᱟᱜ ᱡᱤᱵᱚᱱ ᱤᱥᱚᱨ ᱵᱟᱵᱟᱭ ᱮᱢᱟᱣᱟᱫᱮᱭᱟ᱾ ᱟᱨ ᱱᱤᱛᱚᱜ ᱩᱱᱤ ᱫᱚ ᱤᱥᱚᱨ ᱵᱟᱵᱟ ᱨᱮ ᱵᱤᱥᱣᱟᱹᱥ ᱮᱱᱟ ᱟᱨ ᱤᱥᱚᱨᱟᱜ ᱠᱟᱹᱢᱤ ᱠᱚ ᱞᱟᱹᱜᱤᱫ ᱮ ᱠᱟᱹᱢᱤᱭᱮᱫᱟ᱾ ᱱᱤᱭᱟᱹ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱚᱸᱰᱮ ᱜᱮ ᱮᱞᱢᱮᱥ ᱨᱟᱞᱰᱟ ᱨᱮᱭᱟᱜ ᱚᱲᱟᱜ ᱨᱮ ᱟᱝᱜᱳᱞᱟ ᱨᱮ ᱢᱮᱱᱟᱜ ᱮᱰᱵᱷᱮᱱᱴᱤᱥ ᱥᱠᱩᱞ ᱠᱷᱩᱞᱟᱹᱜ ᱨᱮ ᱜᱚᱲᱚ ᱦᱩᱭᱩᱜᱼᱟ᱾ ᱟᱯᱮ ᱠᱚ ᱫᱟᱱ ᱮᱢᱚᱜ ᱞᱟᱹᱜᱤᱫ ᱛᱮ ᱥᱟᱨᱦᱟᱣ᱾ ᱥᱟᱱᱟᱢ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱟᱯᱮ ᱥᱟᱱᱟᱢ ᱠᱚ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱟᱫᱮᱨᱮᱫ ᱯᱮᱭᱟ᱾ ᱟᱨ ᱟᱵᱚ ᱥᱟᱢᱟᱝ ᱨᱮ ᱢᱮᱱᱟᱜ ᱠᱚ ᱢᱟᱱᱚᱛᱟᱱ ᱢᱟᱦᱟᱥᱚᱭ ᱟᱨ ᱢᱟᱱᱚᱛᱟᱱ ᱯᱟᱥᱴᱚᱨ, ᱟᱯᱮ ᱥᱟᱱᱟᱢ ᱠᱚᱧ ᱱᱤᱭᱟᱹ ᱥᱟᱵᱷᱟ ᱨᱮᱧ ᱟᱛᱟᱝ ᱟᱫᱮᱨᱮᱫ ᱯᱮᱭᱟ᱾ ᱟᱫᱚ ᱫᱮᱞᱟ ᱱᱤᱭᱟᱹ ᱥᱟᱵᱷᱟ ᱮᱦᱚᱵᱚᱜ ᱞᱟᱦᱟ ᱨᱮᱵᱚᱱ ᱠᱚᱭ ᱡᱚᱝᱟ᱾ ᱫᱮᱞᱟ ᱵᱚᱱ ᱠᱚᱭᱟ᱾ ᱮ ᱟᱞᱮᱨᱮᱱ ᱥᱚᱱᱚᱛ ᱥᱚᱱᱚᱛ ᱡᱤᱭᱟᱹᱲ ᱠᱤᱥᱟᱹᱲ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱟᱯᱛᱟ ᱱᱟᱭ ᱱᱟᱯᱟᱭᱮᱢ ᱫᱚᱦᱚ ᱟᱹᱜᱩ ᱟᱠᱟᱫ ᱞᱮᱭᱟ ᱟᱨ ᱱᱤᱭᱟᱹ ᱥᱟᱵᱟᱫ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱯᱨᱚᱵᱷᱩ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ᱾ ᱱᱤᱭᱟᱹ ᱥᱚᱢᱚᱭ ᱵᱤᱥᱮᱥ ᱞᱮ ᱠᱚᱭᱮᱫ ᱠᱟᱱ ᱚᱠᱟ ᱫᱚ ᱟᱢᱟᱜ ᱠᱟᱛᱷᱟ ᱠᱚᱞᱮ ᱜᱟᱱᱰᱷᱚᱱ ᱞᱟᱹᱜᱤᱫ ᱯᱨᱚᱵᱷᱩ, ᱫᱮ ᱟᱢᱜᱮ ᱜᱚᱲᱚ ᱟᱨ ᱵᱷᱚᱨ ᱟᱞᱮ ᱢᱮ, ᱟᱢᱟᱜ ᱥᱚᱱᱚᱛ ᱡᱤᱣᱤ ᱛᱮ ᱟᱹᱭᱩᱨ ᱞᱮᱢ ᱯᱨᱚᱵᱷᱩ, ᱡᱟᱛᱮ ᱟᱨ ᱚᱠᱚᱭ ᱠᱚᱫᱚ ᱠᱚ ᱟᱸᱡᱚᱢᱮᱫ ᱠᱟᱱ ᱯᱨᱚᱵᱷᱩ ᱥᱟᱺᱜᱤᱧ ᱠᱷᱚᱱᱟᱜ ᱤᱭᱩᱴᱩᱵᱽ ᱠᱚᱨᱮ, ᱫᱮ ᱩᱱᱠᱩ ᱡᱚᱛᱚ ᱦᱚᱲ ᱥᱟᱶ ᱥᱚᱸᱜᱮ ᱛᱮ ᱦᱩᱭᱩᱜ ᱢᱮ, ᱡᱟᱛᱮ ᱟᱢᱟᱜ ᱠᱟᱛᱷᱟ ᱠᱚ ᱟᱞᱮ ᱚᱱᱛᱚᱨ ᱨᱮᱞᱮ ᱫᱚᱦᱚ ᱫᱟᱲᱮᱭᱟᱜ ᱢᱟ ᱟᱨ ᱚᱱᱠᱟ ᱞᱮᱠᱟᱨᱮ ᱦᱤᱡᱩᱜ ᱠᱟᱱ ᱫᱤᱱ ᱨᱮᱞᱮ ᱪᱟᱞᱟᱣ ᱫᱟᱲᱮᱭᱟᱜ ᱢᱟ ᱯᱨᱚᱵᱷᱩ᱾ ᱱᱤᱭᱟᱹ ᱦᱚᱯᱚᱱ ᱱᱮᱦᱚᱨ ᱠᱚᱭ ᱡᱚᱝ ᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱛᱮᱦᱮᱧᱟᱜ ᱟᱵᱚᱣᱟᱜ ᱥᱟᱵᱟᱫ ᱯᱟᱴ ᱫᱚ ᱠᱟᱱ ᱛᱟᱵᱚᱱᱟ 12 ᱨᱮᱭᱟᱜ᱾ ᱟᱨ ᱱᱮᱰᱮ ᱨᱮᱭᱟᱜ ᱵᱚᱦᱚᱜ ᱠᱟᱛᱷᱟ ᱵᱚᱱ ᱧᱮᱞᱟ, ᱚᱠᱟᱴᱟᱜ ᱫᱚ ᱵᱚᱦᱚᱜ ᱠᱟᱛᱷᱟ ᱠᱟᱱ ᱛᱟᱵᱚᱱᱟ ᱡᱳᱥᱮᱯ ᱢᱤᱥᱚᱨ ᱨᱮᱱ ᱨᱟᱡᱽᱠᱩᱢᱟᱨ᱾ ᱛᱮᱦᱮᱧᱟᱜ ᱵᱚᱦᱚᱜ ᱠᱟᱛᱷᱟ ᱠᱟᱱ ᱛᱟᱵᱚᱱᱟ ᱡᱳᱥᱮᱯ ᱢᱤᱥᱚᱨ ᱨᱮᱱ ᱨᱟᱡᱽᱠᱩᱢᱟᱨ᱾ ᱟᱨ ᱫᱤᱥᱟᱹ ᱠᱟᱹᱞᱤ ᱵᱚᱱ ᱧᱮᱞᱟ, ᱚᱠᱟ ᱫᱚ ᱮᱢ ᱟᱠᱟᱱ ᱡᱮᱱᱮᱥᱤᱥ 41 ᱨᱮᱭᱟᱜ 41᱾ ᱱᱮᱰᱮ ᱢᱮᱱᱮᱫ ᱠᱟᱱᱟ, ᱟᱨ ᱯᱷᱟᱨᱟᱣ ᱫᱚ ᱡᱳᱥᱮᱯ ᱮ ᱢᱮᱛᱟᱣ ᱫᱮᱭᱟ, ᱧᱮᱞ ᱢᱮ, ᱜᱚᱴᱟ ᱢᱤᱥᱚᱨ ᱫᱤᱥᱚᱢ ᱪᱮᱛᱟᱱ ᱨᱮᱧ ᱫᱚᱦᱚ ᱠᱮᱫ ᱢᱮᱭᱟ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱨᱮᱭᱟᱜ ᱯᱟᱴ ᱨᱮ᱾ ᱟᱨ ᱱᱮᱰᱮ ᱨᱚᱵᱤᱵᱟᱨ ᱨᱮᱭᱟᱜ ᱯᱟᱴ ᱨᱮ ᱨᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱡᱳᱥᱮᱯ ᱮᱠᱛᱤᱭᱟᱹᱨᱤ ᱨᱮ ᱨᱟᱠᱟᱵᱚᱜ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱱᱚᱛᱟᱱ ᱯᱟᱥᱴᱚᱨ ᱠᱤᱥᱠᱩ᱾ ᱱᱤᱭᱟᱹ ᱥᱚᱢᱚᱭ ᱩᱱᱤᱧ ᱮᱢᱟᱭ ᱠᱟᱱᱟ᱾ ᱱᱚᱣᱟ ᱦᱟᱯᱛᱟ ᱚᱸᱰᱮ ᱵᱚᱱ ᱪᱮᱫ ᱮᱫ ᱠᱟᱱ 12ᱟᱜ ᱯᱟᱴ ᱟᱨ ᱡᱳᱥᱮᱯᱟᱜ ᱵᱟᱵᱚᱫ ᱵᱚᱱ ᱧᱮᱞ ᱠᱮᱫᱟ ᱪᱟᱞᱟᱣᱮᱱ ᱦᱟᱯᱛᱟ ᱦᱚᱸ᱾ ᱟᱨ ᱱᱚᱣᱟ ᱦᱟᱯᱛᱟ ᱵᱚᱱ ᱧᱮᱞᱮᱫ ᱠᱟᱱ ᱪᱮᱫ ᱞᱮᱠᱟ ᱱᱩᱭ ᱫᱚ ᱢᱤᱫᱴᱮᱱ ᱮᱠᱛᱤᱭᱟᱹᱨ ᱨᱤᱱᱤᱡ ᱮ ᱦᱩᱭᱩᱜ ᱠᱟᱱ ᱢᱤᱥᱚᱨ ᱨᱮ᱾ ᱪᱟᱞᱟᱣᱮᱱ ᱦᱟᱯᱛᱟ ᱵᱚᱱ ᱪᱮᱫ ᱠᱮᱫ ᱩᱱᱤ ᱫᱚ ᱪᱮᱫ ᱞᱮᱠᱟ ᱟᱡ ᱵᱚᱭᱦᱟ ᱩᱱᱠᱩ ᱫᱚᱠᱚ ᱠᱩᱨᱩᱫ ᱟᱫᱮᱭᱟ᱾ ᱨᱚᱦᱚᱲ ᱠᱩᱧ ᱨᱮᱠᱚ ᱠᱷᱟᱫᱽᱞᱮ ᱠᱟᱫᱮᱭᱟ, ᱟᱹᱠᱷᱨᱤᱧ ᱠᱮᱫᱮᱭᱟᱠᱚ, ᱢᱤᱥᱨᱚ ᱨᱮ ᱥᱮᱴᱮᱨᱚᱜ ᱠᱟᱱ ᱢᱤᱫᱴᱮᱱ ᱜᱩᱞᱟᱢ ᱞᱮᱠᱟᱛᱮ᱾ ᱟᱨ ᱱᱚᱣᱟ ᱦᱟᱯᱛᱟ ᱵᱚᱱ ᱧᱮᱞᱟ ᱪᱮᱫ ᱞᱮᱠᱟ ᱩᱱᱤ ᱡᱳᱥᱮᱯ ᱜᱮ ᱱᱚᱣᱟ ᱢᱤᱥᱨᱚ ᱫᱤᱥᱚᱢ ᱨᱮ ᱢᱤᱫᱴᱮᱱ ᱮᱠᱛᱤᱭᱟᱹᱨᱤᱭᱟᱹ ᱦᱩᱫᱟᱹᱭ ᱧᱟᱢᱮᱫ ᱠᱟᱱ, ᱢᱤᱫᱴᱮᱱ ᱪᱟᱞᱟᱣ ᱵᱟᱱᱟᱭᱤᱡ ᱮ ᱦᱩᱭᱩᱜ ᱠᱟᱱ᱾ ᱱᱚᱰᱮ ᱢᱮᱱᱫᱟ, ᱡᱳᱥᱮᱯ ᱫᱚ ᱢᱤᱥᱨ ᱨᱮᱱ ᱱᱤᱛᱚᱜ ᱫᱚ ᱢᱤᱫᱴᱮᱱ ᱪᱟᱞᱟᱣ ᱵᱟᱱᱟᱭᱤᱡ ᱮ ᱦᱩᱭ ᱠᱟᱱᱟ, ᱟᱹᱭᱩᱨ ᱮ ᱦᱩᱭ ᱠᱟᱱᱟ᱾ ᱟᱨ ᱟᱡ ᱵᱚᱭᱦᱟ ᱛᱟᱠᱚ ᱛᱚ ᱩᱱᱤ ᱥᱟᱢᱟᱝ ᱨᱮᱠᱚ ᱪᱤᱠᱟᱹᱜ ᱠᱟᱱᱟ? ᱰᱚᱵᱚᱜ ᱮᱫ ᱠᱟᱱᱟ, ᱚᱢᱵᱟᱜᱚᱜ ᱠᱟᱱᱟ ᱠᱚ᱾ ᱡᱮᱱᱮᱥᱤᱥ 42 ᱵᱚᱱ ᱯᱟᱲᱦᱟᱣ ᱠᱷᱟᱱ ᱚᱱᱟ ᱵᱚᱱ ᱧᱟᱢᱟ᱾ ᱟᱨ ᱡᱳᱥᱮᱯ ᱨᱮᱱ ᱫᱟᱫᱟ ᱛᱮᱫ ᱛᱟᱠᱚ ᱥᱮ ᱵᱚᱭᱦᱟ ᱛᱟᱠᱚ ᱫᱚ ᱟᱡ ᱵᱚᱠᱚᱛ ᱛᱮ, ᱚᱠᱚᱭ ᱫᱚ ᱵᱮᱧᱡᱟᱢᱤᱱ, ᱩᱱᱤ ᱟᱹᱜᱩᱭ ᱞᱟᱹᱜᱤᱫ ᱠᱚ ᱪᱤᱠᱟᱹᱜ ᱠᱟᱱᱟ? ᱩᱱᱠᱩ ᱫᱚᱠᱚ ᱢᱮᱱ ᱦᱚᱪᱚᱜ ᱠᱟᱱᱟ᱾ ᱤᱱᱟᱹ ᱠᱟᱛᱮ ᱵᱚᱱ ᱧᱮᱞᱮᱫ ᱠᱟᱱ ᱱᱚᱰᱮ ᱡᱮᱱᱮᱥᱤᱥ 44 ᱨᱮᱵᱚᱱ ᱧᱮᱞ ᱞᱮᱠᱷᱟᱡ, ᱯᱟᱲᱦᱟᱣ ᱞᱮᱠᱷᱟᱡ, ᱢᱮᱱᱠᱷᱟᱱ ᱩᱱᱠᱩ ᱫᱚ ᱢᱤᱫᱴᱮᱱ ᱫᱟᱭᱟ ᱥᱮ ᱚᱱᱟ ᱨᱮᱭᱟᱜ ᱢᱤᱫᱴᱮᱱ ᱱᱮᱦᱚᱨ ᱠᱚ ᱠᱷᱚᱡᱚᱜ ᱠᱟᱱ ᱢᱤᱫᱴᱮᱱ ᱢᱟᱨᱟᱝ ᱮᱠᱛᱤᱭᱟᱹᱨ ᱨᱤᱱᱤᱡ ᱦᱚᱲ ᱥᱟᱢᱟᱝ ᱨᱮ, ᱢᱮᱛᱟᱜ ᱢᱮ ᱯᱷᱟᱨᱟᱣᱩᱱ ᱞᱮᱠᱟᱱᱤᱡ ᱦᱚᱲ ᱥᱟᱢᱟᱝ ᱨᱮ᱾ ᱟᱨ ᱢᱩᱪᱟᱹᱫ ᱨᱮᱵᱚᱱ ᱧᱮᱞᱟ, ᱡᱳᱥᱮᱯ ᱫᱚ ᱟᱭᱟᱜ ᱩᱯᱨᱩᱢ ᱫᱚ ᱪᱤᱠᱟᱹᱜ ᱠᱟᱱᱟᱭ? ᱥᱚᱫᱚᱨᱮᱫ ᱠᱟᱱᱟᱭ᱾ ᱡᱟᱦᱟᱸ ᱛᱤᱱᱟᱹᱜ ᱜᱮ ᱟᱡ ᱫᱟᱫᱟ ᱛᱟᱠᱚ ᱩᱱᱤ ᱵᱤᱨᱳᱫᱷ ᱠᱚ ᱠᱟᱹᱢᱤ ᱟᱠᱟᱫ ᱨᱮᱦᱚᱸ, ᱢᱮᱱᱠᱷᱟᱱ ᱤᱥᱥᱚᱨ ᱫᱚ ᱥᱟᱱᱟᱢ ᱚᱱᱟ ᱵᱟᱹᱲᱤᱡᱟᱜ ᱠᱷᱚᱱ ᱵᱷᱟᱹᱞᱟᱹᱭᱟᱜ ᱜᱮ ᱪᱤᱠᱟᱹᱣ ᱠᱟᱜᱼᱟᱭ? ᱦᱩᱭ ᱦᱚᱪᱚ ᱠᱟᱜᱼᱟᱭ᱾ ᱟᱨ ᱛᱤᱱᱟᱹᱜ ᱜᱷᱚᱴᱚᱱᱟ ᱠᱚᱵᱚᱱ ᱧᱮᱞ ᱟᱹᱜᱩ ᱟᱠᱟᱫ ᱡᱳᱥᱮᱯᱟᱜ ᱡᱤᱭᱚᱱ ᱨᱮ, ᱚᱠᱟ ᱠᱚ ᱦᱮᱡ ᱤᱫᱤ ᱟᱠᱟᱱ ᱢᱤᱫᱴᱮᱡ ᱛᱟᱭᱚᱢ ᱮᱴᱟᱜᱟᱜ, ᱥᱟᱱᱟᱢ ᱜᱷᱚᱴᱚᱱᱟ ᱠᱚ ᱢᱩᱪᱟᱹᱫ ᱨᱮᱵᱚᱱ ᱧᱮᱞᱮᱫ ᱠᱟᱱ, ᱟᱡ ᱫᱟᱫᱟ ᱛᱮᱫ ᱛᱟᱠᱚ ᱫᱚ ᱱᱤᱱᱫᱷᱟᱹᱱᱚᱜ ᱦᱩᱭᱩᱜ ᱠᱟᱱ ᱛᱟᱠᱚᱣᱟ ᱟᱨ ᱠᱟᱥᱛᱟᱜ ᱦᱩᱭᱩᱜ ᱠᱟᱱ ᱛᱟᱠᱚᱣᱟ᱾ ᱡᱟᱦᱟᱸ ᱛᱤᱱᱟᱹᱜ ᱜᱮ ᱩᱱᱠᱩ ᱫᱚ ᱟᱠᱚᱣᱟᱜ ᱚᱱᱟ ᱥᱟᱯᱷᱚᱨ ᱨᱮ ᱡᱳᱥᱮᱯ ᱴᱷᱮᱱ ᱦᱮᱡ ᱠᱟᱛᱮ ᱟᱨᱦᱚᱸ ᱟᱯᱟᱛ ᱴᱷᱮᱡ ᱠᱚ ᱨᱩᱣᱟᱹᱲ ᱠᱟᱱ ᱨᱮᱦᱚᱸ, ᱛᱤᱱᱟᱹᱜ ᱚᱱᱟ ᱧᱟᱯᱟᱢᱚᱜ ᱠᱚ ᱦᱩᱭ ᱠᱟᱱ, ᱛᱤᱱᱟᱹᱜ ᱵᱟᱹᱲᱤᱡᱟᱜ ᱠᱚ ᱦᱩᱭ ᱠᱟᱱ, ᱡᱳᱥᱮᱯ ᱵᱤᱨᱩᱫᱽ ᱨᱮ ᱩᱱᱠᱩ ᱫᱚ ᱟᱴᱠᱟᱨᱮᱫ ᱠᱟᱱᱟ ᱢᱤᱫᱴᱮᱱ ᱫᱳᱥᱤ ᱢᱮᱱᱛᱮ᱾ ᱟᱨ ᱱᱚᱣᱟ ᱦᱚᱸᱠᱚ ᱵᱟᱲᱟᱭ ᱫᱟᱲᱮᱭᱟᱜ ᱠᱟᱱᱟ ᱡᱮ ᱤᱥᱥᱚᱨ ᱫᱚ ᱡᱳᱥᱮᱯ ᱥᱟᱶᱛᱮ ᱢᱮᱱᱟᱭᱟ᱾ ᱟᱨ ᱥᱟᱱᱟᱢ ᱛᱤᱱᱟᱹᱜ ᱜᱷᱚᱴᱚᱱᱟ ᱠᱚ ᱱᱤᱛᱚᱜ ᱠᱚ ᱧᱮᱞᱮᱫ ᱠᱟᱱ ᱟᱠᱚᱣᱟᱜ ᱡᱤᱭᱚᱱ ᱨᱮ, ᱱᱚᱣᱟ ᱫᱚ ᱟᱠᱚᱣᱟᱜ ᱦᱩᱫᱤᱥ ᱞᱮᱠᱟᱛᱮ ᱱᱚᱣᱟ ᱫᱚ ᱢᱤᱫᱴᱮᱱ ᱵᱤᱪᱟᱹᱨ ᱦᱩᱭᱩᱜ ᱠᱟᱱᱟ ᱩᱱᱠᱩᱣᱟᱜ, ᱚᱱᱟ ᱧᱮᱞᱚᱜᱚᱜ ᱠᱟᱱᱟ᱾ ᱢᱮᱱᱠᱷᱟᱱ ᱞᱟᱦᱟ ᱥᱮᱫ ᱵᱚᱱ ᱧᱮᱞ ᱞᱮᱠᱷᱟᱡ ᱢᱮᱱᱮᱫ ᱠᱟᱱᱟᱭ ᱱᱚᱰᱮ ᱡᱳᱥᱮᱯ ᱫᱟᱫᱟ ᱛᱮᱫ ᱛᱟᱠᱚ ᱫᱚ ᱟᱠᱚᱣᱟᱜ ᱢᱚᱱᱮ ᱨᱮ ᱢᱤᱫᱴᱮᱱ ᱱᱤᱱᱫᱷᱟᱹᱱ ᱟᱨ ᱠᱟᱥᱛᱟᱣ ᱟᱨ ᱤᱠᱟᱹ ᱠᱚ ᱪᱟᱜ ᱠᱟᱱᱟ, ᱠᱷᱚᱡᱚᱜ ᱠᱟᱱᱟ᱾ ᱡᱟᱦᱟᱸ ᱛᱤᱱᱟᱹᱜ ᱵᱟᱹᱲᱤᱡᱟᱜ ᱠᱚ ᱠᱟᱹᱢᱤ ᱟᱠᱟᱫ ᱨᱮᱦᱚᱸ ᱡᱳᱥᱮᱯ ᱵᱤᱨᱩᱫᱷ, ᱮᱱ ᱨᱮᱦᱚᱸ ᱱᱤᱛᱚᱜ ᱱᱚᱝᱠᱟᱱ ᱥᱚᱢᱚᱭ ᱦᱮᱡ ᱟᱫ ᱠᱚᱣᱟ ᱡᱮ ᱩᱱᱠᱩ ᱫᱚ ᱢᱤᱫᱴᱮᱡ ᱠᱟᱥᱛᱟᱣ ᱞᱮᱠ ᱠᱟᱱ ᱛᱟᱠᱚᱣᱟ᱾ ᱱᱤᱫᱷᱟᱹᱱ ᱢᱚᱱ, ᱢᱤᱫᱴᱮᱡ ᱫᱩᱞᱟᱹᱲ, ᱱᱚᱜᱼᱚ ᱱᱚᱣᱟ ᱠᱚ ᱨᱮᱭᱟᱜ ᱡᱟᱹᱨᱩᱲ ᱠᱚ ᱠᱟᱱᱟ᱾ ᱮᱱᱛᱮ ᱡᱳᱥᱮᱯ ᱫᱚ ᱢᱤᱫᱴᱮᱱ ᱮᱠᱛᱤᱨᱟᱱᱤᱡ ᱮ ᱦᱩᱭ ᱠᱟᱱᱟ, ᱯᱷᱮᱨᱟᱣᱩᱱ ᱵᱟᱨᱟᱵᱚᱨᱮ ᱦᱩᱭ ᱠᱟᱱᱟ᱾ ᱪᱟᱞᱟᱜ ᱵᱚᱱ ᱨᱚᱵ ᱦᱤᱞᱳᱜ ᱯᱟᱴ ᱨᱮ᱾ ᱡᱳᱥᱮᱯ ᱱᱚᱰᱮ ᱚᱱᱮ ᱟᱹᱰᱤ ᱢᱟᱨᱟᱝ ᱦᱩᱫᱟᱹᱭ ᱧᱟᱢᱮᱫ ᱠᱟᱱ, ᱮᱠᱛᱤᱭᱟᱹᱨᱤ ᱢᱤᱥᱚᱨ ᱫᱤᱥᱚᱢ ᱨᱮ ᱪᱟᱞᱟᱣ ᱵᱟᱱᱟᱭ ᱦᱩᱭᱩᱜ ᱠᱟᱱ᱾ ᱱᱚᱰᱮ ᱵᱚᱱ ᱧᱮᱞ ᱞᱮᱠᱷᱟᱡ ᱢᱮᱱᱮᱫ ᱠᱟᱱᱟ, ᱯᱷᱟᱨᱟᱣ ᱚᱠᱟᱴᱟᱜ ᱫᱚ ᱠᱩᱠᱢᱩ ᱠᱚ ᱧᱮᱞ ᱞᱮᱫ, ᱟᱨ ᱱᱚᱣᱟ ᱫᱚ ᱡᱳᱥᱮᱯ ᱜᱮ ᱚᱱᱟ ᱨᱮᱭᱟᱜ ᱵᱷᱮᱫ ᱫᱚᱭ ᱵᱷᱟᱸᱜᱟᱣᱮᱫ ᱠᱟᱱ, ᱫᱚ ᱤᱥᱥᱚᱨ ᱪᱮᱫ ᱮ ᱯᱚᱱᱛᱷᱟᱭᱮᱫ ᱠᱟᱱ, ᱤᱥᱥᱚᱨ ᱪᱮᱫ ᱪᱮᱠᱟᱭ ᱢᱮᱱᱮᱫ ᱠᱟᱱ, ᱚᱱᱟ ᱠᱚ ᱵᱟᱵᱚᱛ ᱨᱮ ᱡᱮᱱᱮᱥᱤᱥ 41 ᱨᱮᱭᱟᱜ 28 ᱵᱚᱱ ᱯᱟᱲᱦᱟᱣ ᱞᱮᱠᱷᱟᱱ ᱚᱸᱰᱮ ᱧᱟᱢᱚᱜ ᱠᱟᱱᱟ᱾ 41 ᱨᱮᱭᱟᱜ 28 ᱨᱮ ᱱᱚᱰᱮ ᱢᱮᱱᱮᱫ ᱠᱟᱱᱟ ᱱᱚᱝᱠᱟ ᱞᱮᱠᱟ, ᱱᱚᱣᱟ ᱠᱟᱛᱷᱟ ᱫᱚ ᱯᱷᱟᱨᱟᱣᱤᱧ ᱞᱟᱹᱭ ᱟᱫᱮ ᱞᱮᱠᱟ ᱤᱥᱥᱚᱨ ᱫᱚ ᱪᱮᱫ ᱮ ᱪᱮᱠᱟᱭ ᱞᱟᱹᱜᱤᱫ ᱯᱷᱮᱨᱟᱣ ᱚᱱᱟᱭ ᱧᱮᱞ ᱦᱚᱪᱚ ᱟᱠᱟᱫᱮᱭᱟᱭ᱾ ᱤᱥᱥᱚᱨᱟᱜ ᱢᱤᱫᱴᱮᱱ ᱯᱚᱱᱛᱷᱟ ᱠᱟᱱᱟ, ᱟᱨ ᱱᱚᱣᱟ ᱫᱚ ᱡᱳᱥᱮᱯ ᱮ ᱥᱚᱫᱚᱨᱮᱫ ᱠᱟᱱᱟ᱾ ᱟᱨ ᱠᱩᱠᱢᱩ ᱫᱚ ᱯᱷᱮᱨᱟᱣ ᱮ ᱧᱮᱞᱮᱫ ᱠᱟᱱᱟ, ᱢᱮᱱᱠᱷᱟᱱ ᱱᱚᱣᱟ ᱫᱚ ᱯᱩᱥᱴᱟᱹᱣ ᱫᱚ ᱚᱠᱚᱭ ᱯᱩᱥᱴᱟᱹᱣᱮᱫ ᱠᱟᱱᱟ? ᱡᱳᱥᱮᱯ ᱮ ᱯᱩᱥᱴᱟᱹᱣᱮᱫ ᱠᱟᱱᱟ᱾ ᱮᱱᱛᱮ ᱡᱳᱥᱮᱯ ᱥᱟᱶᱛᱮ ᱤᱥᱥᱚᱨ ᱢᱮᱱᱟᱭᱟ, ᱤᱥᱥᱚᱨᱟᱜ ᱟᱹᱭᱩᱨ ᱢᱮᱱᱟᱜᱼᱟ᱾ ᱢᱮᱱᱮᱫ ᱠᱟᱱᱟᱭ ᱱᱚᱰᱮ, ᱱᱚᱣᱟ ᱠᱚ ᱜᱷᱚᱴᱚᱱᱟ ᱦᱚᱛᱮᱛᱮ ᱡᱮᱢᱚᱱ ᱯᱷᱟᱨᱟᱣ ᱫᱚ ᱤᱥᱥᱚᱨ ᱮ ᱪᱤᱠᱟᱹᱜᱼᱟᱭ? ᱯᱟᱹᱛᱭᱟᱹᱜᱼᱟᱭ᱾ ᱟᱨ ᱱᱚᱰᱮ ᱵᱚᱱ ᱧᱮᱞ ᱞᱮᱠᱷᱟᱡ ᱡᱳᱥᱮᱯ ᱫᱚ ᱚᱱᱮ ᱚᱠᱟᱴᱟᱜ ᱟᱠᱟᱞ ᱦᱟᱸᱜ ᱫᱟᱨᱟ ᱠᱟᱱ ᱚᱱᱟ ᱫᱤᱥᱚᱢ ᱨᱮ, ᱚᱱᱟ ᱞᱟᱹᱜᱤᱫ ᱢᱤᱫᱴᱮᱱ ᱥᱟᱯᱲᱟᱜ ᱞᱟᱹᱜᱤᱫ ᱢᱤᱫᱴᱮᱱ ᱱᱚᱝᱠᱟᱱᱟᱜ ᱯᱚᱱᱛᱷᱟ ᱦᱚᱸᱭ ᱪᱤᱠᱟᱹᱭᱮᱫ ᱠᱟᱱᱟᱭ? ᱵᱮᱱᱟᱣᱮᱫ ᱠᱟᱱᱟᱭ ᱥᱮ ᱥᱚᱫᱚᱨᱮᱫ ᱠᱟᱱᱟ᱾ ᱚᱱᱮ ᱠᱩᱠᱢᱩ ᱨᱮ ᱯᱷᱮᱨᱟᱣᱚᱱ ᱮ ᱧᱮᱞ ᱞᱮᱫ, ᱚᱸᱰᱮ ᱪᱟᱞᱟᱣᱮᱱ ᱦᱟᱯᱛᱟ ᱵᱚᱱ ᱪᱮᱫ ᱞᱮᱫ, ᱚᱱᱟ ᱫᱟᱨᱟ ᱠᱟᱱ ᱟᱠᱟᱞ ᱠᱚ ᱞᱟᱹᱜᱤᱫ ᱱᱚᱰᱮ ᱚᱠᱟ ᱞᱮᱠᱟᱛᱮ ᱟᱨᱛᱷᱤᱠ ᱥᱚᱢᱚᱥᱥᱟ ᱥᱚᱢᱟᱫᱷᱟᱱ ᱞᱟᱹᱜᱤᱫ ᱚᱱᱟ ᱨᱮᱭᱟᱜ ᱯᱚᱱᱛᱷᱟ ᱫᱚ ᱚᱠᱚᱭ ᱵᱮᱱᱟᱣᱮᱫ ᱠᱟᱱᱟ? ᱡᱳᱥᱮᱯ ᱜᱮ ᱵᱮᱱᱟᱣᱮᱫ ᱠᱟᱱᱟ᱾ ᱮᱱᱛᱮ ᱡᱳᱥᱮᱯ ᱫᱚ ᱥᱟᱱᱟᱢᱟᱜ ᱮ ᱵᱟᱰᱟᱭ ᱠᱟᱱᱟ, ᱮᱱᱛᱮ ᱤᱥᱥᱚᱨ ᱩᱱᱤ ᱥᱟᱶᱛᱮ ᱢᱮᱱᱟᱭᱟ᱾ ᱚᱱᱟ ᱠᱷᱚᱱ ᱢᱟᱨᱟᱝ ᱟᱛᱢᱟ ᱥᱮᱫ ᱛᱮᱦᱚᱸ ᱞᱟᱦᱟᱜ ᱞᱟᱹᱜᱤᱫ ᱦᱚᱸ ᱡᱳᱥᱮᱯ ᱜᱮ ᱱᱚᱰᱮ ᱫᱚ ᱥᱚᱫᱚᱨᱚᱜ ᱠᱟᱱᱟ᱾ ᱱᱚᱰᱮ ᱯᱟᱲᱦᱟᱣ ᱠᱷᱟᱡ ᱡᱮᱱᱮᱥᱤᱥ 41 37 ᱠᱷᱚᱱ 57, ᱱᱚᱰᱮ ᱵᱚᱱ ᱧᱮᱞ ᱫᱟᱲᱮᱭᱟᱜᱼᱟ ᱡᱳᱥᱮᱯᱟᱜ ᱚᱠᱟ ᱞᱮᱠᱟᱛᱮ ᱫᱷᱟᱯ ᱫᱷᱟᱯ ᱛᱮ ᱩᱱᱤ ᱫᱚ ᱪᱤᱠᱟᱹ ᱨᱟᱠᱟᱵ ᱤᱫᱤᱜ ᱠᱟᱱᱟᱭ᱾ ᱟᱡ ᱵᱚᱭᱦᱟ ᱛᱟᱠᱚ ᱠᱚ ᱠᱩᱨᱩᱫᱟᱫᱮᱭᱟ, ᱨᱚᱦᱚᱲ ᱠᱩᱧ ᱨᱮᱠᱚ ᱠᱷᱟᱫᱽᱞᱮ ᱠᱟᱫᱮᱭᱟ, ᱩᱰᱩᱠ ᱠᱮᱫᱮᱭᱟᱠᱚ, ᱟᱹᱠᱷᱨᱤᱧ ᱠᱮᱫᱮᱭᱟᱠᱚ, ᱜᱩᱞᱟᱢᱮ ᱦᱩᱭᱱᱟ ᱢᱤᱥᱨ ᱨᱮ᱾ ᱚᱸᱰᱮ ᱠᱷᱚᱱ ᱦᱟᱡᱚᱛ ᱮ ᱪᱟᱞᱟᱜ ᱠᱟᱱᱟ, ᱤᱱᱟᱹ ᱠᱟᱛᱮ ᱵᱚᱱ ᱧᱮᱞᱮᱫ ᱠᱟᱱᱟ ᱩᱱᱤᱭᱟᱜ ᱨᱟᱠᱟᱵᱚᱜ ᱫᱚ ᱮᱦᱚᱵ ᱮᱱᱟ᱾ ᱩᱱᱤ ᱢᱟᱨᱟᱝ ᱦᱩᱫᱟᱹ ᱥᱮᱫ ᱩᱱᱤ ᱫᱚᱭ ᱢᱚᱦᱰᱟᱭᱮᱱᱟ᱾ ᱧᱮᱞ ᱞᱮᱫᱟ ᱵᱚᱱ ᱱᱚᱰᱮ ᱯᱟᱴ ᱠᱚᱨᱮ ᱡᱮ ᱯᱷᱟᱨᱟᱣᱩᱱ ᱴᱷᱮᱱ ᱛᱤᱱᱨᱮ ᱠᱟᱹᱢᱤ ᱠᱟᱱ ᱛᱟᱦᱮᱱ ᱜᱩᱞᱟᱢ ᱞᱮᱠᱟᱛᱮ, ᱩᱱᱤ ᱫᱚ ᱵᱮᱜᱚᱨ ᱫᱳᱥᱤ ᱛᱮᱦᱚᱸ ᱫᱳᱥᱤ ᱴᱟᱨᱦᱟᱣ ᱦᱚᱪᱚ ᱞᱮᱱᱟ᱾ ᱟᱨ ᱚᱱᱟ ᱞᱟᱹᱜᱤᱫ ᱩᱱᱤ ᱫᱚ ᱦᱟᱡᱚᱛ ᱛᱮᱦᱚᱸ ᱪᱟᱞᱟᱣ ᱮᱱᱟ᱾ ᱢᱮᱱᱠᱷᱟᱱ ᱱᱚᱣᱟ ᱵᱚᱱ ᱵᱟᱰᱟᱭ ᱟᱠᱟᱫ ᱡᱮ ᱤᱥᱥᱚᱨ ᱫᱚ ᱩᱱᱤ ᱥᱟᱶᱛᱮ ᱛᱟᱦᱮᱸ ᱠᱟᱱᱟ᱾ ᱟᱨ ᱩᱱᱤ ᱜᱮ ᱚᱱᱟ ᱫᱤᱥᱚᱢ ᱨᱮ ᱛᱟᱦᱮᱸ ᱠᱟᱱᱟ ᱢᱤᱫᱴᱮᱱ ᱱᱚᱝᱠᱟᱱ ᱦᱚᱲ, ᱚᱠᱚᱭ ᱫᱚ ᱥᱟᱱᱟᱢᱟᱜ ᱨᱮᱭᱟᱜ ᱵᱷᱮᱫ ᱮ ᱵᱷᱟᱸᱜᱟᱣ ᱫᱟᱲᱮᱭᱟᱜ᱾ ᱯᱷᱟᱨᱟᱣᱩᱱᱟᱜ ᱨᱟᱡᱽ ᱨᱮ ᱚᱠᱚᱭ ᱦᱚᱸ ᱱᱚᱝᱠᱟᱱ ᱜᱩᱱᱤ ᱟᱹᱠᱤᱞᱟᱱ ᱦᱚᱲ ᱵᱟᱠᱚ ᱛᱟᱦᱮᱸ ᱠᱟᱱᱟ, ᱚᱠᱚᱭ ᱫᱚ ᱩᱱᱤᱭᱟᱜ ᱠᱩᱠᱢᱩ ᱨᱮᱭᱟᱜ ᱵᱷᱮᱫ ᱠᱚ ᱵᱷᱟᱸᱜᱟᱣ ᱫᱟᱲᱮᱭᱟᱜ᱾ ᱢᱮᱱᱠᱷᱟᱱ ᱡᱳᱥᱮᱯ ᱜᱮ ᱢᱤᱫᱴᱮᱱ ᱱᱚᱝᱠᱟᱱᱤᱡ ᱡᱩᱣᱟᱹᱱ ᱥᱮ ᱦᱚᱲᱮ ᱛᱟᱦᱮᱸ ᱠᱟᱱ, ᱚᱠᱚᱭ ᱫᱚ ᱥᱟᱱᱟᱢᱟᱜ ᱨᱮᱭᱟᱜ ᱵᱷᱮᱫ ᱮ ᱪᱤᱠᱟᱹᱭᱮᱫ ᱠᱟᱱ, ᱵᱷᱟᱸᱜᱟᱣᱮᱫ ᱠᱟᱱ᱾ ᱟᱨ ᱚᱱᱮ ᱡᱳᱥᱮᱯ ᱜᱮ ᱱᱚᱰᱮ ᱚᱱᱮ ᱫᱟᱨᱟᱠᱟᱱ ᱚᱱᱮ 7 ᱥᱮᱨᱢᱟ ᱫᱚ ᱟᱹᱰᱤ ᱢᱚᱡᱽ ᱪᱟᱥ ᱟᱵᱟᱫ ᱦᱩᱭᱩᱜ, ᱯᱷᱚᱥᱚᱞ ᱦᱩᱭᱩᱜ, ᱤᱱᱟᱹ ᱠᱟᱛᱮ ᱫᱚ ᱟᱨᱦᱚᱸ 7 ᱥᱮᱨᱢᱟ ᱪᱮᱫ ᱦᱩᱭᱩᱜ, ᱟᱠᱟᱞ ᱦᱩᱭᱩᱜ, ᱱᱚᱣᱟ ᱠᱚ ᱨᱮᱭᱟᱜ ᱵᱷᱮᱫ ᱫᱚ ᱪᱤᱠᱟᱹᱣ ᱠᱟᱜᱼᱟᱭ, ᱡᱳᱥᱮᱯ ᱜᱮᱭ ᱵᱷᱟᱸᱜᱟᱣ ᱠᱟᱜᱼᱟ᱾ ᱤᱱᱟᱹ ᱢᱚᱛᱚ ᱫᱚ ᱵᱟᱝ, ᱢᱤᱪᱠᱚᱢ ᱡᱳᱥᱮᱯ ᱫᱚ ᱪᱮᱫ ᱪᱤᱠᱟᱹᱣ ᱠᱟᱜᱼᱟ, ᱟᱨᱦᱚᱸ ᱵᱷᱟᱹᱜᱤ ᱥᱚᱞᱦᱟ ᱦᱚᱸᱭ ᱮᱢ ᱟᱠᱟᱫ ᱱᱚᱰᱮ᱾ ᱪᱮᱫ ᱞᱮᱠᱟᱛᱮ ᱚᱱᱟ ᱟᱠᱟᱞ ᱚᱠᱛᱮ ᱨᱮ ᱫᱤᱥᱚᱢ ᱨᱮᱫᱚ ᱡᱚᱢᱟᱜ ᱟᱞᱚ ᱴᱚᱱᱴᱟ ᱦᱩᱭᱩᱜ ᱢᱮᱱᱛᱮ᱾ ᱡᱮᱱᱮᱥᱤᱥ 41:37 ᱵᱚᱱ ᱯᱟᱲᱦᱟᱣ ᱞᱮᱠᱷᱟᱡ, ᱚᱱᱟ ᱱᱚᱰᱮ ᱵᱚᱱ ᱧᱟᱢᱮᱫ ᱠᱟᱱ, 41:37 ᱱᱚᱰᱮᱧ ᱯᱟᱲᱦᱟᱣᱮᱫ ᱠᱟᱱ, ᱱᱚᱣᱟ ᱠᱟᱛᱷᱟ ᱫᱚ ᱯᱷᱟᱨᱟᱣ ᱟᱨ ᱩᱱᱤ ᱨᱮᱱ ᱥᱟᱱᱟᱢ ᱜᱩᱛᱤ ᱠᱚ ᱵᱩᱡᱽ ᱨᱮ ᱵᱷᱟᱹᱜᱤ ᱛᱟᱦᱮᱸ ᱠᱟᱱᱟ᱾ ᱧᱮᱞ ᱫᱟᱵᱚᱱ, ᱱᱚᱰᱮ ᱡᱳᱥᱮᱯ ᱜᱮ ᱱᱚᱰᱮ ᱢᱤᱫᱴᱮᱱ ᱱᱚᱝᱠᱟᱱᱤᱡ ᱮ ᱛᱟᱦᱮᱸ ᱠᱟᱱ ᱩᱱᱤᱭᱟᱜ ᱨᱟᱡᱽ ᱨᱮ, ᱚᱠᱚᱭ ᱫᱚ ᱥᱟᱱᱟᱢ ᱠᱷᱚᱱ ᱦᱩᱫᱤᱥ ᱨᱮ ᱵᱩᱡᱽ ᱨᱮ ᱢᱟᱨᱟᱝ ᱮ ᱛᱟᱦᱮᱸ ᱠᱟᱱ᱾ ᱟᱨ ᱯᱷᱟᱨᱟᱣ ᱫᱚ ᱟᱡ ᱨᱮᱱ ᱜᱩᱛᱤ ᱠᱚᱭ ᱢᱮᱛᱟᱫ ᱠᱚᱣᱟ, ᱪᱮᱫ ᱱᱩᱭ ᱞᱮᱠᱟᱱ ᱦᱚᱲ ᱫᱚᱵᱚ ᱧᱟᱢ ᱫᱟᱲᱮᱭᱟᱭᱟ? ᱚᱱᱮ ᱩᱱᱤ ᱨᱮ ᱤᱥᱥᱚᱨ ᱨᱮᱱ ᱡᱤᱣᱤ ᱢᱮᱱᱟᱭ᱾ ᱧᱮᱞ ᱫᱟᱵᱚᱱ, ᱱᱚᱝᱠᱟᱱᱤᱡ ᱦᱚᱲ ᱚᱸᱰᱮ ᱵᱚᱱ ᱧᱟᱢᱮᱭᱟ ᱩᱱᱤᱭᱟᱜ ᱨᱟᱡᱽ ᱨᱮ, ᱚᱠᱚᱭ ᱫᱚ ᱤᱥᱥᱚᱨ ᱨᱮᱱ ᱪᱤᱞᱤ ᱢᱮᱱᱟᱭ? ᱡᱤᱣᱤ ᱢᱮᱱᱟᱭ᱾ ᱚᱱᱟᱛᱮ ᱯᱷᱟᱨᱟᱣ ᱫᱚ ᱥᱟᱱᱟᱢ ᱚᱠᱛᱮ ᱨᱮ ᱱᱩᱭ ᱡᱳᱥᱮᱯ ᱜᱮ ᱵᱷᱟᱨ ᱮᱢᱟᱭ ᱠᱟᱱ᱾ ᱤᱱᱟᱹ ᱢᱚᱛᱚ ᱫᱚ ᱵᱟᱝ, ᱞᱟᱦᱟ ᱥᱮᱫ ᱵᱚᱱ ᱧᱮᱞ ᱤᱫᱤ ᱞᱮᱠᱷᱟᱡ, ᱡᱳᱥᱮᱯ ᱫᱚ ᱢᱤᱫᱴᱮᱱ ᱞᱮᱠ ᱢᱟᱱᱮ ᱦᱚᱲ ᱛᱟᱦᱮᱸ ᱠᱟᱱᱟ᱾ 41 ᱨᱮᱭᱟᱜ 39 ᱵᱚᱱ ᱧᱮᱞ ᱠᱷᱟᱱ, ᱯᱷᱮᱨᱟᱣ ᱫᱚ ᱡᱳᱥᱮᱯ ᱮ ᱢᱮᱛᱟ ᱫᱮᱭᱟ, ᱤᱥᱥᱚᱨ ᱜᱮ ᱱᱚᱣᱟ ᱡᱚᱛᱚ ᱵᱟᱰᱟᱭ ᱦᱚᱪᱚ ᱟᱠᱟᱫ ᱢᱮᱭᱟ, ᱟᱢ ᱞᱮᱠᱟᱱ ᱵᱩᱡᱟᱱᱛᱟᱨ ᱟᱨ ᱟᱹᱠᱤᱞᱟᱱ ᱦᱚᱲ ᱫᱚ ᱪᱤᱞᱤ ᱦᱚᱸ ᱵᱟᱹᱱᱩᱜ ᱠᱚᱣᱟ᱾ ᱧᱮᱞ ᱫᱟᱵᱚᱱ, ᱡᱳᱥᱮᱯ ᱞᱮᱠᱟᱱ ᱦᱚᱲ ᱵᱩᱡᱟᱱᱛᱟᱨ ᱫᱚ ᱟᱨ ᱵᱟᱹᱱᱩᱜ ᱠᱚᱣᱟ ᱚᱱᱟ ᱫᱤᱥᱚᱢ ᱨᱮᱫᱚ᱾ ᱩᱱᱤᱭᱟᱜ ᱜᱩᱱ, ᱩᱱᱤᱭᱟᱜ ᱪᱚᱞᱚᱱ, ᱥᱟᱱᱟᱢ ᱞᱮᱠᱟᱛᱮ ᱮᱱᱛᱮ ᱩᱱᱤ ᱫᱚ ᱤᱥᱥᱚᱨᱟᱜ ᱡᱤᱣᱤ ᱫᱚ ᱩᱱᱤ ᱨᱮ ᱛᱟᱦᱮᱸ ᱠᱟᱱᱟ, ᱛᱷᱟᱢ ᱜᱤᱰᱤ ᱟᱠᱟᱱ ᱛᱟᱦᱮᱸ ᱠᱟᱱᱟ᱾ ᱚᱱᱟ ᱛᱮᱜᱮ ᱵᱚᱱ ᱧᱮᱞᱮᱫ ᱠᱟᱱ ᱛᱟᱭᱚᱢ ᱛᱮ ᱚᱱᱟ ᱢᱤᱥᱨ ᱫᱤᱥᱚᱢ ᱨᱮᱱ ᱪᱟᱞᱟᱣᱤᱡ ᱥᱮ ᱢᱤᱫᱴᱮᱱ ᱮᱠᱛᱤᱭᱟᱹᱨ ᱨᱤᱱᱤᱡ ᱫᱚ ᱚᱠᱚᱭ ᱦᱩᱭᱩᱜ ᱠᱟᱱ? ᱡᱳᱥᱮᱯ ᱜᱮ ᱦᱩᱭᱩᱜ ᱠᱟᱱᱟ᱾ ᱟᱨ ᱩᱱᱤ ᱪᱮᱫ ᱞᱮᱠᱟᱛᱮ ᱚᱱᱟ ᱟᱠᱟᱞ ᱥᱚᱢᱚᱭ ᱨᱮ ᱥᱮ ᱟᱠᱟᱞ ᱠᱷᱚᱱ ᱢᱟᱲᱟᱝ ᱨᱮ ᱚᱠᱟᱴᱟᱜ ᱫᱚ ᱪᱟᱥ ᱟᱵᱟᱫ ᱨᱮᱭᱟᱜ ᱦᱩᱭᱮᱱ ᱥᱚᱢᱚᱭ ᱠᱚ ᱟᱹᱰᱤ ᱢᱚᱡᱽ ᱯᱷᱚᱥᱚᱞ ᱠᱚ ᱦᱩᱭᱮᱱ, ᱩᱱᱤ ᱡᱚᱜᱟᱣ ᱫᱚᱦᱚ ᱠᱮᱫᱟᱭ ᱚᱱᱟ ᱯᱷᱚᱥᱚᱞ ᱠᱚᱫᱚ, ᱚᱱᱮ ᱫᱟᱨᱟ ᱠᱟᱱ 7 ᱥᱮᱨᱢᱟ ᱚᱠᱟᱴᱟᱜ ᱫᱚ ᱟᱠᱟᱞ ᱦᱩᱭᱩᱜ ᱞᱟᱹᱜᱤᱫ ᱡᱚᱜᱟᱣ ᱡᱟᱨᱣᱟ ᱠᱮᱫᱟ᱾ ᱢᱮᱱᱮᱫ ᱠᱟᱱᱟ ᱡᱮᱱᱮᱥᱤᱥ 41:49 ᱨᱮ ᱢᱮᱱᱫᱟ ᱱᱚᱝᱠᱟ ᱞᱮᱠᱟ, ᱟᱨ ᱡᱳᱥᱮᱯ ᱫᱚ ᱟᱱᱟᱡᱮ ᱫᱟᱹᱝ ᱡᱟᱨᱣᱟ ᱠᱮᱫᱟ, ᱡᱟᱞᱟᱯᱩᱨᱤ ᱨᱮᱭᱟᱜ ᱜᱤᱛᱤᱞ ᱞᱮᱠᱟ ᱟᱹᱰᱤ ᱩᱛᱟᱹᱨ ᱜᱮ ᱞᱮᱠᱷᱟ ᱡᱚᱠᱷᱟᱭ ᱯᱟᱨᱚᱢ ᱠᱮᱫ ᱦᱟᱹᱵᱤᱡ ᱮᱱᱛᱮ ᱟᱨ ᱞᱮᱠᱷᱟ ᱜᱮ ᱛᱟᱦᱮᱸ ᱠᱟᱱᱟ᱾ ᱧᱮᱞ ᱫᱟᱵᱚᱱ, ᱚᱱᱟ 7 ᱥᱮ 7 ᱥᱮᱨᱢᱟ ᱫᱚ ᱩᱱᱟᱹᱜ ᱟᱸᱴ ᱯᱷᱚᱥᱚᱞ ᱦᱩᱭᱱᱟ, ᱟᱨ ᱩᱱᱤ ᱫᱚ ᱡᱮ ᱰᱟᱹᱝ ᱡᱟᱨᱣᱟ ᱠᱮᱫᱟᱭ᱾ ᱮᱱᱛᱮ ᱩᱱᱤ ᱵᱟᱰᱟᱭ ᱠᱟᱱ ᱛᱟᱦᱮᱸ ᱠᱟᱱᱟ ᱱᱤᱭᱟᱹ ᱛᱟᱭᱚᱢ ᱫᱚ 7 ᱥᱮᱨᱢᱟ ᱫᱚ ᱟᱠᱟᱞ ᱦᱩᱭᱩᱜᱼᱟ, ᱚᱱᱟ ᱠᱚ ᱞᱟᱹᱜᱤᱫ ᱪᱤᱠᱟᱹᱭᱱᱟ, ᱥᱟᱯᱲᱟᱣ ᱮᱱᱟᱭ᱾ ᱪᱟᱞᱟᱣᱮᱱ ᱦᱟᱯᱛᱟ ᱱᱟᱥᱮᱭᱟᱜ ᱵᱚᱱ ᱨᱚᱲ ᱞᱮᱫᱟ, ᱚᱱᱮ ᱚᱱᱟ ᱟᱠᱟᱞ ᱱᱤᱛᱚᱜ ᱫᱚ ᱱᱚᱣᱟ ᱥᱚᱥᱛᱚᱨ ᱨᱮᱭᱟᱜ ᱟᱠᱟᱞ ᱥᱮᱴᱮᱨᱚᱜᱼᱟ᱾ ᱡᱚᱢ ᱧᱩ ᱨᱮᱭᱟᱜ ᱟᱠᱟᱞ ᱫᱚ ᱵᱟᱝ, ᱢᱮᱱᱠᱷᱟᱱ ᱤᱥᱚᱨᱟᱜ ᱠᱟᱛᱷᱟ ᱨᱮᱭᱟᱜ ᱟᱠᱟᱞ ᱦᱤᱡᱩᱜᱼᱟ᱾ ᱚᱱᱟ ᱤᱭᱟᱹᱛᱮ ᱟᱵᱚ ᱵᱚᱱ ᱪᱮᱦᱟᱣ ᱦᱚᱪᱚᱜ ᱠᱟᱱ ᱱᱚᱜᱼᱚ ᱱᱚᱣᱟ ᱜᱷᱚᱴᱚᱱᱟ ᱠᱚ ᱦᱚᱛᱮᱛᱮ ᱡᱮᱢᱚᱱ ᱤᱥᱚᱨᱟᱜ ᱠᱟᱛᱷᱟ ᱫᱚ ᱟᱵᱚᱣᱟᱜ ᱢᱚᱱ ᱚᱱᱛᱚᱨ ᱨᱮ ᱪᱤᱠᱟᱹᱜ ᱢᱟ, ᱛᱟᱦᱮᱱ ᱢᱟ᱾ ᱱᱚᱜᱼᱚ ᱱᱟ ᱵᱚᱱ ᱪᱮᱫ ᱮᱫ ᱠᱟᱱ᱾ ᱟᱨ ᱱᱚᱣᱟ ᱫᱚ ᱡᱟᱹᱨᱩᱲ ᱠᱟᱱᱟ ᱟᱵᱚ ᱢᱤᱢᱤᱫ ᱵᱤᱥᱣᱟᱹᱥᱤ ᱠᱚ, ᱚᱱᱮ ᱤᱥᱚᱨ ᱵᱚᱱ ᱵᱚᱛᱚᱨᱟᱭ ᱠᱟᱱ, ᱟᱵᱚ ᱫᱚ ᱤᱥᱚᱨᱟᱜ ᱠᱟᱛᱷᱟ ᱟᱵᱚ ᱢᱚᱱ ᱚᱱᱛᱚᱨ ᱨᱮ ᱫᱚᱦᱚ ᱡᱟᱹᱨᱩᱲ ᱠᱟᱱ ᱛᱟᱵᱚᱱᱟ᱾ ᱚᱱᱟᱛᱮ ᱢᱮᱱᱮᱫ ᱠᱟᱱᱟ, ᱤᱥᱚᱨᱟᱜ ᱵᱷᱚᱨ ᱫᱚ ᱡᱟᱣᱜᱮ ᱡᱳᱥᱮᱯ ᱨᱮ ᱛᱟᱦᱮᱸ ᱠᱟᱱ ᱛᱟᱦᱮᱱᱟ᱾ ᱡᱟᱦᱟᱱᱟᱜ ᱠᱟᱹᱢᱤ ᱜᱮ ᱠᱟᱹᱢᱤ ᱟᱠᱟᱫ, ᱩᱱᱤᱭᱟᱜ ᱦᱟᱛ ᱞᱟᱜᱟᱣ ᱠᱟᱱ ᱠᱷᱟᱱ ᱚᱱᱟ ᱫᱚ ᱪᱤᱠᱟᱹᱜ ᱠᱟᱱᱟ? ᱡᱚ ᱵᱟᱦᱟᱜ ᱠᱟᱱᱟ᱾ ᱚᱱᱮ ᱚᱱᱠᱟᱱᱤᱡ ᱛᱟᱦᱮᱸ ᱠᱟᱱᱟ᱾ ᱱᱤᱭᱟᱹ ᱠᱟᱛᱮ ᱢᱮᱱᱮᱫ ᱠᱟᱱᱟ, ᱡᱳᱥᱮᱯ ᱫᱚ ᱚᱠᱟ ᱞᱮᱠᱟ ᱛᱮᱜᱮ ᱵᱟᱭ ᱠᱟᱹᱭ ᱞᱮᱜᱼᱟ᱾ ᱩᱱᱤ ᱫᱚ ᱡᱟᱣᱜᱮ, ᱩᱱᱤ ᱫᱚ ᱯᱟᱹᱛᱭᱟᱹᱣ ᱨᱮ ᱛᱟᱦᱮᱸ ᱠᱟᱱᱟ᱾ ᱟᱨ ᱚᱱᱟ ᱠᱟᱨᱚᱱ ᱛᱮᱜᱮ ᱩᱱᱤ ᱫᱚ ᱡᱚ ᱵᱟᱦᱟᱭᱮᱱᱟ ᱩᱱᱤᱭᱟᱜ ᱥᱟᱱᱟᱢ ᱠᱟᱹᱢᱤ ᱠᱚ᱾ ᱟᱨ ᱯᱷᱟᱨᱚᱱ ᱞᱟᱛᱟᱨ ᱨᱮ ᱛᱟᱦᱮᱸ ᱠᱟᱱ ᱨᱮᱦᱚᱸ, ᱯᱷᱟᱨᱟᱣ ᱞᱟᱛᱟᱨ ᱨᱮ ᱛᱟᱦᱮᱸ ᱠᱟᱱ ᱨᱮᱦᱚᱸ, ᱩᱱᱤ ᱫᱚ ᱟᱹᱰᱤ ᱯᱟᱹᱛᱭᱟᱹᱣ ᱥᱟᱞᱟᱜ ᱮ ᱠᱟᱹᱢᱤ ᱠᱮᱫᱟ᱾ ᱟᱨ ᱯᱷᱟᱨᱟᱣ ᱦᱚᱸᱭ ᱧᱮᱞ ᱩᱨᱩᱢ ᱠᱮᱫᱮᱭᱟ ᱡᱮ ᱱᱩᱭ ᱫᱚ ᱟᱹᱰᱤ ᱯᱟᱹᱛᱭᱟᱹᱣ ᱦᱚᱲ ᱠᱟᱱᱟ᱾ ᱚᱱᱟ ᱛᱮᱜᱮ ᱩᱱᱤ ᱫᱚ ᱚᱱᱟ ᱯᱩᱨᱟᱹ ᱫᱤᱥᱚᱢ ᱨᱮᱭᱟᱜ ᱵᱷᱟᱨ ᱫᱚ ᱪᱤᱠᱟᱹ ᱫᱮᱭᱟᱭ? ᱮᱢᱟ ᱫᱮᱭᱟᱭ᱾ ᱟᱫᱚ ᱵᱚ ᱧᱮᱞ ᱫᱟᱲᱮᱭᱟᱜ ᱠᱟᱱᱟ, ᱤᱥᱥᱚᱨ ᱱᱚᱰᱮ ᱪᱮᱫ ᱞᱮᱠᱟᱛᱮ ᱡᱳᱥᱮᱯ ᱦᱚᱛᱮᱛᱮ ᱠᱟᱹᱢᱤᱭᱮᱫ ᱠᱟᱱᱟ᱾ ᱡᱟᱦᱟᱱᱟᱜ ᱵᱟᱹᱲᱤᱡ ᱜᱷᱚᱴᱚᱱᱟ ᱦᱩᱭ ᱠᱟᱱ ᱨᱮᱦᱚᱸ, ᱤᱥᱥᱚᱨ ᱫᱚ ᱚᱱᱟ ᱠᱷᱚᱡ ᱪᱤᱠᱟᱹᱭᱮᱫ ᱠᱟᱱᱟ? ᱢᱤᱫᱴᱮᱱ ᱥᱚᱨᱚᱥ ᱟᱨ ᱵᱷᱟᱜᱮᱭᱟᱜ ᱠᱚᱭ ᱦᱩᱭ ᱦᱚᱪᱚᱭᱮᱫ ᱠᱟᱱᱟ᱾ ᱟᱫᱚ ᱢᱟᱱᱚᱛᱟᱱ ᱠᱚ, ᱥᱟᱹᱨᱤᱜᱮ ᱤᱥᱥᱚᱨ ᱨᱮ ᱚᱱᱟ ᱫᱟᱲᱮ ᱢᱮᱱᱟᱜᱼᱟ, ᱵᱚᱫᱚᱞ ᱨᱮᱭᱟᱜ ᱫᱟᱲᱮ᱾ ᱥᱚᱢᱚᱭ ᱥᱮ ᱜᱷᱚᱴᱚᱱᱟ ᱠᱚ ᱩᱱᱤ ᱫᱚᱭ ᱵᱚᱫᱚᱞ ᱫᱟᱲᱮᱭᱟᱜᱼᱟ᱾ ᱡᱳᱥᱮᱯᱟᱜ ᱡᱤᱭᱚᱱ ᱵᱟᱹᱲᱤᱡ ᱥᱚᱢᱚᱭ ᱛᱟᱦᱮᱸ ᱠᱟᱱ ᱨᱮ, ᱢᱮᱱᱠᱷᱟᱱ ᱱᱤᱛᱚᱜ ᱱᱚᱝᱠᱟᱱ ᱥᱚᱢᱚᱭ ᱦᱩᱭᱱᱟ, ᱚᱱᱮ ᱟᱡ ᱫᱟᱫᱟ ᱛᱮᱫ ᱛᱮᱠᱚ ᱩᱱᱤ ᱠᱚ ᱪᱤᱠᱟᱹᱭ ᱠᱟᱱ, ᱰᱚᱵᱚᱜ ᱟᱭ ᱠᱟᱱ ᱠᱚ᱾ ᱩᱱᱤ ᱢᱤᱫᱴᱮᱱ ᱯᱷᱟᱨᱟᱣ ᱢᱮᱱᱛᱮ ᱠᱚ ᱟᱸᱜᱚᱪ ᱫᱮ ᱠᱟᱱ᱾ ᱚᱱᱟᱛᱮ ᱤᱥᱥᱚᱨ ᱴᱷᱮᱱ ᱫᱚ ᱥᱟᱱᱟᱢᱟᱜ ᱪᱤᱠᱟᱹ ᱫᱟᱲᱮᱭᱟᱜᱼᱟ, ᱦᱩᱭ ᱫᱟᱲᱮᱭᱟᱜᱼᱟ᱾ ᱤᱥᱥᱚᱨ ᱫᱚ ᱢᱤᱫᱴᱮᱱ ᱢᱟᱨᱟᱝ ᱠᱟᱹᱢᱤ ᱨᱮᱭᱟᱜ ᱱᱚᱢᱩᱱᱟ ᱱᱚᱰᱮ ᱥᱚᱫᱚᱨᱮᱫ ᱠᱟᱱᱟ᱾ ᱡᱳᱥᱮᱯᱟᱜ ᱡᱤᱭᱚᱱ ᱨᱮ ᱚᱱᱮ ᱢᱤᱫᱴᱮᱱ ᱵᱟᱹᱲᱤᱡ ᱜᱷᱚᱴᱚᱱᱟ ᱠᱷᱚᱱ ᱦᱚᱸ ᱵᱷᱟᱹᱜᱤᱭᱟᱜ ᱛᱮ ᱪᱤᱠᱟᱹᱜ ᱠᱟᱱᱟ, ᱵᱚᱫᱚᱞᱮᱫ ᱠᱟᱱᱟ᱾ ᱚᱱᱟᱛᱮ ᱢᱟᱱᱚᱛᱟᱱ ᱠᱚ, ᱛᱮᱦᱮᱧ ᱦᱚᱸ ᱟᱵᱚᱣᱟᱜ ᱡᱤᱭᱚᱱ ᱨᱮ ᱵᱟᱹᱲᱤᱡᱟᱜ ᱠᱚ ᱦᱩᱭᱩᱜ ᱨᱮᱦᱚᱸ ᱟᱞᱚᱵᱚᱱ ᱟᱸᱥ ᱪᱷᱩᱴᱟᱹᱜ ᱢᱟ᱾ ᱤᱥᱥᱚᱨ ᱴᱷᱮᱱ ᱵᱚᱱ ᱡᱟᱢᱟᱲ ᱠᱚᱜ ᱵᱚᱱ ᱛᱟᱦᱮᱱ, ᱩᱱᱤ ᱜᱮ ᱪᱮᱠᱟ ᱫᱟᱲᱮᱭᱟᱜᱼᱟ, ᱚᱱᱟ ᱠᱚᱭ ᱵᱚᱫᱚᱞ ᱫᱟᱲᱮᱭᱟᱜᱼᱟ ᱵᱷᱟᱹᱜᱤᱭᱟᱜ ᱛᱮ᱾ ᱞᱟᱦᱟ ᱥᱮᱫ ᱵᱚᱱ ᱪᱟᱞᱟᱜᱼᱟ ᱥᱳᱢᱵᱟᱨ ᱨᱮᱭᱟᱜ ᱯᱟᱴ ᱨᱮ, ᱟᱨ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱᱟ, ᱡᱳᱥᱮᱯ ᱟᱡ ᱨᱮᱱ ᱵᱚᱭᱦᱟ ᱠᱚᱭ ᱥᱟᱢᱱᱟ ᱥᱟᱢᱱᱤᱭᱮᱫ ᱠᱚ᱾ ᱟᱫᱚ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱤᱝᱨᱟᱹᱭ, ᱱᱤᱭᱟᱹ ᱥᱚᱢᱚᱭ ᱩᱱᱤᱧ ᱮᱢᱟᱭ ᱠᱟᱱᱟ᱾ ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱫᱚ ᱫᱮᱞᱟ ᱱᱤᱛ ᱟᱵᱚ ᱵᱚᱱ ᱧᱮᱞᱟ ᱥᱳᱢᱵᱟᱨ ᱦᱤᱞᱳᱜ ᱨᱮᱱᱟᱜ ᱵᱚᱦᱚᱜ ᱠᱟᱛᱷᱟ᱾ ᱥᱳᱢᱵᱟᱨ ᱦᱤᱞᱳᱜ ᱨᱮᱱᱟᱜ ᱫᱚ ᱵᱚᱦᱚᱜ ᱠᱟᱛᱷᱟ ᱱᱤᱭᱟᱹ ᱠᱟᱱᱟ, ᱡᱳᱥᱮᱯ ᱟᱡ ᱨᱮᱱ ᱵᱚᱭᱦᱟ ᱠᱚᱭ ᱥᱟᱢᱱᱟ ᱥᱟᱢᱱᱤᱭᱮᱫ ᱠᱚᱣᱟ᱾ ᱟᱫᱚ ᱱᱤᱭᱟᱹ ᱵᱟᱵᱚᱫ ᱛᱮ ᱫᱮᱞᱟ ᱟᱵᱚ ᱵᱚᱱ ᱪᱮᱫᱟ, ᱥᱮ ᱡᱳᱥᱮᱯ ᱚᱠᱟᱨᱮ ᱟᱡ ᱨᱮᱱ ᱵᱚᱭᱦᱟ ᱠᱚ ᱥᱟᱶᱛᱮ ᱧᱟᱯᱟᱢᱚᱜ ᱠᱟᱱᱟ᱾ ᱟᱨ ᱟᱵᱚ ᱵᱚᱱ ᱵᱟᱰᱟᱭ ᱜᱮᱭᱟ, ᱡᱳᱥᱮᱯ ᱫᱚ ᱢᱤᱫᱴᱮᱡ ᱭᱟᱠᱩᱵ ᱨᱮᱱ ᱠᱚᱲᱟᱭ ᱛᱟᱦᱮᱸ ᱠᱟᱱᱟ᱾ ᱟᱨ ᱩᱱᱠᱩ ᱫᱚ ᱟᱹᱰᱤ ᱥᱟᱸᱜᱮ ᱵᱚᱭᱦᱟ ᱠᱚ ᱛᱟᱦᱮᱸ ᱠᱟᱱᱟ, 12 ᱜᱚᱴᱮᱡ᱾ ᱟᱫᱚ 12 ᱜᱚᱴᱮᱡ ᱨᱮ ᱡᱮᱭᱥᱮ ᱟᱵᱚ ᱯᱟᱥᱴᱚᱨ ᱦᱚᱛᱮ ᱛᱮ ᱟᱵᱚ ᱵᱚᱱ ᱟᱸᱡᱚᱢ ᱠᱮᱫᱟ, ᱡᱮᱭᱥᱮ ᱩᱱᱤ ᱦᱩᱰᱤᱧ ᱵᱚᱭᱦᱟᱭ ᱛᱟᱦᱮᱸ ᱠᱟᱱᱛᱮ ᱩᱱᱤ ᱫᱚ ᱟᱡ ᱵᱟᱵᱟ ᱟᱹᱰᱤ ᱠᱟᱡᱟᱠ ᱮ ᱫᱩᱞᱟᱹᱲ ᱫᱮ ᱛᱟᱦᱮᱱᱟ᱾ ᱡᱟᱦᱟᱱᱟᱜ ᱡᱤᱱᱤᱥ ᱜᱮ ᱩᱱᱤ ᱪᱤᱠᱟᱣᱟᱭ ᱠᱟᱱ ᱛᱟᱦᱮᱱᱟ, ᱠᱷᱩᱥᱤ ᱨᱟᱹᱥᱠᱟᱹᱭ ᱫᱚᱦᱚᱭᱮᱫᱮ ᱠᱟᱱ ᱛᱟᱦᱮᱱᱟ᱾ ᱚᱱᱟ ᱱᱤᱭᱟᱹᱛᱮ ᱩᱱᱠᱩ ᱚᱠᱚᱭ ᱫᱚ ᱟᱡ ᱫᱟᱫᱟ ᱛᱟᱠᱚ ᱩᱱᱤ ᱧᱮᱞᱛᱮ ᱩᱱᱠᱩ ᱫᱚᱠᱚ ᱪᱤᱠᱟᱹᱭᱮᱱᱟ, ᱨᱟᱸᱜᱟᱣ ᱱᱟᱠᱚ ᱥᱮ ᱵᱤᱨᱩᱫᱷ ᱱᱟᱠᱚ᱾ ᱟᱨ ᱢᱤᱫ ᱫᱚᱢ ᱫᱚ ᱚᱱᱠᱟ ᱜᱮ ᱦᱩᱭᱱᱟ, ᱛᱤᱨᱮ ᱠᱩᱠᱢᱩᱭ ᱧᱮᱞ ᱠᱮᱫᱟ᱾ ᱠᱩᱠᱢᱩ ᱫᱚ ᱱᱤᱭᱟᱹ ᱜᱮ ᱧᱮᱞ ᱠᱮᱫᱟ ᱡᱮ ᱠᱷᱮᱛ ᱵᱟᱲᱜᱮ ᱨᱮ ᱡᱮ ᱚᱠᱟ ᱫᱚᱠᱚ ᱠᱟᱹᱢᱤᱭᱮᱫ ᱠᱟᱱ ᱛᱟᱦᱮᱱ, ᱵᱤᱸᱰᱟᱹᱭᱮᱫ ᱠᱟᱱ ᱛᱟᱦᱮᱱ ᱠᱚ, ᱟᱨ ᱚᱠᱟ ᱫᱚ ᱟᱭᱟᱜ ᱡᱳᱥᱮᱯᱟᱜ ᱵᱤᱸᱰᱟᱹ ᱚᱠᱟ ᱫᱚ ᱥᱤᱫᱩᱵ ᱛᱮ ᱨᱟᱠᱟᱵ ᱮᱱ, ᱟᱨ ᱟᱡ ᱨᱮᱱ ᱵᱚᱭᱦᱟ ᱥᱮ ᱫᱟᱫᱟᱣᱟᱜ ᱯᱤᱸᱰᱷᱟᱹ ᱦᱚᱸ ᱥᱮ ᱟᱹᱴᱤ, ᱚᱱᱟ ᱦᱚᱸ ᱜᱚᱴᱟ ᱵᱮᱲᱦᱟᱭ ᱟᱹᱪᱩᱨᱱᱟ᱾ ᱟᱨ ᱚᱱᱟ ᱵᱤᱸᱰᱟᱹ ᱫᱚ ᱩᱱᱤ ᱡᱳᱥᱮᱯᱟᱜ ᱚᱠᱟᱴᱟᱜ ᱥᱤᱫᱩᱵ ᱛᱮ ᱨᱟᱠᱟᱵ ᱠᱟᱱ, ᱚᱱᱟ ᱩᱱᱤ ᱠᱚ ᱰᱚᱵᱚᱜ ᱟᱭ ᱠᱟᱱᱟ ᱢᱮᱱᱛᱮ᱾ ᱟᱫᱚ ᱱᱚᱜᱼᱚ ᱱᱤᱭᱟᱹ ᱠᱚ ᱠᱩᱠᱢᱩᱭ ᱧᱮᱞ ᱠᱮᱫ ᱠᱷᱟᱡ, ᱟᱫᱚ ᱩᱱᱤ ᱫᱚ ᱟᱡ ᱨᱮᱱ ᱵᱚᱭᱦᱟ ᱥᱮ ᱟᱡ ᱫᱟᱫᱟ ᱛᱟᱠᱚᱭ ᱞᱟᱹᱭᱟᱫ ᱠᱚᱣᱟ ᱡᱮ, ᱱᱚᱝᱠᱟ ᱱᱚᱝᱠᱟ ᱠᱩᱠᱢᱩᱧ ᱧᱮᱞ ᱟᱠᱟᱫᱼᱟ ᱡᱮ ᱤᱧᱟᱹᱜ ᱵᱤᱸᱰᱟᱹ ᱥᱤᱫᱩᱵ ᱞᱮᱱᱟ, ᱟᱨ ᱚᱱᱟ ᱚᱠᱟ ᱫᱚ ᱜᱚᱴᱟ ᱵᱮᱲᱦᱟᱭ ᱛᱮ ᱟᱹᱪᱩᱨ ᱞᱮᱱ ᱟᱯᱮᱭᱟᱜ ᱵᱤᱸᱰᱟᱹ, ᱚᱱᱟ ᱟᱯᱮ ᱯᱮ ᱰᱚᱵᱚᱜ ᱟᱹᱧ ᱠᱟᱱᱟ ᱢᱮᱱᱛᱮ᱾ ᱟᱫᱚ ᱱᱤᱭᱟᱹ ᱠᱚ ᱛᱤᱨᱮ ᱞᱟᱹᱭ ᱵᱟᱲᱟᱣᱟᱫ ᱠᱚᱣᱟ ᱟᱡ ᱨᱮᱱ ᱫᱟᱫᱟ ᱠᱚ, ᱟᱫᱚ ᱟᱡ ᱫᱟᱫᱟ ᱛᱟᱠᱚ ᱢᱟᱱᱮ ᱵᱟᱠᱚ ᱯᱟᱹᱛᱭᱟᱹᱜ ᱠᱟᱱ ᱛᱟᱦᱮᱱᱟ, ᱟᱨ ᱩᱱᱤ ᱩᱯᱚᱨ ᱨᱮ ᱟᱹᱰᱤ ᱛᱮᱫ ᱨᱟᱸᱜᱟᱣ ᱟᱨ ᱩᱱᱤ ᱵᱤᱨᱩᱫᱽ ᱨᱮ ᱩᱱᱠᱩ ᱠᱚ ᱛᱤᱸᱜᱩᱭᱮᱱᱟ᱾ ᱟᱫᱚ ᱚᱱᱟ ᱠᱚ ᱦᱩᱭ ᱠᱟᱛᱮ ᱟᱫᱚ ᱡᱳᱥᱮᱯ ᱫᱚ ᱩᱱᱤ ᱫᱚ ᱜᱚᱡᱮ ᱠᱚ ᱯᱚᱱᱛᱷᱟ ᱠᱮᱫᱟ, ᱩᱱᱤ ᱫᱚᱵᱚᱱ ᱜᱚᱡᱮᱭᱟ ᱢᱮᱱᱛᱮ᱾ ᱚᱠᱚᱭᱴᱟᱜ ᱨᱩᱵᱮᱱᱮ ᱛᱟᱦᱮᱸ ᱠᱟᱱ, ᱩᱱᱤ ᱢᱮᱱ ᱠᱮᱫᱟ ᱡᱮ, "ᱵᱟᱝ, ᱱᱩᱭ ᱫᱚ ᱵᱟᱵᱚᱱ ᱜᱚᱡᱮᱭᱟ, ᱥᱮ ᱢᱟᱭᱟᱢ ᱫᱚ ᱵᱟᱵᱚᱱ ᱟᱹᱛᱩᱭᱟ ᱱᱤᱛ ᱫᱚ᱾" ᱟᱫᱚ ᱚᱱᱮ ᱪᱮᱫ ᱞᱮᱠᱟ ᱯᱟᱥᱴᱚᱨ ᱦᱚᱛᱮ ᱛᱮ ᱟᱵᱚ ᱵᱚᱱ ᱟᱸᱡᱚᱢ ᱠᱮᱫ ᱡᱮ ᱨᱚᱦᱚᱲ ᱠᱩᱧ ᱨᱮ ᱟᱨ ᱩᱱᱤ ᱫᱚᱠᱚ ᱠᱷᱟᱫᱽᱞᱮ ᱠᱮᱫᱮᱭᱟ᱾ ᱟᱨ ᱠᱷᱟᱫᱽᱞᱮ ᱠᱟᱛᱮ ᱚᱱᱮ ᱟᱠᱚ ᱫᱚ ᱚᱱᱮ ᱢᱤᱫ ᱱᱟᱠᱷᱟ ᱨᱮᱠᱚ ᱡᱚᱢᱟᱜ ᱠᱚ ᱡᱚᱢᱮᱫ ᱠᱟᱱ ᱛᱟᱦᱮᱱᱟ, ᱩᱱ ᱨᱮᱜᱮ ᱤᱥᱢᱟᱭᱮᱞ ᱡᱟᱹᱛ ᱠᱚ ᱦᱮᱡ ᱮᱱ ᱠᱷᱟᱡ ᱫᱚ, ᱟᱨ ᱚᱸᱰᱮ ᱩᱱᱤ ᱠᱚ ᱩᱰᱩᱠ ᱠᱮᱫᱮᱭᱟ᱾ ᱟᱨ ᱩᱰᱩᱠ ᱠᱮᱫᱮ ᱠᱷᱟᱡ ᱫᱚ ᱟᱨ ᱩᱱᱠᱩ ᱫᱚᱠᱚ ᱤᱥᱢᱟᱭᱮᱞ ᱡᱟᱹᱛ ᱴᱷᱮᱡ ᱠᱚ ᱟᱹᱠᱷᱨᱤᱧ ᱠᱮᱫᱮᱭᱟ᱾ ᱟᱨ ᱩᱱᱤ ᱫᱚ ᱢᱤᱥᱚᱨ ᱫᱮᱥ ᱨᱮᱠᱚ ᱤᱫᱤ ᱠᱮᱫᱮᱭᱟ᱾ ᱢᱤᱥᱚᱨ ᱫᱮᱥ ᱨᱮᱠᱚ ᱤᱫᱤ ᱠᱮᱫᱮ ᱠᱷᱟᱡ ᱫᱚ, ᱟᱨ ᱩᱱᱤ ᱫᱚ ᱚᱠᱚᱭᱴᱟᱜ ᱫᱚ ᱯᱟᱹᱛᱤᱯᱷᱟ, ᱩᱱᱤ ᱴᱷᱮᱡ ᱠᱚ ᱤᱫᱤ ᱠᱮᱫᱮᱭᱟ᱾ ᱟᱨ ᱩᱱᱤ ᱴᱷᱮᱡ ᱛᱟᱦᱮᱸᱭᱮᱱᱟᱭ, ᱠᱟᱹᱢᱤ ᱠᱮᱫᱟᱭ, ᱟᱨ ᱠᱟᱹᱴᱷᱤᱱᱮ ᱦᱟᱨᱚᱱ ᱱᱟ᱾ ᱟᱨ ᱚᱸᱰᱮ ᱵᱩᱡᱷᱟᱹᱣ ᱢᱮ, ᱛᱟᱦᱮᱸ ᱠᱟᱱᱟ ᱜᱩᱛᱤ ᱞᱮᱠᱟ᱾ ᱟᱨ ᱩᱱᱤ ᱫᱚ ᱚᱸᱰᱮ ᱠᱟᱹᱢᱤ ᱠᱮᱫ ᱠᱷᱟᱡ ᱫᱚ, ᱟᱨ ᱩᱱᱤ ᱫᱚ ᱟᱭᱟᱜ ᱠᱟᱹᱢᱤ ᱧᱮᱞ ᱛᱮᱜᱮ ᱯᱟᱹᱛᱤᱯᱷᱟ ᱫᱚ ᱢᱟᱱᱮ ᱵᱤᱥᱣᱟᱹᱥ ᱱᱟ᱾ ᱟᱨ ᱪᱮᱫᱟᱜ ᱡᱮ ᱤᱥᱥᱚᱨᱟᱜ ᱠᱟᱛᱷᱟ ᱞᱮᱠᱟ ᱥᱮ ᱤᱥᱥᱚᱨᱮ ᱵᱚᱛᱚᱨᱟᱭ ᱠᱟᱱ ᱛᱟᱦᱮᱱᱟ, ᱚᱱᱟ ᱱᱤᱭᱟᱹᱛᱮ ᱚᱠᱟᱴᱟᱜ ᱫᱚ ᱟᱭᱟᱜ ᱡᱟᱭᱜᱟ ᱥᱮ ᱚᱫᱷᱤᱠᱟᱨ ᱛᱟᱦᱮᱸ ᱠᱟᱱ ᱛᱟᱭᱟ, ᱟᱨ ᱚᱱᱟ ᱚᱫᱷᱤᱠᱟᱨ ᱨᱮ ᱡᱳᱥᱮᱯᱮ ᱮᱢᱟᱣᱟᱫᱮᱭᱟ᱾ ᱟᱨ ᱚᱱᱟ ᱢᱤᱥᱚᱨ ᱫᱮᱥ ᱨᱮᱱ ᱟᱨ ᱩᱱᱤ ᱫᱚ ᱢᱤᱫᱴᱮᱡ ᱯᱨᱚᱫᱷᱟᱱ ᱢᱚᱱᱛᱨᱤ ᱞᱮᱠᱟ ᱥᱮ ᱢᱤᱫᱴᱮᱡ ᱞᱟᱹᱴᱩᱭᱤᱡ ᱢᱟᱹᱞᱤᱠᱮ ᱦᱩᱭᱱᱟ᱾ ᱢᱟᱹᱞᱤᱠᱮ ᱦᱩᱭᱮᱱ ᱠᱷᱟᱡ ᱟᱨ ᱩᱱ ᱨᱮᱫᱚ ᱡᱮᱭᱥᱮ ᱠᱩᱠᱢᱩᱭ ᱧᱮᱞ ᱞᱮᱫᱟ, ᱚᱠᱚᱭ ᱫᱚ ᱯᱷᱤᱨᱚᱱ ᱠᱩᱠᱢᱩᱭ ᱧᱮᱞ ᱞᱮᱫ ᱡᱮ ᱚᱱᱮ 14 ᱜᱚᱴᱮᱡ ᱜᱟᱹᱭ, ᱟᱨ ᱚᱠᱟ ᱫᱚ ᱥᱟᱛ ᱜᱚᱴᱮᱡ ᱵᱚᱱ ᱧᱮᱞᱮᱫ ᱠᱟᱱ ᱡᱮ ᱞᱟᱴᱟ ᱜᱟᱹᱭ ᱥᱮ ᱨᱚᱦᱚᱲ ᱜᱟᱹᱭ, ᱟᱨ ᱥᱟᱛ ᱜᱚᱴᱮᱡ ᱢᱚᱴᱟ ᱜᱟᱹᱭ᱾ ᱟᱨ ᱞᱟᱴᱟ ᱜᱟᱹᱭ ᱫᱚ ᱢᱚᱴᱟ ᱜᱟᱹᱭ ᱴᱷᱮᱡ ᱠᱚ ᱦᱮᱡ ᱮᱱᱟ, ᱦᱮᱡ ᱠᱟᱛᱮ ᱠᱚ ᱡᱚᱢ ᱦᱚᱪᱚ ᱠᱮᱫ ᱠᱚᱣᱟ᱾ ᱟᱫᱚ ᱚᱱᱟ ᱵᱷᱮᱫ ᱵᱷᱟᱸᱜᱟᱣ ᱞᱟᱹᱜᱤᱫ ᱟᱨ ᱯᱷᱤᱨᱚᱱ ᱫᱚ ᱩᱱᱤ ᱤᱭᱟᱹ ᱴᱷᱮᱡ ᱦᱮᱡ ᱮᱱᱟ, ᱡᱳᱥᱮᱯ ᱴᱷᱮᱡ ᱦᱮᱡ ᱮᱱᱟ᱾ ᱟᱨ ᱩᱱᱤ ᱵᱷᱮᱫ ᱮ ᱞᱟᱹᱭ ᱟᱫᱮᱭᱟ ᱡᱮ ᱵᱷᱮᱫ ᱫᱚ ᱱᱤᱭᱟᱹ ᱠᱟᱱᱟ ᱡᱮ ᱱᱚᱜᱼᱚᱭ 7 ᱵᱚᱪᱷᱚᱨ ᱚᱠᱟ ᱫᱚ ᱯᱷᱚᱥᱚᱞ ᱵᱚᱱ ᱟᱵᱚ ᱵᱚᱱ ᱡᱚᱢᱟᱭᱟ, ᱛᱤᱱᱟᱹᱜ ᱵᱚᱱ ᱡᱚᱢᱟ ᱫᱟᱲᱮᱭᱟᱜ ᱠᱟᱱᱟ, ᱢᱩᱨᱩᱠ ᱵᱚᱱ ᱡᱚᱢᱟᱭᱟ᱾ ᱟᱫᱚ ᱚᱱᱠᱟ ᱠᱷᱟᱹᱛᱤᱨ ᱩᱱᱠᱩ ᱫᱚ ᱢᱩᱨᱩᱠ ᱠᱚ ᱪᱟᱥᱵᱟᱥ ᱠᱮᱫᱟ, ᱟᱨ ᱱᱤᱱᱟᱹᱜ ᱰᱷᱮᱨ ᱦᱩᱭᱱᱟ ᱡᱮ ᱚᱠᱟ ᱨᱮᱫᱚ ᱞᱮᱠᱷᱟ ᱦᱚᱸ ᱵᱟᱝ ᱜᱟᱱᱚᱜ ᱠᱟᱱ᱾ ᱛᱚ ᱤᱱᱟᱹᱜ ᱰᱷᱮᱨ ᱦᱩᱭᱱᱟ, ᱦᱩᱭᱮᱱ ᱠᱷᱟᱱ ᱟᱨ 7 ᱵᱚᱪᱷᱚᱨ ᱫᱚ ᱟᱠᱟᱞ ᱯᱟᱲᱟᱜᱼᱟ ᱢᱮᱱᱛᱮ᱾ ᱟᱫᱚ 7 ᱵᱚᱪᱷᱚᱨ ᱵᱤᱛᱟᱹᱣ ᱮᱱ ᱠᱷᱟᱡ ᱟᱨ ᱟᱠᱟᱞ ᱯᱟᱲᱟᱣᱱᱟ ᱚᱱᱟ ᱢᱤᱥᱚᱨ ᱫᱮᱥ ᱨᱮ᱾ ᱟᱨ ᱚᱱᱟ ᱠᱚᱨᱮ ᱛᱤᱱᱟᱹᱜ, ᱟᱨ ᱚᱠᱚᱭ ᱫᱚ ᱭᱟᱠᱩᱵ ᱛᱟᱠᱚ ᱠᱚ ᱛᱟᱦᱮᱸ ᱠᱟᱱ ᱟᱨ ᱩᱱᱠᱩ ᱫᱚ ᱠᱟᱱᱟᱱ ᱫᱤᱥᱚᱢ ᱨᱮᱠᱚ ᱛᱟᱦᱮᱸ ᱠᱟᱱᱟ ᱟᱨ ᱚᱱᱟ ᱡᱟᱭᱜᱟ ᱨᱮᱦᱚᱸ ᱟᱠᱟᱞ ᱦᱮᱡ ᱮᱱᱟ᱾ ᱟᱫᱚ ᱭᱟᱠᱩᱵ ᱵᱟᱰᱟᱭ ᱠᱮᱫ ᱠᱷᱟᱡ ᱡᱮ ᱢᱤᱥᱚᱨ ᱫᱮᱥ ᱨᱮ ᱢᱤᱫᱴᱮᱡ ᱢᱟᱹᱞᱤᱠ ᱢᱮᱱᱟᱭᱟ ᱥᱮ ᱠᱤᱥᱟᱹᱬ ᱦᱚᱲ ᱢᱮᱱᱟᱭᱟ ᱟᱨ ᱩᱱᱤ ᱫᱚ ᱴᱟᱠᱟ ᱵᱚᱫᱚᱞ ᱠᱟᱛᱮ ᱟᱱᱟᱡᱽ ᱮ ᱮᱢᱟᱣᱟᱠᱚ ᱠᱟᱱᱟ ᱢᱮᱱᱛᱮ᱾ ᱟᱫᱚ ᱩᱱᱠᱩ ᱫᱚ ᱪᱟᱞᱟᱣ ᱱᱟᱠᱚ ᱛᱤᱱᱟᱹᱜ 10 ᱜᱚᱴᱮᱡ ᱵᱚᱭᱦᱟ ᱚᱸᱰᱮ ᱠᱷᱚᱡ᱾ ᱟᱫᱚ ᱠᱟᱱᱟᱱ ᱫᱤᱥᱚᱢ ᱠᱷᱚᱡ ᱠᱚ ᱪᱟᱞᱟᱣ ᱮᱱᱟ᱾ ᱟᱫᱚ ᱦᱟᱹᱱᱤ ᱡᱳᱥᱮᱯ ᱴᱷᱮᱡ ᱠᱚ ᱧᱟᱯᱟᱢ ᱮᱱᱟ᱾ ᱧᱟᱯᱟᱢ ᱠᱟᱛᱮ ᱩᱱᱠᱩ ᱫᱚ ᱛᱤᱨᱮᱠᱚ ᱧᱟᱢ ᱠᱮᱫᱮ ᱠᱷᱟᱡ ᱫᱚ ᱚᱢᱵᱟᱜ ᱤᱠᱷᱲᱩᱢ ᱠᱟᱛᱮ ᱩᱱᱠᱩ ᱠᱚ ᱰᱚᱵᱚᱜ ᱟᱫᱮᱭᱟ᱾ ᱢᱮᱱᱠᱷᱟᱱ ᱡᱳᱥᱮᱯ ᱫᱚ ᱩᱱᱠᱩᱭ ᱩᱨᱩᱢ ᱠᱮᱫ ᱠᱚᱣᱟ ᱡᱮ ᱤᱧ ᱫᱟᱫᱟ ᱛᱟᱠᱚ ᱠᱟᱱᱟ ᱠᱚ ᱢᱮᱱᱛᱮ᱾ ᱢᱮᱱᱠᱷᱟᱱ ᱩᱱᱤ ᱟᱹᱱᱟᱹᱲᱤ ᱦᱚᱲ ᱞᱮᱠᱟ, ᱢᱮᱱᱠᱷᱟᱱ ᱵᱟᱭ ᱨᱚᱲ ᱞᱮᱫᱟ, ᱵᱟᱭ ᱨᱚᱲ ᱥᱚᱫᱚᱨ ᱞᱮᱫᱟ᱾ ᱢᱮᱱᱠᱷᱟᱱ ᱟᱨ ᱩᱱᱠᱩ ᱵᱟᱫ ᱵᱟᱹᱠᱤ ᱚᱠᱚᱭ ᱫᱚ ᱟᱡᱨᱮᱱ ᱫᱟᱫᱟ ᱛᱟᱠᱚ, ᱩᱱᱠᱩ ᱫᱚ ᱵᱟᱠᱚ ᱩᱨᱩᱢ ᱞᱮᱫᱮᱭᱟ, ᱵᱟᱠᱚ ᱩᱨᱩᱢ ᱞᱮᱫᱮᱭᱟ᱾ ᱟᱫᱚ ᱵᱟᱠᱚ ᱩᱨᱩᱢ ᱞᱮᱫᱮ ᱠᱷᱟᱡ ᱫᱚ ᱟᱫᱚᱭ ᱠᱩᱞᱤᱭᱮᱫ ᱠᱚᱣᱟ ᱡᱮ, "ᱟᱯᱮ ᱫᱚ ᱚᱠᱟ ᱠᱷᱚᱡ ᱯᱮ ᱦᱮᱡ ᱠᱟᱱᱟ? ᱪᱮᱫ ᱞᱟᱹᱜᱤᱫ ᱯᱮ ᱦᱮᱡ ᱠᱟᱱᱟ?" ᱟᱫᱚ ᱩᱱᱠᱩ ᱠᱚ ᱢᱮᱱ ᱠᱮᱫᱟ ᱡᱮ, "ᱟᱞᱮ ᱫᱚ ᱟᱱᱟᱡᱽ ᱠᱤᱨᱤᱧ ᱞᱮ ᱦᱮᱡ ᱠᱟᱱᱟ ᱟᱨ ᱴᱟᱠᱟ ᱯᱚᱭᱥᱟ ᱞᱮ ᱟᱹᱜᱩ ᱟᱠᱟᱫᱼᱟ, ᱥᱮ ᱯᱚᱭᱥᱟ ᱛᱮ ᱟᱱᱟᱡᱽ ᱫᱚ ᱮᱢᱟᱣᱟᱞᱮᱢ᱾" ᱟᱫᱚ ᱠᱚ ᱢᱮᱛᱟᱣᱟᱭ ᱠᱟᱱᱟ, "ᱥᱮ ᱟᱯᱮ ᱫᱚ ᱪᱮᱫ ᱧᱮᱧᱮᱞ ᱞᱟᱹᱜᱤᱫ ᱯᱮ ᱦᱮᱡ ᱠᱟᱱᱟ ᱱᱚᱰᱮ? ᱟᱨ ᱟᱯᱮ ᱫᱚ ᱪᱮᱫ ᱢᱚᱡᱽ ᱦᱚᱲ ᱠᱟᱱᱟ ᱯᱮ?" ᱟᱫᱚ ᱠᱚ ᱢᱮᱱ ᱠᱮᱫᱟ ᱡᱮ, "ᱦᱮᱸ, ᱟᱞᱮ ᱫᱚ ᱢᱚᱡᱽ ᱦᱚᱲ ᱠᱟᱱᱟᱞᱮ, ᱟᱞᱮ ᱟᱱᱟᱡᱽ ᱮᱢᱟᱣᱟᱞᱮ ᱯᱮ᱾" ᱟᱨ ᱟᱠᱚ ᱛᱮᱜᱮ ᱠᱚ ᱨᱚᱲ ᱥᱚᱫᱚᱨ ᱠᱮᱫᱟ ᱡᱮ, "ᱟᱞᱮ ᱫᱚ ᱭᱟᱠᱩᱵ ᱨᱮᱱ ᱜᱤᱫᱽᱨᱟᱹ ᱠᱟᱱᱟᱞᱮ" ᱢᱮᱱᱛᱮ, ᱟᱨ ᱟᱞᱮ ᱫᱚ ᱟᱹᱰᱤ ᱥᱟᱸᱜᱮ ᱵᱚᱭᱦᱟ ᱠᱟᱱᱟᱞᱮ, 12 ᱜᱚᱴᱮᱡ᱾ ᱟᱨ ᱚᱠᱚᱭ ᱫᱚ ᱢᱤᱫᱴᱮᱡ ᱵᱚᱭᱦᱟ, ᱩᱱᱤ ᱫᱚᱞᱮ ᱟᱫ ᱠᱟᱫᱮᱭᱟ ᱞᱟᱦᱟ ᱨᱮᱜᱮ᱾ ᱟᱨ ᱚᱠᱚᱭ ᱫᱚ ᱠᱟᱹᱴᱤᱡ ᱩᱛᱟᱹᱨ, ᱚᱠᱚᱭ ᱫᱚᱠᱚ ᱢᱮᱛᱟᱭ ᱠᱟᱱ ᱵᱮᱱᱡᱟᱢᱤᱱ, ᱟᱨ ᱩᱱᱤ ᱫᱚ ᱟᱡ ᱵᱟᱵᱟ ᱥᱟᱶ ᱛᱮᱜᱮ ᱢᱮᱱᱟᱭᱟ, ᱪᱮᱫᱟᱜ ᱡᱮ ᱩᱱᱤ ᱫᱚ ᱟᱹᱰᱤ ᱠᱟᱹᱴᱤᱡ ᱠᱚᱲᱟ ᱜᱤᱫᱽᱨᱟᱹ ᱠᱟᱱᱟᱭ ᱟᱨ ᱩᱱᱤ ᱫᱚ ᱟᱹᱰᱤ ᱡᱟᱹᱥᱛᱤ ᱫᱩᱞᱟᱹᱲ ᱫᱮ ᱛᱟᱦᱮᱱᱟ᱾ ᱪᱮᱫᱟᱜ ᱡᱮ ᱞᱟᱦᱟ ᱨᱮᱜᱮ ᱚᱠᱚᱭ ᱫᱚ ᱟᱫᱚ ᱭᱟᱠᱩᱵ ᱟᱫ ᱠᱟᱫᱮ ᱛᱟᱦᱮᱱ ᱛᱮ, ᱟᱨ ᱩᱱᱤ ᱫᱚ ᱥᱚᱵ ᱥᱚᱢᱚᱭ ᱚᱸᱰᱮᱭ ᱛᱟᱦᱮᱱ ᱠᱟᱱᱟ ᱢᱮᱱᱛᱮ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱭᱳᱥᱮᱯ ᱫᱚ ᱛᱤᱨᱮ ᱟᱠᱟᱞ ᱦᱩᱭᱮᱱ ᱠᱷᱟᱱ ᱟᱨ ᱩᱱᱠᱩ ᱫᱚ ᱟᱡ ᱫᱟᱫᱟ ᱛᱟᱠᱚ ᱠᱟᱱᱟᱱ ᱫᱤᱥᱚᱢ ᱠᱚ ᱦᱮᱡ ᱠᱟᱛᱮ ᱟᱨ ᱩᱱᱤ ᱴᱷᱮᱡ ᱰᱚᱵᱚᱜ ᱫᱮᱭᱟ ᱠᱚ ᱥᱮ ᱚᱢᱵᱟᱜ ᱤᱠᱷᱲᱩᱢ ᱟᱨ ᱩᱱᱤ ᱥᱚᱸᱜᱮ ᱠᱚ ᱧᱟᱯᱟᱢ ᱮᱱᱟ ᱢᱮᱱᱛᱮ᱾ ᱟᱨ ᱟᱵᱚ ᱵᱚᱱ ᱧᱮᱞ ᱫᱟᱲᱮᱭᱟᱜᱼᱟ ᱡᱮ ᱟᱵᱚᱣᱟᱜ ᱡᱤᱭᱚᱱ ᱨᱮ ᱥᱮ ᱡᱟᱹᱥᱛᱤ ᱠᱟᱭ ᱛᱮᱜᱮ ᱦᱩᱭ ᱫᱟᱲᱮᱭᱟᱜᱼᱟ ᱡᱮ ᱚᱠᱟ ᱥᱟᱸᱜᱮ ᱜᱷᱟᱨᱚᱸᱡᱽ ᱨᱮ ᱥᱟᱸᱜᱮ ᱵᱚᱭᱦᱟ ᱠᱚ ᱛᱟᱦᱮᱸ ᱞᱮᱱ ᱠᱷᱟᱡ ᱥᱮ ᱜᱚᱜᱚ ᱵᱟᱵᱟ ᱢᱟᱱᱮ ᱢᱤᱫ ᱫᱩᱞᱟᱹᱲ ᱵᱟᱠᱚ ᱮᱢ ᱫᱟᱲᱮᱭᱟᱠᱚᱣᱟ᱾ ᱟᱨ ᱟᱵᱚ ᱟᱨ ᱵᱚᱭᱦᱟ ᱦᱚᱸ ᱚᱠᱚᱭ ᱞᱟᱹᱴᱩ ᱠᱚ ᱢᱮᱱᱟᱜ ᱠᱚ, ᱩᱱᱠᱩ ᱦᱚᱸ ᱚᱠᱚᱭ ᱠᱟᱹᱴᱤᱡ ᱠᱚᱠᱚ ᱫᱩᱞᱟᱹᱲ ᱠᱚ, ᱩᱱᱠᱩ ᱩᱯᱚᱨ ᱨᱮ ᱟᱵᱚ ᱦᱚᱸᱵᱚᱱ ᱵᱤᱨᱩᱫᱷᱼᱟ ᱥᱮ ᱟᱵᱚ ᱵᱚᱱ ᱦᱤᱝᱥᱟᱹᱜᱼᱟ ᱢᱮᱱᱛᱮ᱾ ᱟᱫᱚ ᱧᱮᱞ ᱢᱮ, ᱱᱚᱰᱮ ᱟᱵᱚ ᱵᱚᱱ ᱧᱮᱞ ᱫᱟᱲᱮᱭᱟᱫᱟ ᱡᱮ ᱚᱠᱚᱭ ᱫᱚ ᱭᱟᱠᱩᱵ ᱥᱮ ᱡᱳᱥᱮᱯ ᱪᱮᱫ ᱞᱮᱠᱟ ᱩᱱᱤ ᱠᱚ ᱨᱟᱸᱜᱟᱣᱫᱮ ᱛᱟᱦᱮᱱᱟ, ᱢᱮᱱᱠᱷᱟᱱ ᱤᱥᱥᱚᱨ ᱛᱤᱥ ᱦᱚᱸ ᱵᱟᱭ ᱟᱲᱟᱜ ᱜᱤᱰᱤ ᱫᱟᱲᱮᱭᱟᱫᱮᱭᱟ᱾ ᱟᱫᱚ ᱛᱤᱱᱨᱮ ᱟᱵᱚ ᱡᱩᱫᱤ ᱟᱵᱚ ᱠᱟᱹᱴᱤᱡ ᱵᱚᱭᱦᱟ ᱡᱩᱫᱤ ᱟᱵᱚ ᱵᱚᱱ ᱨᱟᱸᱜᱟᱣ ᱠᱚ ᱠᱷᱟᱡ ᱥᱮ ᱟᱵᱚ ᱩᱱᱠᱩ ᱵᱤᱨᱩᱫᱷ ᱵᱚᱱ ᱨᱚᱲ ᱞᱮᱠᱷᱟᱡ, ᱛᱚᱵᱮ ᱠᱷᱟᱡ ᱫᱚ ᱢᱤᱫ ᱫᱤᱱ ᱦᱤᱞᱳᱜ ᱟᱵᱚ ᱦᱚᱸ ᱩᱱᱠᱩ ᱠᱟᱹᱴᱤᱡ ᱵᱚᱭᱦᱟ ᱴᱷᱮᱡ ᱜᱮ ᱟᱥᱨᱚᱭ ᱦᱩᱭᱩᱜ ᱛᱟᱵᱚᱱᱟ ᱟᱨ ᱩᱱᱠᱩ ᱦᱚᱛᱮ ᱛᱮᱜᱮ ᱟᱵᱚᱣᱟᱜ ᱠᱟᱹᱢᱤ ᱢᱚᱡᱽ ᱦᱩᱭ ᱫᱟᱲᱮᱭᱟᱜᱼᱟ᱾ ᱱᱤᱛᱚᱜ ᱞᱟᱦᱟ ᱥᱮᱫ ᱵᱚᱱ ᱪᱟᱞᱟᱜᱼᱟ ᱢᱚᱝᱜᱚᱞ ᱵᱟᱨ ᱨᱮᱭᱟᱜ ᱯᱟᱴ ᱨᱮ᱾ ᱟᱨ ᱱᱮᱰᱮ ᱨᱮᱭᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱡᱳᱥᱮᱯ ᱟᱨ ᱵᱮᱱᱡᱟᱢᱤᱱ᱾ ᱟᱫᱚ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱮᱱ᱾ ᱟᱹᱰᱤ ᱢᱚᱡᱽ ᱵᱚᱱ ᱟᱸᱡᱚᱢ ᱟᱹᱜᱩᱭᱮᱫ ᱠᱟᱱ ᱜᱮᱭᱟ᱾ ᱟᱨ ᱱᱚᱣᱟ ᱠᱚ ᱠᱟᱹᱦᱱᱤ ᱦᱚᱛᱮ ᱛᱮᱵᱚᱱ ᱵᱟᱲᱟᱭ ᱫᱟᱲᱮᱭᱟᱜ ᱠᱟᱱᱟ ᱱᱤᱛ ᱫᱷᱟᱹᱵᱤᱡ ᱠᱤ ᱛᱤᱱᱟᱹᱜ ᱦᱚᱸ ᱡᱳᱥᱮᱯ ᱟᱡ ᱫᱟᱫᱟ ᱛᱟᱠᱚ ᱠᱚ ᱛᱟᱦᱮᱸ ᱞᱮᱱᱟ, ᱩᱱᱠᱩ ᱫᱚ ᱟᱱᱟᱡᱽ ᱠᱤᱨᱤᱧ ᱠᱟᱛᱮ ᱠᱚ ᱥᱮᱱᱚᱜ ᱠᱟᱱᱟ᱾ ᱟᱨ ᱱᱚᱰᱮ ᱵᱚᱱ ᱵᱟᱲᱟᱭ ᱫᱟᱲᱮᱭᱟᱜ ᱠᱟᱱᱟ ᱛᱤᱱ ᱥᱚᱢᱚᱭ ᱡᱳᱥᱮᱯ ᱩᱱᱠᱩᱭ ᱵᱤᱫᱟᱹ ᱠᱚ ᱠᱟᱱ, ᱩᱱᱠᱩ ᱫᱚᱭ ᱢᱮᱛᱟ ᱠᱚ ᱠᱟᱱᱟ, ᱡᱩᱫᱤ ᱯᱮ ᱦᱮᱡ ᱨᱩᱣᱟᱹᱲ ᱞᱮᱱᱠᱷᱟᱱ ᱟᱯᱮ ᱨᱮᱱ ᱠᱟᱹᱴᱤᱡ ᱵᱚᱭᱦᱟ ᱵᱮᱱᱡᱟᱢᱤᱱ ᱦᱚᱸ ᱟᱹᱜᱩ ᱛᱚᱨᱟᱭᱮ ᱯᱮ᱾ ᱱᱚᱰᱮ ᱵᱚᱱ ᱧᱮᱞ ᱞᱮᱠᱷᱟᱱ ᱡᱮᱠᱚᱵ ᱫᱚ ᱛᱤᱱ ᱥᱚᱢᱚᱭ ᱱᱚᱣᱟ ᱠᱟᱛᱷᱟᱭ ᱠᱚ ᱞᱟᱹᱭ ᱟᱫᱮᱭᱟ ᱟᱨ ᱚᱱᱮ ᱵᱟᱲᱟᱭ ᱠᱮᱫ ᱞᱮᱠᱟ ᱱᱚᱰᱮ ᱵᱚᱱ ᱯᱟᱲᱦᱟᱣ ᱞᱮᱱᱠᱷᱟᱱ ᱡᱮᱱᱮᱥᱤᱥ ᱯᱩᱛᱷᱤ ᱨᱮᱭᱟᱜ 43 ᱨᱮᱭᱟᱜ 2 ᱨᱮ ᱱᱚᱰᱮ ᱢᱮᱱᱮᱫ ᱠᱟᱱ ᱞᱮᱠᱟ, ᱟᱨ ᱢᱤᱥᱚᱨ ᱠᱷᱚᱱ ᱠᱚ ᱟᱹᱜᱩ ᱞᱮᱫ ᱡᱚᱢ ᱠᱚᱣᱟᱜ ᱫᱚ ᱪᱟᱵᱟᱭᱮᱫ ᱠᱮᱫ ᱠᱷᱟᱱ, ᱩᱱᱠᱩ ᱨᱮᱱ ᱵᱟᱵᱟ ᱫᱚᱭ ᱢᱮᱛᱟᱜ ᱠᱚᱣᱟ, ᱫᱩ ᱥᱮᱱ ᱨᱩᱣᱟᱹᱲᱚᱜ ᱯᱮ, ᱟᱨᱦᱚᱸ ᱛᱷᱚᱲᱟ ᱜᱟᱱ ᱡᱚᱢ ᱪᱮ ᱯᱮ ᱢᱮᱱᱫᱟᱭ, ᱡᱚᱢ ᱛᱮᱱᱟᱜ ᱠᱤᱨᱤᱧ ᱟᱹᱜᱩᱭ ᱯᱮ᱾ ᱟᱫᱚ ᱱᱚᱰᱮ ᱛᱤᱱ ᱥᱚᱢᱚᱭ ᱱᱚᱣᱟᱭ ᱢᱮᱱ ᱛᱟᱠᱚ ᱠᱚ ᱠᱷᱟᱡ, ᱛᱚ ᱱᱩᱠᱩ ᱠᱚ ᱢᱮᱛᱟᱣᱟᱭ ᱠᱟᱱᱟ ᱠᱤ ᱵᱮᱱᱡᱟᱢᱤᱱ, ᱩᱱᱤ ᱦᱚᱸᱭ ᱢᱮᱱ ᱟᱠᱟᱫᱼᱟ ᱠᱤ ᱡᱮᱢᱚᱱ ᱞᱮ ᱤᱫᱤ ᱛᱚᱨᱟᱭ᱾ ᱟᱨ ᱱᱚᱣᱟ ᱞᱟᱹᱜᱤᱫ ᱫᱚ ᱟᱹᱰᱤ ᱢᱩᱥᱠᱤᱞ ᱜᱮ ᱛᱟᱦᱮᱸ ᱞᱮᱱ ᱛᱟᱭᱟ ᱡᱮᱠᱚᱵ ᱞᱟᱹᱜᱤᱫ ᱛᱮ᱾ ᱮᱱᱛᱮ ᱯᱟᱹᱦᱤᱞ ᱫᱷᱟᱣ ᱩᱱᱤ ᱡᱳᱥᱮᱯ ᱮ ᱟᱫ ᱠᱟᱫᱮ ᱛᱟᱦᱮᱱᱟ᱾ ᱟᱨ ᱚᱱᱠᱟ ᱜᱮ ᱵᱮᱱᱡᱟᱢᱤᱱ ᱦᱚᱸ ᱠᱟᱹᱴᱤᱡ ᱠᱚᱲᱟ ᱦᱩᱭᱛᱮ ᱩᱱᱤ ᱟᱹᱰᱤ ᱠᱟᱡᱟᱠ ᱮ ᱫᱩᱞᱟᱹᱲ ᱤᱫᱤ ᱠᱟᱱ ᱛᱟᱦᱮᱱᱟ ᱟᱨ ᱩᱱᱤ ᱵᱟᱭ ᱠᱷᱚᱡᱽ ᱠᱟᱱ ᱛᱟᱦᱮᱱᱟ ᱠᱤ ᱩᱱᱤ ᱪᱤᱠᱟᱹᱭᱮᱭᱟ, ᱚᱸᱰᱮ ᱠᱩᱞ ᱠᱟᱭᱟ᱾ ᱟᱨ ᱱᱚᱰᱮ ᱵᱚᱱ ᱵᱟᱲᱟᱭ ᱫᱟᱲᱮᱭᱟᱜ ᱠᱟᱱᱟ ᱠᱤ ᱵᱮᱱᱡᱟᱢᱤᱱ ᱫᱚ ᱨᱟᱦᱮᱞ ᱨᱮᱱ ᱵᱚᱱ ᱧᱮᱞᱮ ᱠᱟᱱᱟ ᱠᱟᱹᱴᱤᱡ ᱠᱚᱲᱟ ᱠᱟᱱ ᱛᱟᱭᱟ, ᱟᱨ ᱱᱩᱭ ᱫᱚ ᱩᱱᱤ ᱵᱟᱝ ᱟᱫᱮ ᱢᱮᱱᱛᱮ ᱩᱱᱤ ᱫᱚᱭ ᱪᱤᱠᱟᱹᱜ ᱠᱟᱱᱟ? ᱩᱱᱤ ᱫᱚᱭ ᱵᱚᱛᱚᱨᱚᱜ ᱠᱟᱱᱟ ᱡᱮᱠᱚᱵ᱾ ᱵᱤᱪᱠᱚᱢ ᱱᱚᱰᱮ ᱫᱚ ᱧᱮᱞ ᱫᱟᱲᱮᱭᱟᱜ ᱠᱟᱱᱟ ᱪᱮᱫ ᱞᱮᱠᱟ ᱚᱱᱠᱟ ᱦᱤᱥᱟᱹᱵ ᱛᱮ ᱮᱱᱦᱚᱸ ᱠᱚ ᱩᱱᱠᱩ ᱫᱚᱠᱚ ᱵᱮᱧᱡᱟᱢᱤᱱ ᱤᱫᱤ ᱠᱟᱛᱮ ᱠᱚ ᱨᱩᱣᱟᱹᱲ ᱪᱟᱞᱟᱜ ᱠᱟᱱᱟ᱾ ᱟᱨ ᱛᱤᱱ ᱥᱚᱢᱚᱭ ᱱᱚᱰᱮ ᱵᱚᱱ ᱧᱮᱞ ᱞᱮᱠᱷᱟᱱ ᱱᱚᱰᱮ ᱠᱤ ᱛᱤᱱ ᱥᱚᱢᱚᱭ ᱩᱱᱠᱩ ᱠᱚ ᱥᱮᱴᱮᱨᱚᱜ ᱠᱟᱱ ᱢᱤᱥᱚᱨ ᱫᱤᱥᱚᱢ ᱨᱮ, ᱩᱱ ᱥᱚᱢᱚᱭ ᱱᱩᱠᱩ ᱧᱮᱞᱮ ᱠᱟᱱᱟ ᱡᱚᱛᱚ ᱦᱚᱲ ᱡᱳᱥᱮᱯ ᱥᱟᱢᱟᱝ ᱨᱮᱠᱚ ᱪᱤᱠᱟᱹᱜ ᱠᱟᱱᱟ, ᱛᱤᱸᱜᱩᱜ ᱠᱟᱱᱟ ᱠᱚ᱾ ᱟᱨ ᱩᱱ ᱥᱚᱢᱚᱭ ᱫᱚ ᱢᱮᱱᱫᱟᱭ, ᱵᱮᱧᱡᱟᱢᱤᱱ ᱢᱚᱛᱚ ᱜᱮ ᱡᱳᱥᱮᱯ ᱫᱚᱭ ᱪᱤᱠᱟᱹᱭᱮ ᱠᱟᱱᱟᱭ, ᱧᱮᱞᱮ ᱠᱟᱱᱟ᱾ ᱟᱨ ᱩᱱᱤ ᱫᱚᱭ ᱢᱮᱛᱟᱣᱟᱭ ᱠᱟᱱᱟ ᱤᱧ ᱨᱮᱱ ᱵᱚᱭᱦᱟ ᱢᱮᱱᱛᱮ᱾ ᱟᱨᱦᱚᱸ ᱛᱟᱭᱚᱢ ᱥᱮᱫ ᱵᱚᱱ ᱧᱮᱞ ᱤᱫᱤ ᱞᱮᱠᱷᱟᱱ ᱱᱚᱰᱮ ᱢᱮᱱᱫᱟ ᱠᱤ ᱩᱱᱤ ᱜᱮ ᱵᱮᱧᱡᱟᱢᱤᱱ ᱢᱚᱛᱚ ᱜᱮ ᱩᱱᱤ ᱫᱚ ᱵᱚᱭᱦᱟ ᱢᱮᱱᱛᱮ ᱦᱚᱦᱚᱣᱟᱭ ᱠᱟᱱᱟ᱾ ᱟᱨ ᱥᱟᱶᱛᱮ ᱱᱚᱰᱮ ᱵᱚᱱ ᱯᱟᱲᱦᱟᱣ ᱤᱫᱤ ᱞᱮᱱᱠᱷᱟᱱ ᱥᱟᱵᱟᱫ ᱯᱟᱴ ᱮ ᱢᱮᱛᱟ ᱵᱚᱱ ᱠᱟᱱᱟ ᱠᱤ ᱡᱳᱥᱮᱯ ᱫᱚ ᱵᱮᱧᱡᱟᱢᱤᱱ ᱤᱧ ᱨᱮᱱ ᱦᱚᱯᱚᱱ ᱢᱮᱱᱛᱮ ᱦᱚᱸᱭ ᱢᱮᱛᱟᱣᱟᱭ ᱠᱟᱱᱟ᱾ ᱟᱨ ᱱᱚᱰᱮ ᱫᱚ ᱟᱹᱰᱤ ᱢᱤᱫᱴᱮᱡ ᱵᱚᱱ ᱧᱮᱞ ᱞᱮᱠᱷᱟᱡ ᱠᱤ ᱱᱚᱰᱮ ᱫᱚ ᱡᱳᱥᱮᱯᱟᱜ ᱟᱹᱰᱤ ᱢᱟᱨᱟᱝ ᱫᱟᱭᱟ ᱩᱱᱠᱩ ᱪᱮᱛᱟᱱ ᱨᱮ ᱪᱤᱠᱟᱹᱜ ᱠᱟᱱᱟ, ᱥᱚᱫᱚᱨᱚᱜ ᱠᱟᱱᱟ᱾ ᱮᱱᱛᱮ ᱵᱚᱱ ᱵᱟᱰᱟᱭ ᱜᱮᱭᱟ ᱠᱟᱹᱦᱱᱤ ᱪᱮᱫ ᱞᱮᱠᱟ ᱡᱳᱥᱮᱯ ᱥᱟᱶᱛᱮ ᱟᱡ ᱫᱟᱫᱟ ᱛᱟᱠᱚ ᱠᱚ ᱠᱟᱹᱢᱤ ᱞᱮᱫ, ᱚᱠᱟᱴᱟᱜ ᱢᱮᱱ ᱞᱮᱠᱷᱟᱡ ᱵᱚᱱ ᱫᱚ ᱟᱹᱰᱤ ᱜᱮ ᱵᱮᱥᱟᱦᱟᱣᱟᱱᱟᱜ ᱥᱮ ᱵᱟᱝ ᱡᱩᱛ ᱟᱱᱟᱜ᱾ ᱮᱱ ᱨᱮᱦᱚᱸ ᱱᱚᱰᱮ ᱫᱚ ᱡᱳᱥᱮᱯ ᱵᱚᱱ ᱧᱮᱞ ᱫᱟᱲᱮᱭᱟᱭ ᱠᱟᱱᱟ ᱛᱤᱱᱟᱹᱜ ᱫᱟᱭᱟᱭ ᱩᱫᱩᱜ ᱟᱠᱚ ᱠᱟᱱᱟ᱾ ᱟᱨ ᱚᱱᱟ ᱤᱭᱟᱹᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱪᱮᱫ ᱞᱮᱠᱟ ᱱᱚᱰᱮ ᱫᱚ ᱟᱹᱰᱤ ᱢᱚᱡᱽ ᱡᱳᱥᱮᱯ ᱫᱚ ᱫᱟᱭᱟ ᱨᱮᱭᱟᱜ ᱢᱤᱫᱴᱮᱱ ᱱᱚᱢᱩᱱᱟᱭ ᱩᱫᱩᱜ ᱮᱫ ᱠᱟᱱᱟ᱾ ᱟᱨ ᱱᱚᱰᱮ ᱪᱤᱠᱟᱹᱭᱮᱫ ᱠᱟᱱᱟ, ᱡᱳᱥᱮᱯ ᱫᱚ ᱩᱱᱠᱩ ᱠᱚ ᱦᱮᱡ ᱮᱱ ᱠᱷᱟᱱ ᱥᱟᱱᱟᱢ ᱩᱱᱠᱩ ᱪᱤᱠᱟᱹᱭᱮᱫ ᱠᱚᱣᱟ, ᱩᱱᱠᱩ ᱫᱚ ᱢᱚᱡᱽ ᱞᱮᱠᱟᱛᱮ ᱟᱛᱟᱝ ᱫᱟᱨᱟᱢᱮᱫ ᱠᱚᱣᱟ᱾ ᱟᱨ ᱱᱚᱰᱮ ᱵᱚᱱ ᱧᱮᱞ ᱫᱟᱲᱮᱭᱟᱭ ᱠᱟᱱᱟ ᱠᱤ ᱛᱤᱱᱟᱹᱜ ᱦᱚᱸ ᱡᱳᱥᱮᱯ ᱨᱮᱱ ᱵᱚᱭᱦᱟ ᱥᱮ ᱟᱡ ᱫᱟᱫᱟ ᱛᱟᱠᱚ ᱢᱮᱱᱟᱜ ᱠᱚ, ᱩᱱᱠᱩ ᱫᱚᱠᱚ ᱛᱷᱚᱲᱟ ᱠᱚ ᱵᱚᱛᱚᱨ ᱩᱱᱠᱩᱣᱟᱜ ᱢᱚᱱᱮ ᱨᱮ ᱢᱮᱱᱟᱜ ᱛᱟᱠᱚᱣᱟ, ᱮᱱᱛᱮ ᱪᱮᱫ ᱦᱩᱭᱩᱜᱼᱟ ᱪᱮᱫ ᱵᱟᱝ᱾ ᱟᱨ ᱚᱱᱮ ᱵᱚᱱ ᱢᱮᱱ ᱫᱟᱲᱮᱭᱟᱜᱼᱟ, ᱱᱚᱰᱮ ᱛᱤᱱ ᱥᱚᱢᱚᱭ ᱠᱷᱚᱱ ᱠᱚ ᱪᱟᱞᱟᱣ ᱨᱩᱣᱟᱹᱲ ᱞᱮᱱ, ᱩᱱ ᱥᱚᱢᱚᱭ ᱩᱱᱠᱩᱣᱟᱜ ᱵᱚᱥᱛᱟ ᱨᱮ ᱴᱟᱠᱟ ᱯᱚᱭᱥᱟ ᱦᱚᱸ ᱪᱤᱠᱟ ᱞᱮᱱᱟ, ᱵᱷᱚᱨᱟᱣ ᱫᱚᱦᱚ ᱞᱮᱫ ᱡᱳᱥᱮᱯ, ᱚᱱᱟ ᱵᱚᱛᱚᱨ ᱦᱚᱸ ᱢᱤᱫᱴᱮᱡ ᱛᱟᱦᱮᱸ ᱞᱮᱱ ᱛᱟᱠᱚᱣᱟ ᱠᱤ ᱪᱮᱫ ᱦᱩᱭᱩᱜᱼᱟ ᱢᱮᱱᱛᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱱᱩᱠᱩ ᱪᱮᱫ ᱞᱮᱠᱟ ᱵᱮᱧᱡᱟᱢᱤᱱ ᱟᱨ ᱟᱡ ᱫᱟᱫᱟ ᱛᱟᱠᱚ ᱢᱤᱫ ᱥᱚᱸᱜᱮ ᱛᱮᱠᱚ ᱫᱩᱲᱩᱵ ᱠᱟᱱᱟ ᱢᱤᱫᱴᱮᱡ ᱴᱮᱵᱩᱞ ᱨᱮ, ᱡᱚᱢ ᱧᱩᱭᱮᱫ ᱠᱟᱱᱟ ᱠᱚ᱾ ᱟᱨ ᱚᱸᱰᱮ ᱵᱮᱧᱡᱟᱢᱤᱱ ᱫᱚ ᱟᱹᱰᱤ ᱢᱚᱡᱽ ᱛᱮ ᱩᱱᱤ ᱫᱚ ᱪᱤᱠᱟᱹᱭ ᱠᱟᱱᱟ, ᱩᱱᱤ ᱫᱚ ᱢᱟᱱᱚᱛ ᱥᱟᱶᱛᱮ ᱩᱱᱤ ᱫᱚ ᱡᱚᱢ ᱧᱩ ᱦᱚᱪᱚᱭᱮ ᱠᱟᱱᱟ᱾ ᱟᱨ ᱱᱚᱰᱮ ᱡᱳᱥᱮᱯ ᱫᱚᱭ ᱧᱮᱞ ᱠᱷᱚᱡᱚᱜ ᱠᱟᱱᱟ ᱠᱤ ᱩᱱᱠᱩ ᱛᱟᱞᱟᱨᱮ ᱱᱤᱛ ᱫᱷᱟᱹᱵᱤᱡ ᱚᱱᱟ ᱦᱤᱥᱠᱟᱹ ᱥᱮ ᱪᱮᱫ ᱢᱮᱱᱟᱜ ᱛᱟᱠᱚᱣᱟ, ᱡᱮ ᱫᱟᱭᱟ ᱚᱠᱟᱴᱟᱜ ᱦᱩᱭ ᱡᱟᱹᱨᱩᱲ ᱠᱟᱱᱟ, ᱚᱱᱟ ᱢᱮᱱᱟᱜ ᱜᱮ ᱛᱟᱠᱚᱣᱟ ᱥᱮ ᱵᱟᱹᱱᱩᱜ ᱛᱟᱠᱚᱣᱟ᱾ ᱵᱤᱪᱠᱚᱢ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱡᱳᱥᱮᱯ ᱦᱚᱸ ᱟᱡ ᱵᱟᱵᱟ ᱨᱮᱱ ᱟᱹᱰᱤ ᱢᱟᱱᱮ ᱫᱩᱞᱟᱹᱲᱤᱭᱟᱹᱭ ᱛᱟᱦᱮᱸ ᱠᱟᱱᱟ, ᱚᱱᱠᱟᱜᱮ ᱵᱮᱧᱡᱟᱢᱤᱱ ᱦᱚᱸ ᱟᱹᱰᱤ ᱫᱩᱞᱟᱹᱲᱤᱭᱟᱹ ᱜᱮ ᱠᱟᱱᱟᱭ ᱢᱮᱱᱛᱮ ᱱᱚᱰᱮ ᱪᱮᱫ ᱦᱩᱭᱩᱜᱼᱟ ᱢᱮᱱᱛᱮ ᱡᱳᱥᱮᱯ ᱱᱚᱰᱮ ᱪᱤᱠᱟᱹᱜ ᱠᱟᱱᱟ, ᱧᱮᱞ ᱠᱷᱚᱡᱽ ᱠᱟᱱ ᱛᱟᱦᱮᱱᱟ ᱠᱤ ᱪᱮᱫ ᱞᱮᱠᱟ ᱱᱩᱠᱩ ᱫᱚᱠᱚ ᱪᱤᱠᱟᱹᱭᱮᱫᱟ, ᱵᱮᱣᱦᱟᱨ ᱢᱮᱱᱟᱜ ᱛᱟᱠᱚ ᱜᱮᱭᱟ, ᱪᱮᱫ ᱚᱱᱟ ᱵᱮᱣᱦᱟᱨ ᱵᱚᱫᱚᱞ ᱠᱟᱱ ᱛᱟᱠᱚᱣᱟ ᱥᱮ ᱵᱟᱝ ᱵᱚᱫᱚᱞ ᱠᱟᱱ ᱛᱟᱠᱚᱣᱟ᱾ ᱟᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱰᱮ ᱪᱮᱫ ᱞᱮᱠᱟ ᱟᱹᱰᱤ ᱢᱚᱡᱽ ᱱᱚᱰᱮ ᱡᱳᱥᱮᱯ ᱮ ᱪᱤᱠᱟᱹᱭᱮᱫ ᱠᱟᱱᱟ, ᱢᱤᱫᱴᱮᱡ ᱱᱚᱢᱩᱱᱟᱭ ᱩᱫᱩᱜ ᱮᱫ ᱠᱟᱱᱟ ᱢᱤᱫᱴᱮᱡ ᱫᱩᱞᱟᱹᱲ ᱨᱮᱭᱟᱜ᱾ ᱟᱨ ᱥᱟᱶᱛᱮ ᱱᱚᱰᱮ ᱫᱚᱵᱚᱱ ᱢᱮᱱ ᱫᱟᱲᱮᱭᱟᱜ ᱠᱮᱭᱟ, ᱱᱚᱣᱟ ᱫᱚ ᱠᱟᱛᱷᱟ ᱦᱚᱛᱮ ᱛᱮᱫᱚ ᱚᱦᱚ ᱜᱮᱵᱚᱱ ᱥᱚᱫᱚᱨ ᱫᱟᱲᱮ ᱠᱮᱭᱟ, ᱠᱟᱛᱷᱟ ᱦᱚᱛᱮ ᱛᱮᱫᱚ ᱚᱦᱚ ᱜᱮᱵᱚᱱ ᱥᱚᱫᱚᱨ ᱫᱟᱲᱮ ᱠᱮᱭᱟ᱾ ᱟᱨ ᱱᱚᱰᱮ ᱢᱮᱱ ᱠᱮᱫᱟ ᱠᱤ ᱟᱨ ᱛᱤᱱ ᱥᱚᱢᱚᱭ ᱱᱩᱠᱩᱭ ᱵᱤᱫᱟᱹ ᱠᱚ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱥᱟᱹᱨᱤᱭᱟᱱᱟᱜ ᱱᱚᱣᱟ ᱫᱚ ᱟᱹᱰᱤ ᱢᱤᱫᱴᱮᱱ ᱨᱟᱹᱥᱠᱟᱹᱣᱟᱱᱟᱜ ᱢᱮᱱᱫᱟ ᱥᱚᱢᱚᱭ ᱦᱩᱭᱩᱜ ᱠᱟᱱᱟ᱾ ᱟᱨ ᱥᱟᱶᱛᱮ ᱱᱚᱰᱮ ᱵᱚᱱ ᱧᱮᱞ ᱫᱟᱲᱮᱭᱟᱜ ᱠᱟᱱᱟ, ᱩᱱᱤ ᱫᱚᱭ ᱪᱤᱠᱟᱹᱭᱮᱫ ᱠᱟᱱᱟ, ᱚᱱᱟ ᱢᱮᱱᱵᱚᱱ ᱠᱤ ᱵᱷᱟᱣ ᱵᱟᱹᱴᱤ ᱚᱱᱠᱟ ᱤᱭᱟᱹᱨᱮ ᱪᱮᱫ ᱨᱮ ᱢᱮᱱᱫᱟ ᱵᱚᱥᱛᱟ ᱨᱮ ᱟᱨᱦᱚᱸᱭ ᱪᱤᱠᱟᱹᱭᱮᱫ ᱠᱟᱱᱟ, ᱫᱚᱦᱚ ᱠᱚ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟᱛᱮ ᱱᱚᱰᱮ ᱧᱟᱯᱟᱢ ᱦᱩᱭᱩᱜ ᱠᱟᱱ ᱛᱟᱹᱠᱤᱱᱟ ᱡᱳᱥᱮᱯ ᱟᱨ ᱵᱮᱧᱡᱟᱢᱤᱱᱟᱜ᱾ ᱟᱨ ᱥᱟᱹᱨᱤᱜᱮ ᱱᱚᱰᱮ ᱵᱚᱭᱦᱟ ᱫᱩᱞᱟᱹᱲ ᱵᱚᱱ ᱧᱮᱞ ᱫᱟᱲᱮᱭᱟᱜ ᱠᱟᱱᱟ ᱟᱨ ᱟᱹᱰᱤ ᱢᱚᱡᱽ ᱞᱮᱠᱟᱛᱮ ᱱᱚᱰᱮ ᱡᱳᱥᱮᱯ ᱮ ᱪᱤᱠᱟᱹᱜ ᱠᱟᱱᱟ, ᱥᱚᱫᱚᱨᱮᱫ ᱠᱟᱱᱟᱭ᱾ ᱥᱟᱹᱨᱤᱜᱮ ᱩᱱᱤ ᱥᱟᱞᱟᱜ ᱟᱹᱰᱤ, ᱢᱮᱱ ᱜᱮᱭᱟᱵᱚᱱ, ᱟᱹᱰᱤ ᱛᱮ ᱵᱟᱹᱲᱤᱡ ᱠᱚ ᱵᱮᱣᱦᱟᱨ ᱠᱮᱫᱟ, ᱚᱱᱮ ᱠᱚ ᱟᱹᱠᱷᱨᱤᱧ ᱜᱚᱜ ᱠᱟᱫᱮ᱾ ᱮᱱ ᱨᱮᱦᱚᱸ ᱩᱱᱤ ᱫᱚ ᱵᱟᱭ ᱪᱤᱠᱟᱹᱭᱮᱫ ᱠᱟᱱᱟ, ᱚᱱᱟ ᱵᱟᱭ ᱦᱟᱞᱟ ᱨᱩᱣᱟᱹᱲᱮᱫ ᱠᱟᱱᱟ᱾ ᱵᱤᱪᱠᱚᱢ ᱩᱱᱠᱩ ᱫᱟᱭᱟ ᱟᱨ ᱫᱩᱞᱟᱹᱲ ᱚᱠᱟ ᱤᱥᱥᱚᱨ ᱴᱷᱮᱡ ᱠᱷᱚᱱᱮ ᱧᱟᱢ ᱟᱠᱟᱫ ᱛᱟᱦᱮᱱᱟᱭ, ᱚᱱᱟᱜᱮ ᱥᱚᱫᱚᱨ ᱠᱚ ᱠᱟᱱᱟ᱾ ᱞᱟᱦᱟ ᱥᱮᱫ ᱵᱚᱱ ᱪᱟᱞᱟᱜᱼᱟ ᱵᱩᱫᱷᱵᱟᱨ ᱨᱮᱭᱟᱜ ᱯᱟᱴ ᱨᱮ, ᱟᱨ ᱱᱮᱰᱮ ᱨᱮᱭᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱵᱷᱟᱣ ᱵᱟᱹᱴᱤ᱾ ᱟᱨ ᱱᱤᱭᱟᱹ ᱟᱵᱚᱭ ᱯᱩᱥᱴᱟᱹᱣ ᱵᱚᱱᱟ ᱢᱟᱦᱟᱥᱚᱭ ᱥᱤᱝᱨᱟᱭ᱾ ᱜᱮᱭᱟ, ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱫᱚ ᱫᱮᱞᱟ, ᱵᱩᱫᱷᱵᱟᱨ ᱦᱤᱞᱳᱜ ᱨᱮᱱᱟᱜ ᱵᱚᱦᱚᱜ ᱠᱟᱛᱷᱟ ᱟᱵᱚ ᱵᱚᱱ ᱧᱮᱞ ᱫᱟᱲᱮᱭᱟᱜ ᱠᱟᱱᱟ ᱡᱮ ᱡᱳᱥᱮᱯᱟᱜ ᱵᱟᱹᱴᱤ, ᱡᱳᱥᱮᱯᱟᱜ ᱵᱟᱹᱴᱤ ᱱᱤᱭᱮᱛᱮ ᱟᱵᱚ ᱵᱚᱱ ᱪᱮᱫᱟ᱾ ᱟᱫᱚ ᱟᱵᱚ ᱵᱚᱱ ᱵᱟᱰᱟᱭ ᱜᱮᱭᱟ ᱡᱮ ᱟᱨ ᱱᱤᱛ ᱫᱚ ᱚᱠᱟ ᱫᱚ ᱢᱤᱥᱚᱨ ᱫᱤᱥᱚᱢ ᱨᱮ ᱟᱠᱟᱞ ᱞᱮ, ᱟᱨ ᱩᱱᱠᱩ ᱛᱤᱱᱟᱹᱜ ᱫᱚ ᱡᱳᱥᱮᱯ ᱨᱮᱱ ᱵᱚᱭᱦᱟ, ᱛᱟᱦᱞᱮ ᱩᱱᱠᱩ ᱫᱚ ᱢᱤᱥᱚᱨ ᱫᱤᱥᱚᱢ ᱨᱮᱠᱚ ᱢᱮᱱᱟᱜ ᱠᱚᱣᱟ᱾ ᱟᱨ ᱪᱮᱫ, ᱟᱨ ᱚᱸᱰᱮ ᱜᱮ ᱛᱤᱨᱮ ᱟᱱᱟᱡᱽ ᱠᱤᱨᱤᱧ ᱠᱚ ᱪᱟᱞᱟᱣ ᱞᱮᱱ, ᱟᱨ ᱩᱱᱠᱩ ᱫᱚ ᱟᱱᱟᱡᱽ ᱠᱤᱨᱤᱧ ᱠᱚ ᱪᱟᱞᱟᱣ ᱞᱮᱱᱛᱮ, ᱟᱨ ᱩᱱᱠᱩ ᱫᱚ ᱮᱢᱟᱜ ᱠᱚᱣᱟᱭ ᱟᱱᱟᱡᱽ, ᱟᱨ ᱩᱱᱠᱩ ᱫᱚ ᱚᱠᱟᱴᱟᱜ ᱫᱚ ᱴᱟᱠᱟ ᱯᱚᱭᱥᱟ ᱛᱟᱦᱮᱸ ᱠᱟᱱ, ᱴᱟᱠᱟ ᱯᱚᱭᱥᱟ ᱦᱚᱸ ᱚᱠᱟ ᱞᱟᱦᱟ ᱢᱤᱫ ᱫᱚᱢ ᱠᱚ ᱦᱮᱡ ᱞᱮᱱ, ᱟᱨ ᱚᱱᱟ ᱴᱟᱠᱟ ᱦᱚᱸ ᱩᱱᱠᱩ ᱠᱚ ᱟᱹᱜᱩ ᱨᱩᱣᱟᱹᱲ ᱞᱮᱫ, ᱟᱨ ᱚᱱᱮ ᱵᱚᱨᱟ ᱨᱮᱠᱚ ᱧᱟᱢ ᱞᱮᱫ, ᱟᱨ ᱩᱱᱤ ᱫᱚ ᱩᱱᱠᱩ ᱠᱚ ᱮᱢᱟᱣᱟᱭ ᱠᱟᱱᱟ᱾ ᱟᱫᱚ ᱱᱤᱭᱟᱹ ᱫᱚᱢ ᱦᱚᱸ ᱛᱤᱨᱮ ᱚᱱᱟ ᱟᱱᱟᱡᱽ ᱮ ᱮᱢᱟᱜ ᱠᱚᱣᱟ, ᱟᱨ ᱚᱠᱚᱭ ᱫᱚ ᱠᱟᱹᱴᱤᱡ ᱤᱡ ᱵᱚᱭᱦᱟ, ᱟᱵᱚ ᱵᱚᱱ ᱧᱮᱞ ᱫᱟᱲᱮᱣᱟᱭ ᱠᱟᱱ ᱵᱮᱱᱡᱟᱢᱤᱱ, ᱟᱨ ᱩᱱᱤᱭᱟᱜ ᱵᱚᱨᱟ ᱨᱮᱫᱚ ᱥᱮ ᱵᱚᱥᱛᱟ ᱨᱮᱫᱚ ᱟᱱᱟᱡᱽ ᱦᱚᱸᱭ ᱮᱢᱟᱣᱟᱫ ᱠᱚᱣᱟ, ᱟᱨ ᱢᱮᱱᱠᱷᱟᱱ ᱵᱮᱱᱡᱟᱢᱤᱱᱟᱜ ᱚᱱᱟ ᱵᱚᱥᱛᱟ ᱢᱚᱪᱟ ᱨᱮᱫᱚ ᱚᱱᱮ ᱚᱠᱟ ᱫᱚ ᱨᱩᱯᱟᱹ ᱨᱮᱱᱟᱜ ᱥᱮ ᱡᱳᱥᱮᱯᱟᱜ ᱵᱟᱹᱴᱤ, ᱚᱱᱟ ᱦᱚᱸ ᱩᱱᱤ ᱵᱷᱚᱨᱟᱣ ᱥᱮᱞᱮᱫ ᱫᱮᱭᱟ᱾ ᱟᱫᱚ ᱛᱤᱨᱮ ᱥᱮᱛᱟᱜ ᱮᱱ ᱠᱷᱟᱡ ᱨᱮ ᱩᱱᱠᱩ ᱫᱚᱠᱚ ᱪᱟᱞᱟᱣᱱᱟ᱾ ᱛᱚ ᱟᱫᱷᱟ ᱰᱟᱦᱟᱨ ᱨᱮ, ᱟᱫᱷᱟ ᱰᱟᱦᱟᱨ ᱪᱟᱞᱟᱣ ᱠᱟᱛᱮᱫ ᱚᱠᱚᱭ ᱫᱚ ᱡᱳᱥᱮᱯ ᱨᱮᱱ ᱚᱠᱚᱭ ᱜᱩᱛᱤ, ᱟᱨ ᱩᱱᱤ ᱫᱚᱭ ᱢᱮᱛᱟᱣ ᱫᱮᱭᱟ ᱡᱮ, "ᱟᱨ ᱱᱩᱠᱩ ᱯᱟᱸᱡᱟ ᱤᱫᱤ ᱠᱚᱢ" ᱢᱮᱱᱛᱮ᱾ ᱟᱨ ᱯᱟᱸᱡᱟ ᱤᱫᱤ ᱠᱚᱢ ᱟᱨ ᱩᱱᱠᱩ ᱧᱮᱞ ᱠᱚᱢ᱾ ᱟᱨ ᱛᱤᱨᱮ ᱩᱱᱤ ᱯᱟᱸᱡᱟ ᱤᱫᱤ ᱠᱮᱫ ᱠᱚᱣᱟ, ᱧᱮᱞ ᱠᱮᱫ ᱠᱚᱣᱟᱭ, ᱟᱨ ᱩᱱᱠᱩ ᱢᱮᱛᱟᱜ ᱠᱚᱣᱟ ᱡᱮ, "ᱟᱯᱮ ᱢᱚᱡᱟᱜ ᱪᱤᱠᱟ ᱠᱟᱛᱮ ᱟᱨ ᱟᱯᱮ ᱫᱚ ᱵᱟᱹᱲᱤᱡᱟᱜ ᱪᱮᱫᱟᱜ ᱯᱮ ᱪᱤᱠᱟᱹᱣ ᱠᱟᱜᱼᱟ?" ᱟᱫᱚ ᱢᱮᱛᱟᱣ ᱠᱚ ᱠᱟᱱᱟ ᱡᱮ, "ᱟᱨ ᱟᱯᱮ ᱫᱚ ᱚᱠᱚᱭᱴᱟᱜ ᱫᱚ ᱨᱟᱡᱟᱭ ᱛᱟᱦᱮᱸ ᱠᱟᱱ ᱟᱨ ᱤᱧ ᱨᱮᱱ ᱢᱟᱹᱞᱤᱠᱟᱜ ᱚᱠᱟ ᱫᱚ ᱵᱟᱹᱴᱤ ᱢᱮᱛᱟᱜ ᱠᱟᱱ, ᱚᱱᱟ ᱵᱟᱹᱴᱤ ᱫᱚ ᱟᱯᱮ ᱫᱚ ᱪᱮᱫᱟᱜ ᱯᱮ ᱠᱩᱢᱵᱽᱲᱩ ᱟᱠᱟᱜᱼᱟ?" ᱢᱮᱱᱛᱮ᱾ ᱟᱫᱚ ᱢᱮᱱ ᱠᱮᱫᱟ ᱠᱚ, "ᱢᱟᱹᱞᱤᱠ, ᱟᱞᱮ ᱫᱚ ᱵᱟᱪᱚ ᱞᱮ ᱠᱩᱢᱵᱽᱲᱩ ᱟᱠᱟᱫ, ᱟᱨ ᱟᱞᱮ ᱢᱟ ᱨᱮᱸᱜᱮᱡ ᱡᱟᱞᱟᱛᱮ ᱥᱮ ᱟᱨ ᱟᱞᱮ ᱢᱟ ᱚᱠᱟ ᱟᱱᱟᱡᱽ ᱵᱟᱹᱱᱩᱜ ᱛᱮ ᱟᱨ ᱟᱯᱮ ᱴᱷᱮᱡ ᱞᱮ ᱦᱮᱡ ᱟᱠᱟᱱ ᱥᱮ ᱢᱟᱹᱞᱤᱠ ᱴᱷᱮᱡ ᱠᱷᱚᱡ ᱱᱤᱭᱟᱹ ᱟᱱᱟᱡᱽ ᱞᱮ ᱤᱫᱤᱭᱮᱫ ᱠᱟᱱ, ᱟᱞᱮ ᱫᱚ ᱠᱩᱢᱵᱽᱲᱩ ᱦᱚᱲ ᱫᱚᱞᱮ ᱵᱟᱝ ᱠᱟᱱᱟ, ᱟᱞᱮ ᱫᱚ ᱢᱚᱡᱽ ᱦᱚᱲ ᱠᱟᱱ ᱜᱮᱭᱟᱞᱮ᱾" ᱟᱫᱚ ᱩᱱᱨᱮ ᱩᱱᱤ ᱦᱚᱲᱮ ᱢᱮᱛᱟᱣᱟᱜ ᱠᱚᱣᱟ, ᱡᱩᱫᱤ ᱟᱯᱮ ᱢᱩᱫᱽᱨᱮ ᱡᱩᱫᱤ ᱚᱱᱟ ᱡᱟᱦᱟᱸᱭ ᱴᱷᱮᱡ ᱡᱩᱫᱤ ᱚᱱᱟ ᱵᱟᱹᱴᱤ ᱡᱩᱫᱤ ᱧᱟᱢ ᱠᱮᱫ, ᱛᱚᱵᱮ ᱠᱷᱟᱡ ᱫᱚ ᱩᱱᱤ ᱫᱚ ᱜᱚᱡ ᱠᱚᱣᱟᱹᱧ, ᱥᱮᱧ ᱩᱱᱤᱭᱟᱜ ᱚᱠᱟᱴᱟᱜ ᱫᱚ ᱥᱟᱹᱡᱟᱹᱭ ᱫᱚ ᱜᱚᱡᱚᱜ ᱥᱟᱹᱡᱟᱹᱭ ᱦᱩᱭᱩᱜ ᱛᱟᱭᱟ ᱢᱮᱱᱛᱮ᱾ ᱟᱨ ᱵᱟᱠᱷᱟᱡ ᱫᱚ ᱩᱱᱤ ᱦᱚᱲ ᱜᱮ ᱩᱱᱤ ᱡᱳᱥᱮᱯ ᱴᱷᱮᱡ ᱪᱟᱞᱟᱣ ᱠᱟᱛᱮ ᱟᱨ ᱜᱩᱞᱟᱹᱢᱤ ᱠᱷᱟᱴᱟᱜᱼᱟ ᱢᱮᱱᱛᱮ᱾ ᱟᱫᱚ ᱚᱱᱟ ᱵᱚᱨᱟ ᱠᱚ ᱚᱴᱟᱜ ᱠᱮᱫ ᱠᱷᱟᱡ, ᱞᱟᱹᱴᱩ ᱵᱚᱭᱦᱟ ᱠᱷᱚᱡ ᱮᱦᱚᱵ ᱠᱟᱛᱮ ᱠᱟᱹᱴᱤᱡ ᱵᱚᱭᱦᱟ ᱦᱟᱹᱵᱤᱡ, ᱟᱫᱚ ᱠᱟᱹᱴᱤᱡ ᱵᱚᱭᱦᱟ ᱨᱮᱠᱚ ᱧᱟᱢ ᱠᱮᱫᱟ᱾ ᱧᱟᱢ ᱠᱮᱫ ᱠᱷᱟᱡ ᱟᱨ ᱩᱱᱠᱩ ᱫᱚ, ᱩᱱᱤ ᱫᱚᱭ ᱢᱮᱛᱟᱣᱟᱫ ᱠᱚᱣᱟ ᱡᱮ ᱱᱩᱭ ᱵᱚᱭᱦᱟ ᱫᱚ ᱤᱧᱤᱧ ᱤᱫᱤᱭᱮᱭᱟ ᱟᱨ ᱤᱧ ᱴᱷᱮᱡ ᱜᱩᱞᱟᱹᱢᱤᱧ ᱫᱚᱦᱚᱭᱮᱭᱟ ᱢᱮᱱᱛᱮ᱾ ᱟᱫᱚ ᱚᱸᱰᱮ ᱟᱵᱚ ᱵᱚᱱ ᱧᱮᱞ ᱫᱟᱲᱮᱣᱟᱭᱟ ᱡᱮ ᱭᱩᱦᱩᱫᱟ, ᱚᱸᱰᱮ ᱩᱱᱤ ᱵᱚᱱ ᱧᱮᱞ ᱫᱟᱲᱮᱣᱟᱭᱟ᱾ ᱟᱨ ᱩᱱᱤ ᱫᱚᱭ ᱢᱮᱱ ᱠᱮᱫᱟ ᱡᱮ ᱟᱞᱮ ᱫᱚ ᱵᱟᱞᱮ ᱠᱩᱢᱵᱽᱲᱩ ᱟᱠᱟᱫᱼᱟ ᱢᱮᱱᱛᱮ᱾ ᱟᱨ ᱱᱤᱭᱟᱹ ᱫᱚ ᱚᱠᱚᱭ ᱟᱢᱮᱢ ᱢᱮᱱᱮᱫ ᱠᱟᱱ ᱡᱮ ᱭᱳᱥᱮᱯ ᱴᱷᱮᱡ ᱩᱱᱤ ᱪᱟᱞᱟᱜ ᱟᱨ ᱜᱩᱞᱟᱹᱢᱮ ᱠᱷᱟᱴᱟᱜᱼᱟ, ᱩᱱᱤ ᱵᱚᱫᱚᱞ ᱛᱮ ᱟᱨ ᱤᱧ ᱜᱮ ᱩᱱᱤ ᱴᱷᱮᱡ ᱜᱩᱞᱟᱹᱢᱤᱧ ᱠᱷᱟᱴᱟᱜᱼᱟ ᱢᱮᱱᱛᱮ, ᱟᱨ ᱤᱧ ᱜᱮ, ᱤᱧᱤᱧ ᱠᱚᱥᱴᱚᱜᱼᱟ, ᱤᱧ ᱜᱤᱧ ᱛᱟᱦᱮᱱᱟ᱾ ᱪᱮᱫᱟᱜ ᱡᱮ ᱚᱠᱚᱭᱴᱟᱜ ᱫᱚ ᱠᱟᱹᱴᱤᱡ ᱵᱚᱭᱦᱟ ᱵᱮᱱᱡᱟᱢᱤᱱ, ᱩᱱᱤ ᱫᱚ ᱟᱹᱰᱤ ᱛᱮᱫ ᱜᱮ ᱟᱞᱮᱨᱮᱱ ᱵᱟᱵᱟᱭ ᱫᱩᱞᱟᱹᱲ ᱫᱮᱭᱟ ᱢᱮᱱᱛᱮ, ᱟᱨ ᱩᱱᱤ ᱵᱮᱜᱚᱨ ᱫᱚ ᱵᱟᱭ ᱛᱟᱦᱮᱸ ᱫᱟᱲᱮᱭᱟᱜᱼᱟ᱾ ᱟᱨ ᱩᱱᱤ ᱫᱚ, ᱩᱱᱤ ᱵᱟᱭ ᱧᱟᱢ ᱞᱮᱠᱷᱟᱡ ᱩᱱᱤ ᱫᱚ ᱜᱚᱡᱚᱜᱼᱟ ᱢᱮᱱᱛᱮ, ᱤᱱᱟᱹᱜ ᱠᱟᱡᱟᱠ ᱩᱱᱤ ᱫᱚᱭ ᱫᱩᱞᱟᱹᱲ ᱫᱮ ᱛᱟᱦᱮᱱᱟ᱾ ᱟᱨ ᱟᱫᱚ ᱩᱱᱠᱩ ᱫᱚ ᱚᱠᱟᱴᱟᱜ ᱠᱤᱪᱨᱤᱡ ᱛᱟᱦᱮᱸ ᱠᱟᱱ, ᱩᱱᱠᱩ ᱠᱚ ᱚᱲᱮᱡ ᱠᱟᱛᱮ ᱟᱨ ᱩᱱᱠᱩ ᱫᱚᱠᱚ ᱪᱟᱞᱟᱣᱱᱟ᱾ ᱟᱨ ᱪᱟᱞᱟᱣ ᱠᱟᱛᱮ ᱚᱱᱮ ᱡᱳᱥᱮᱯ ᱠᱚ ᱢᱮᱛᱟᱣᱟᱭ ᱠᱟᱱᱟ ᱡᱮ ᱟᱞᱮ ᱫᱚ ᱤᱫᱤᱭᱮᱭᱟᱞᱮ ᱢᱮᱱᱛᱮ, ᱡᱮ ᱵᱮᱱᱡᱟᱢᱤᱱ ᱞᱮ ᱤᱫᱤᱭᱮᱭᱟ᱾ ᱟᱫᱚ ᱩᱱᱤ ᱫᱚ ᱚᱸᱰᱮ ᱪᱟᱞᱟᱣᱮᱱ ᱠᱷᱟᱡ ᱟᱨ ᱩᱱᱤ ᱫᱚᱭ ᱠᱩᱞ ᱠᱟᱜ ᱠᱚᱣᱟ, ᱟᱨ ᱩᱱᱠᱩ ᱪᱟᱞᱟᱣ ᱠᱟᱛᱮ ᱟᱨ ᱩᱱᱠᱩ ᱫᱚ ᱠᱟᱱᱟᱱ ᱫᱤᱥᱚᱢ ᱠᱚ ᱪᱟᱞᱟᱣᱱᱟ᱾ ᱛᱚ ᱛᱟᱭᱚᱢ ᱛᱮ ᱟᱡ ᱵᱟᱵᱟ ᱟᱹᱰᱤ ᱠᱟᱡᱟᱠ ᱮ ᱫᱩᱠ ᱮᱱᱟ, ᱨᱟᱜ ᱵᱟᱲᱟ ᱠᱮᱫᱟᱭ ᱥᱮ ᱩᱱᱤᱭᱟᱜ ᱫᱩᱠ ᱮ ᱟᱸᱡᱚᱢ ᱠᱮᱫ ᱠᱷᱟᱡ, ᱟᱨ ᱩᱱᱤ ᱫᱚ ᱯᱷᱮᱨᱚᱱ ᱨᱟᱡᱟ ᱦᱚᱛᱮ ᱛᱮ ᱛᱤᱱᱟᱹᱜ ᱠᱟᱱ ᱠᱚ ᱟᱡ ᱨᱮᱱ ᱵᱚᱭᱦᱟ ᱠᱚ, ᱟᱨ ᱩᱱᱠᱩ ᱫᱚ ᱠᱟᱱᱟᱱ ᱫᱤᱥᱚᱢ ᱠᱷᱚᱡ ᱟᱹᱜᱩ ᱠᱮᱫ ᱠᱚᱣᱟ᱾ ᱟᱨ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱡᱟᱦᱟᱸ ᱛᱤᱱᱟᱹᱜ ᱩᱱᱤ ᱠᱚ ᱥᱟᱱᱛᱟᱣ ᱞᱮᱫᱮ, ᱟᱨ ᱡᱟᱦᱟᱸ ᱛᱤᱱᱟᱹᱜ ᱩᱱᱤ ᱠᱚ ᱠᱚᱥᱴᱚ ᱞᱮᱫᱮ, ᱟᱨ ᱢᱮᱱᱠᱷᱟᱱ ᱩᱱᱤ ᱫᱚᱭ ᱟᱹᱜᱩ ᱨᱩᱣᱟᱹᱲ ᱠᱮᱫ ᱠᱚᱣᱟ, ᱟᱨ ᱚᱠᱟ ᱫᱚ ᱢᱤᱥᱚᱨ ᱫᱤᱥᱚᱢ ᱨᱮ ᱚᱸᱰᱮ ᱩᱱᱠᱩ ᱫᱚᱠᱚ ᱦᱮᱡ ᱮᱱᱟ᱾ ᱟᱨ ᱦᱮᱡ ᱮᱱ ᱠᱷᱟᱡ ᱚᱠᱟ ᱫᱚ ᱟᱡ ᱵᱟᱵᱟ ᱦᱟᱲᱟᱢ ᱮᱱᱟᱭ, ᱟᱨ ᱩᱱᱤ ᱫᱚᱭ ᱢᱮᱛᱟᱜ ᱠᱚᱣᱟ ᱡᱮ ᱤᱧ ᱫᱚ ᱦᱟᱱᱟ ᱠᱟᱱᱟᱱ ᱫᱤᱥᱚᱢ ᱨᱮᱜᱮ ᱛᱚᱯᱟᱭᱤᱧ ᱯᱮ ᱢᱮᱱᱛᱮ᱾ ᱟᱫᱚ ᱩᱱᱠᱩ ᱠᱚ ᱪᱟᱞᱟᱣᱱᱟ, ᱚᱸᱰᱮ ᱠᱚ ᱛᱚᱯᱟ ᱦᱚᱴᱚ ᱠᱮᱫᱮᱭᱟ, ᱦᱮᱡ ᱱᱟᱠᱚ᱾ ᱟᱫᱚ ᱱᱤᱭᱟᱹ ᱜᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱚᱠᱟ ᱫᱚ ᱱᱚᱜᱼᱚᱭ ᱭᱩᱦᱩᱫᱟ, ᱟᱨ ᱚᱠᱟ ᱫᱚ ᱟᱨ ᱢᱤᱫ ᱦᱚᱲᱟᱜ ᱫᱩᱠ ᱥᱮ ᱟᱨ ᱢᱤᱫ ᱦᱚᱲᱟᱜ ᱠᱚᱥᱴᱚ ᱩᱱᱤ ᱜᱚᱜ ᱵᱟᱠᱷᱨᱟ ᱩᱱᱤ ᱟᱡ ᱦᱚᱸᱭ ᱪᱤᱠᱟ ᱞᱮᱱᱟ, ᱩᱱᱤ ᱛᱟᱭᱟᱨ ᱞᱮᱱᱟᱭ ᱥᱮ ᱨᱮᱰᱤ ᱞᱮᱱᱟ ᱡᱮ ᱤᱧᱤᱧ ᱜᱚᱜ ᱛᱟᱭᱟ ᱩᱱᱤᱭᱟᱜ ᱫᱩᱞᱟᱹᱲ, ᱩᱱᱤᱭᱟᱜ ᱤᱭᱟᱹ ᱦᱟᱨᱚᱱ᱾ ᱢᱮᱱᱠᱷᱟᱱ ᱩᱱᱤ ᱫᱚ ᱟᱨ ᱩᱱᱤ ᱫᱚ ᱜᱚᱜ ᱵᱟᱠᱷᱨᱟ ᱩᱱᱤ ᱫᱚ ᱨᱮᱰᱤ ᱞᱮᱱᱟ᱾ ᱟᱨ ᱚᱱᱠᱟᱛᱮ ᱟᱵᱚ ᱵᱚᱱ ᱧᱮᱞ ᱫᱟᱲᱮᱭᱟᱜᱼᱟ ᱡᱮ ᱚᱠᱚᱭ ᱫᱚ ᱟᱵᱨᱟᱦᱟᱢ ᱪᱮᱫ ᱞᱮᱠᱟ ᱟᱡ ᱨᱮᱱ ᱦᱚᱯᱚᱱ ᱤᱥᱟᱦᱟᱠ, ᱪᱮᱫ ᱞᱮᱠᱟ ᱩᱱᱤ ᱨᱟᱲᱮ ᱞᱮᱫᱮᱭᱟ, ᱪᱮᱫᱟᱜ ᱡᱮ ᱤᱥᱥᱚᱨᱮ ᱠᱩᱥᱤ ᱦᱚᱪᱚᱭ ᱵᱟᱠᱷᱨᱟ ᱛᱮ᱾ ᱟᱨ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱭᱮᱦᱩᱫᱟ ᱩᱱᱤ ᱟᱡᱨᱮᱱ ᱠᱟᱹᱴᱤᱡ ᱵᱚᱭᱦᱟ ᱦᱚᱛᱮ ᱛᱮ ᱟᱡ ᱵᱟᱵᱟ ᱚᱠᱟᱴᱟᱜ ᱫᱚ ᱦᱟᱨᱚᱱ ᱥᱮ ᱨᱟᱜ ᱡᱚᱝ ᱵᱟᱝ ᱧᱮᱞ ᱥᱟᱱᱟᱭᱮᱫᱮ, ᱚᱱᱟ ᱱᱤᱭᱟᱹᱛᱮ ᱟᱨ ᱩᱱᱤ ᱟᱡ ᱜᱮ ᱨᱮᱰᱤ ᱛᱟᱦᱮᱸ ᱠᱟᱱᱟ ᱥᱮ ᱤᱧ ᱜᱩᱞᱟᱹᱢᱤᱧ ᱠᱷᱟᱴᱟᱜᱼᱟ ᱢᱮᱱᱛᱮ᱾ ᱟᱫᱚ ᱱᱤᱭᱟᱹ ᱜᱮ ᱟᱵᱚ ᱵᱚᱱ ᱧᱮᱞ ᱫᱟᱲᱮᱭᱟᱜᱼᱟ ᱡᱮ ᱨᱩᱯᱟᱹ ᱨᱮᱱᱟᱜ ᱵᱟᱹᱴᱤ ᱥᱮ ᱚᱠᱟᱴᱟᱜ ᱫᱚ ᱡᱳᱥᱮᱯᱟᱜ ᱵᱟᱹᱴᱤ, ᱩᱱᱤ ᱫᱚ ᱵᱟᱰᱟᱭ ᱠᱟᱛᱮᱫ ᱜᱮ ᱩᱱᱠᱩᱭ ᱮᱢᱟᱜ ᱠᱚ ᱛᱟᱦᱮᱱᱟ ᱢᱮᱱᱛᱮ, ᱟᱨ ᱡᱮᱢᱚᱱ ᱠᱚ ᱵᱩᱡᱷᱟᱹᱣ ᱫᱟᱲᱮᱭᱟᱜ ᱡᱮ ᱤᱧ ᱪᱮᱫ ᱞᱮᱠᱟ ᱠᱚ ᱦᱟᱨᱚᱱ ᱞᱤᱫᱤᱧᱟ ᱥᱮ ᱪᱮᱫ ᱞᱮᱠᱟ ᱠᱟᱛᱮ ᱤᱧᱤᱧ ᱦᱮᱡ ᱨᱩᱣᱟᱹᱲ ᱠᱟᱱ ᱢᱮᱱᱛᱮ᱾ ᱛᱟᱭᱚᱢ ᱛᱮ ᱩᱱᱠᱩ ᱠᱚ ᱵᱟᱰᱟᱭ ᱨᱩᱣᱟᱹᱲ ᱠᱮᱫᱟ ᱟᱨ ᱠᱚ ᱵᱟᱰᱟᱭ ᱫᱟᱲᱮᱭᱟᱫᱟ ᱩᱱᱤ ᱦᱚᱛᱮ ᱛᱮ᱾ ᱱᱤᱛᱚᱜ ᱵᱚᱱ ᱞᱟᱦᱟ ᱥᱮᱫ ᱵᱚᱱ ᱧᱮᱞᱟ ᱞᱩᱠᱠᱷᱤ ᱵᱟᱨ ᱨᱮᱭᱟᱜ ᱯᱟᱴ ᱨᱮ, ᱟᱨ ᱱᱚᱰᱮ ᱨᱮᱭᱟᱜ ᱵᱚᱦᱚᱜ ᱠᱟᱛᱷᱟ ᱫᱚᱭ ᱢᱮᱱᱫᱟ, "ᱤᱧ ᱫᱚ ᱡᱳᱥᱮᱯ, ᱟᱯᱮ ᱨᱮᱱ ᱵᱚᱭᱦᱟ ᱠᱟᱹᱱᱟᱹᱧ᱾" ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱮᱱ᱾ ᱫᱮᱞᱟ ᱵᱚᱱ ᱧᱮᱞᱟ ᱱᱚᱰᱮ ᱞᱩᱠᱠᱷᱤ ᱵᱟᱨ ᱨᱮᱭᱟᱜ ᱯᱟᱴ ᱨᱮᱭᱟᱜ ᱚᱱᱮ ᱵᱚᱦᱚᱜ ᱠᱟᱛᱷᱟ ᱵᱚᱱ ᱟᱸᱡᱚᱢ ᱠᱮᱫ, "ᱤᱧ ᱫᱚ ᱡᱳᱥᱮᱯ, ᱟᱯᱮ ᱨᱮᱱ ᱵᱚᱭᱦᱟ ᱠᱟᱹᱱᱟᱹᱧ᱾" ᱛᱤᱱ ᱥᱚᱢᱚᱭ ᱡᱮᱱᱮᱥᱤᱥ ᱯᱩᱛᱷᱤ 45 ᱚᱫᱽᱫᱷᱟᱭ ᱵᱚᱱ ᱯᱟᱲᱦᱟᱣ ᱞᱮᱱᱠᱷᱟᱱ ᱚᱸᱰᱮ ᱟᱹᱰᱤ ᱢᱚᱡᱽ ᱞᱮᱠᱟᱛᱮ ᱱᱚᱣᱟ ᱠᱟᱹᱦᱱᱤ ᱞᱟᱹᱭ ᱥᱚᱫᱚᱨ ᱵᱚᱱ ᱠᱟᱱᱟ ᱠᱤ ᱪᱮᱫ ᱞᱮᱠᱟ ᱫᱩᱞᱟᱹᱲ, ᱵᱤᱥᱣᱟᱹᱥ ᱟᱨ ᱢᱤᱫᱴᱮᱡ ᱟᱸᱥ ᱱᱚᱣᱟ ᱠᱟᱹᱦᱱᱤ ᱦᱚᱛᱮᱛᱮ ᱥᱮ ᱡᱳᱥᱮᱯᱟᱜ ᱡᱤᱵᱚᱱ ᱛᱮᱵᱚᱱ ᱪᱮᱫ ᱫᱟᱲᱮᱭᱟᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱥᱟᱹᱨᱤᱜᱮ ᱠᱤ ᱪᱮᱫ ᱞᱮᱠᱟ ᱡᱳᱥᱮᱯ ᱫᱚᱭ ᱪᱤᱠᱟᱹᱜ ᱠᱟᱱᱟᱭ, ᱨᱟᱜ ᱮᱫ ᱠᱟᱱᱟᱭ᱾ ᱮᱱᱛᱮ ᱩᱱᱤ ᱵᱟᱭ ᱛᱟᱦᱮᱸ ᱫᱟᱲᱮᱭᱟᱜ ᱠᱟᱱᱟ, ᱟᱡ ᱤᱱᱠᱟ ᱜᱮ ᱛᱟᱦᱮᱱ ᱠᱟᱛᱮᱫ ᱠᱤ ᱟᱡ ᱵᱟᱭ ᱥᱚᱫᱚᱨᱚᱜ ᱢᱮᱱᱛᱮ ᱟᱡ ᱵᱚᱭᱦᱟ ᱠᱚ ᱥᱟᱢᱟᱝ ᱨᱮ ᱥᱮ ᱟᱡ ᱫᱟᱫᱟ ᱠᱚ ᱥᱟᱢᱟᱝ ᱨᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱝᱠᱟ ᱜᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱩᱱᱤ ᱫᱚᱭ ᱞᱟᱹᱭ ᱡᱟᱹᱦᱤᱨ ᱠᱷᱚᱡᱽ ᱠᱟᱱᱟ ᱠᱤ ᱤᱧ ᱫᱚᱧ ᱚᱠᱚᱭ ᱠᱟᱱᱟ ᱢᱮᱱᱛᱮ᱾ ᱟᱨ ᱱᱚᱰᱮ ᱵᱚᱱ ᱧᱮᱞ ᱫᱟᱲᱮ ᱠᱮᱭᱟ ᱪᱮᱫ ᱞᱮᱠᱟ ᱤᱥᱥᱚᱨ ᱦᱚᱸ ᱛᱤᱱ ᱥᱚᱢᱚᱭ ᱢᱩᱦᱤᱢ ᱢᱩᱥᱠᱤᱞ ᱟᱱᱟᱜ ᱥᱚᱢᱚᱭ ᱨᱮ ᱤᱥᱥᱚᱨ ᱫᱚ ᱟᱡ ᱛᱮᱜᱮ ᱥᱚᱫᱚᱨ ᱟᱹᱜᱩ ᱠᱟᱱᱟ᱾ ᱚᱱᱠᱟ ᱜᱮ ᱱᱚᱰᱮ ᱡᱳᱥᱮᱯ ᱦᱚᱸᱭ ᱪᱤᱠᱟᱹᱜ ᱠᱟᱱᱟ, ᱠᱚ ᱫᱟᱫᱟ ᱠᱚ ᱛᱟᱞᱟᱨᱮ ᱪᱤᱠᱟᱹᱜ ᱠᱟᱱᱟ, ᱩᱱᱤ ᱫᱚ ᱥᱚᱫᱚᱨᱚᱜ ᱠᱟᱱᱟᱭ᱾ ᱟᱨ ᱱᱚᱰᱮ ᱢᱮᱱᱮᱫ ᱠᱟᱱ ᱞᱮᱠᱟ ᱜᱮ, ᱪᱮᱫ ᱞᱮᱠᱟ ᱱᱚᱰᱮ ᱵᱚᱱ ᱯᱟᱲᱦᱟᱣ ᱞᱮᱱᱠᱷᱟᱡ, ᱡᱮᱱᱮᱥᱤᱥ ᱯᱩᱛᱷᱤ ᱨᱮᱭᱟᱜ 45 ᱨᱮᱭᱟᱜ 4 ᱢᱮᱱᱮᱫ ᱠᱟᱱ ᱞᱮᱠᱟ, "ᱢᱮᱱᱠᱷᱟᱱ ᱱᱤᱛᱚᱜ ᱟᱞᱚ ᱯᱮ ᱵᱷᱟᱵᱽᱱᱟᱜᱼᱟ, ᱟᱨ ᱱᱚᱰᱮ ᱯᱮ ᱟᱹᱠᱷᱨᱤᱧ ᱠᱤᱫᱤᱧ ᱛᱮ ᱟᱯᱮ ᱛᱮᱫ ᱵᱤᱨᱩᱫᱷ ᱛᱮ ᱟᱞᱚ ᱯᱮ ᱮᱫᱽᱨᱮᱜᱼᱟ᱾ ᱮᱱᱛᱮ ᱤᱥᱥᱚᱨ ᱫᱚ ᱟᱯᱮᱭᱟᱜ ᱡᱤᱣᱤ ᱨᱩᱠᱷᱤᱭᱟᱹᱭ ᱛᱟᱯᱮ ᱞᱟᱹᱜᱤᱫ ᱤᱧ ᱱᱚᱰᱮᱭᱮ ᱠᱩᱞ ᱠᱟᱹᱫᱤᱧᱟ᱾ ᱟᱹᱰᱤ ᱢᱟᱨᱟᱝ ᱠᱟᱛᱷᱟ ᱱᱚᱰᱮ ᱵᱚᱱ ᱧᱮᱞ ᱫᱟᱲᱮᱭᱟᱜ ᱠᱟᱱᱟ ᱡᱳᱥᱮᱯᱟᱜ ᱦᱚᱛᱮᱛᱮ᱾ ᱟᱨ ᱥᱟᱹᱨᱤᱜᱮ ᱢᱮᱱᱠᱷᱟᱱ ᱡᱳᱥᱮᱯ ᱫᱚ ᱚᱸᱰᱮ ᱫᱚ ᱟᱭᱟᱜ, ᱢᱮᱱᱠᱷᱟᱱ ᱟᱵᱚ ᱚᱠᱟ ᱠᱚ ᱵᱤᱨᱩᱫᱷ ᱛᱮᱠᱚ ᱩᱱᱠᱩ ᱠᱚ ᱪᱤᱠᱟᱹᱣ ᱟᱠᱟᱫ ᱛᱟᱦᱮᱱ, ᱠᱟᱹᱢᱤ ᱟᱠᱟᱫ ᱛᱟᱦᱮᱱ, ᱚᱱᱟ ᱞᱟᱹᱜᱤᱫ ᱩᱱᱠᱩ ᱦᱟᱞᱟ ᱨᱩᱣᱟᱹᱲ ᱦᱚᱸᱭ ᱫᱟᱲᱮ ᱟᱠᱚᱣᱟ᱾ ᱪᱤᱠᱟᱹ ᱱᱚᱰᱮ ᱟᱹᱰᱤ ᱢᱚᱡᱽ ᱠᱟᱛᱷᱟ ᱱᱚᱰᱮ ᱡᱳᱥᱮᱯ ᱮ ᱨᱚᱲᱮᱫ ᱠᱟᱱᱟ ᱠᱤ ᱤᱧ ᱫᱚ ᱚᱠᱚᱭ ᱤᱥᱥᱚᱨ ᱜᱮ ᱠᱩᱞ ᱠᱟᱹᱫᱤᱧᱟᱭ, ᱚᱠᱚᱭ ᱟᱯᱮ ᱠᱚ ᱨᱩᱠᱷᱤᱭᱟᱹ ᱞᱟᱹᱜᱤᱫ᱾ ᱱᱚᱣᱟ ᱫᱚ ᱟᱹᱰᱤ ᱢᱟᱨᱟᱝ ᱠᱟᱛᱷᱟ ᱱᱚᱰᱮ ᱵᱚᱱ ᱧᱮᱞᱮᱫ ᱠᱟᱱᱟ᱾ ᱚᱱᱟ ᱦᱚᱸ ᱪᱮᱫ ᱠᱟᱱᱟ? ᱚᱱᱟ ᱫᱚ ᱫᱩᱞᱟᱹᱲ ᱟᱨ ᱵᱤᱥᱣᱟᱹᱥ ᱜᱮ ᱩᱫᱩᱜ ᱮᱫ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱱᱚᱰᱮ ᱫᱚ ᱢᱤᱫᱴᱮᱡ ᱟᱥᱟ ᱟᱨ ᱵᱤᱥᱣᱟᱹᱥ ᱪᱮᱫ ᱨᱮᱭᱟᱜ, ᱟᱠᱚ ᱵᱚᱭᱦᱟ ᱥᱮ ᱟᱡ ᱫᱟᱫᱟ ᱠᱚ ᱥᱮ ᱟᱠᱚ ᱜᱷᱟᱨᱚᱸᱡᱽ ᱩᱱᱠᱩ ᱵᱟᱧᱪᱟᱣ ᱞᱟᱹᱜᱤᱫ ᱢᱤᱫᱴᱮᱱ ᱪᱷᱟᱪᱷᱟᱰᱟᱣᱤᱡ ᱞᱮᱠᱟᱭ ᱩᱱᱤ ᱫᱚᱭ ᱦᱩᱭᱮᱱᱟ᱾ ᱮᱱᱛᱮ ᱩᱱ ᱢᱟᱨᱟᱝ ᱟᱠᱟᱞ ᱥᱚᱢᱚᱭ ᱨᱮ ᱚᱠᱟ ᱫᱤᱥᱚᱢ ᱨᱮᱦᱚᱸ ᱡᱚᱢᱟᱜ ᱫᱚ ᱵᱟᱝ ᱛᱟᱦᱮᱸ ᱠᱟᱱᱟ, ᱚᱱᱮ ᱢᱤᱥᱚᱨ ᱨᱮ ᱵᱷᱳᱨ ᱜᱮ᱾ ᱟᱨ ᱱᱚᱰᱮ ᱵᱷᱳᱨ ᱜᱮ ᱱᱚᱰᱮ ᱫᱚ ᱪᱮᱫ ᱛᱟᱦᱮᱸ ᱞᱮᱱᱟ? ᱟᱱᱟᱡᱽ ᱛᱟᱦᱮᱸ ᱞᱮᱱᱟ, ᱟᱨ ᱚᱸᱰᱮ ᱠᱷᱚᱱ ᱜᱮ ᱵᱟᱧᱪᱟᱣ ᱫᱚ ᱛᱟᱦᱮᱸ ᱠᱟᱱᱟ᱾ ᱟᱨ ᱤᱥᱥᱚᱨᱟᱜ ᱵᱚᱱ ᱧᱮᱞ ᱠᱮᱜᱼᱟ ᱱᱚᱰᱮ ᱥᱟᱵᱟᱫ ᱯᱟᱴ ᱮ ᱢᱮᱱᱮᱫ ᱞᱮᱠᱟ, ᱤᱥᱥᱚᱨᱟᱜ ᱯᱚᱱᱛᱷᱟ ᱦᱚᱛᱮ ᱛᱮᱜᱮ ᱡᱮᱥᱮ ᱚᱸᱰᱮ ᱡᱳᱥᱮᱯ ᱮ ᱢᱮᱱᱮᱫ ᱠᱟᱱ ᱪᱮᱫ ᱞᱮᱠᱟ, ᱤᱥᱥᱚᱨ ᱵᱟᱵᱟ ᱜᱮ ᱤᱧ ᱫᱚ ᱪᱤᱠᱟᱹ ᱠᱟᱫᱤᱧᱟ, ᱠᱩᱞ ᱠᱟᱹᱫᱤᱧ, ᱟᱯᱮ ᱠᱚ ᱡᱮᱢᱚᱱ ᱢᱤᱫ ᱫᱤᱱ ᱞᱤᱧ ᱪᱤᱠᱟᱹ ᱯᱮ, ᱨᱩᱠᱷᱤᱭᱟᱹ ᱯᱮ ᱞᱟᱹᱜᱤᱫ᱾ ᱟᱹᱰᱤ ᱱᱚᱰᱮ ᱵᱚᱱ ᱧᱮᱞ ᱠᱟᱱᱟ ᱡᱳᱥᱮᱯ ᱫᱚᱭ ᱪᱤᱠᱟᱹᱭᱮᱫ ᱠᱟᱱᱟ, ᱟᱨᱦᱚᱸ ᱟᱡ ᱫᱟᱫᱟ ᱛᱟᱠᱚᱭ ᱱᱚᱰᱮ ᱱᱮᱦᱚᱨ ᱠᱚ ᱠᱟᱱᱟ ᱠᱤ ᱫᱩ ᱪᱟᱞᱟᱜ ᱯᱮ, ᱟᱨ ᱡᱮ ᱵᱟᱵᱟ ᱢᱮᱱᱟᱭ ᱠᱟᱱᱟᱱ ᱫᱤᱥᱚᱢ ᱨᱮ, ᱩᱱᱤ ᱦᱚᱸ ᱡᱮᱢᱚᱱ ᱯᱮ ᱟᱹᱜᱩᱭ᱾ ᱟᱨ ᱚᱸᱰᱮ ᱵᱚᱱ ᱡᱮᱢᱚᱱ ᱢᱤᱫ ᱞᱮᱠᱟ ᱛᱮᱵᱚᱱ ᱛᱟᱦᱮᱱ᱾ ᱟᱨ ᱩᱱᱠᱩ ᱞᱟᱹᱜᱤᱫ ᱟᱹᱰᱤ ᱢᱚᱡᱽ ᱡᱟᱭᱜᱟ ᱢᱮᱱᱫᱟ ᱱᱚᱰᱮ ᱜᱚᱥᱮᱱ ᱡᱮ ᱵᱚᱱ ᱧᱮᱞᱮᱫ ᱠᱟᱱ, ᱚᱱᱟ ᱡᱟᱭᱜᱟ ᱩᱱᱠᱩᱭ ᱮᱢᱟ ᱠᱚ ᱠᱟᱱᱟ᱾ ᱚᱠᱟ ᱫᱚᱭ ᱢᱮᱱᱮᱫ ᱠᱟᱱᱟ ᱢᱤᱥᱚᱨ ᱫᱤᱥᱚᱢ ᱨᱮᱭᱟᱜ ᱡᱚᱛᱚ ᱠᱷᱚᱱ ᱢᱚᱡᱽ ᱟᱱᱟᱜ ᱡᱟᱭᱜᱟ, ᱚᱠᱟ ᱨᱮᱫᱚ ᱢᱚᱡᱽ ᱞᱮᱠᱟᱛᱮ ᱪᱟᱥ ᱦᱩᱭᱩᱜᱼᱟ, ᱢᱚᱡᱽ ᱞᱮᱠᱟᱛᱮ ᱡᱟᱦᱟᱱᱟᱜ ᱜᱮ ᱵᱚᱞᱮᱢ ᱪᱤᱠᱟᱹᱭᱟ, ᱚᱸᱰᱮ ᱢᱚᱡᱽ ᱞᱮᱠᱟᱛᱮ ᱵᱚᱞᱮ ᱟᱵᱟᱫ ᱦᱩᱭᱩᱜᱼᱟ, ᱚᱱᱠᱟᱱ ᱡᱟᱭᱜᱟ ᱡᱩᱢᱤ ᱪᱤᱠᱟᱹ ᱠᱚᱣᱟ, ᱟᱡ ᱵᱚᱭᱦᱟ ᱛᱟᱠᱚᱭ ᱮᱢᱟᱜ ᱠᱚᱣᱟ᱾ ᱟᱨ ᱚᱱᱠᱟ ᱦᱚᱛᱮ ᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱡᱮᱠᱚᱵ, ᱚᱠᱚᱭ ᱵᱚᱱ ᱢᱮᱱ ᱠᱮᱭᱟ ᱟᱫ ᱠᱟᱫᱮ ᱛᱟᱦᱮᱱ ᱟᱡᱨᱮᱱ ᱦᱚᱯᱚᱱ, ᱩᱱᱤ ᱦᱚᱸᱭ ᱧᱟᱢ ᱨᱩᱣᱟᱹᱲᱮ ᱠᱟᱱᱟ᱾ ᱟᱨ ᱱᱚᱰᱮ ᱟᱹᱰᱤ ᱢᱟᱨᱟᱝ ᱢᱮᱱ ᱵᱚᱱ ᱢᱤᱫᱴᱮᱱ ᱨᱟᱹᱥᱠᱟᱹ ᱩᱱᱠᱩᱣᱟᱜ ᱡᱤᱵᱚᱱ ᱨᱮ ᱦᱤᱡᱩᱜ ᱠᱟᱱᱟ᱾ ᱟᱨ ᱛᱟᱭᱚᱢ ᱫᱟᱨᱟᱢ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱟᱹᱰᱤ ᱢᱟᱨᱟᱝ ᱨᱟᱹᱥᱠᱟᱹ ᱨᱮᱭᱟᱜ ᱠᱟᱛᱷᱟ ᱜᱮ᱾ ᱟᱨ ᱪᱮᱫ ᱞᱮᱠᱟ ᱛᱮᱵᱚᱱ ᱧᱮᱞ ᱫᱟᱲᱮᱭᱟᱜ ᱠᱟᱱᱟ ᱠᱤ ᱡᱳᱥᱮᱯ ᱛᱤᱱ ᱥᱚᱢᱚᱭ ᱩᱱᱠᱩᱭ ᱞᱟᱹᱭ ᱟᱠᱚ ᱠᱟᱱ, "ᱤᱧ ᱫᱚ ᱟᱯᱮ ᱨᱮᱱ ᱵᱚᱭᱦᱟ ᱠᱟᱱ ᱜᱤᱭᱟᱹᱧ", ᱩᱱᱠᱩ ᱫᱚ ᱵᱟᱠᱚ ᱯᱟᱹᱛᱭᱟᱹᱜ ᱠᱟᱱ ᱛᱟᱦᱮᱱᱟ᱾ ᱵᱤᱪᱠᱚᱢ ᱛᱤᱱ ᱥᱚᱢᱚᱭ ᱚᱱᱮ ᱞᱟᱹᱭ ᱡᱟᱹᱦᱤᱨ ᱠᱮᱫ ᱠᱟᱱ ᱠᱷᱟᱡ ᱜᱮ ᱩᱱᱠᱩ ᱫᱚᱠᱚ ᱪᱤᱠᱟᱹᱜ ᱠᱟᱱᱟ, ᱯᱟᱹᱛᱭᱟᱹᱜ ᱠᱟᱱᱟ ᱠᱚ᱾ ᱟᱨ ᱛᱟᱭᱚᱢ ᱛᱮᱵᱚᱱ ᱧᱮᱞ ᱫᱟᱲᱮᱭᱟᱜ ᱠᱟᱱᱟ ᱡᱮᱠᱚᱵ ᱞᱟᱹᱜᱤᱫ ᱱᱚᱣᱟ ᱫᱚ ᱟᱹᱰᱤ ᱨᱟᱹᱥᱠᱟᱹ ᱠᱷᱚᱵᱚᱨ᱾ ᱮᱱᱛᱮ ᱟᱡ ᱨᱮᱱ ᱛᱤᱱᱟᱹᱜ ᱵᱚᱱ ᱧᱮᱞ ᱫᱟᱲᱮᱣ ᱠᱟᱜ ᱠᱚ ᱱᱤᱛ ᱫᱷᱟᱹᱵᱤᱡ 12ᱴᱤ ᱦᱚᱯᱚᱱ, ᱩᱱᱤ ᱫᱚᱭ ᱦᱩᱫᱤᱥ ᱠᱟᱱ ᱛᱟᱦᱮᱱᱟ ᱢᱤᱫ ᱦᱚᱯᱚᱱ ᱫᱚ ᱵᱟᱹᱱᱩᱭ ᱛᱤᱧᱟᱹ, ᱵᱤᱪᱠᱚᱢ ᱱᱚᱰᱮ ᱟᱨᱦᱚᱸ 12ᱴᱤ ᱦᱚᱯᱚᱱᱮ ᱧᱟᱢ ᱨᱩᱣᱟᱹᱲᱮᱫ ᱠᱚᱣᱟ᱾ ᱟᱨ ᱥᱟᱶ ᱥᱚᱸᱜᱮ ᱛᱮ ᱱᱚᱰᱮ ᱵᱚᱱ ᱧᱮᱞ ᱠᱟᱱᱟ ᱡᱳᱥᱮᱯ ᱟᱡ ᱦᱚᱸᱭ ᱪᱤᱠᱟᱹᱜ ᱠᱟᱱᱟᱭ, ᱥᱚᱫᱚᱨᱚᱜ ᱠᱟᱱᱟᱭ ᱟᱨ ᱚᱱᱠᱟ ᱛᱮ ᱥᱩᱞᱩᱠ ᱟᱨ ᱨᱟᱹᱥᱠᱟᱹ ᱥᱮᱞᱮᱫ ᱩᱱᱠᱩ ᱫᱚᱠᱚ ᱪᱤᱠᱟᱹᱜ ᱠᱟᱱᱟ, ᱩᱱᱠᱩ ᱫᱚᱠᱚ ᱡᱤᱭᱚᱱ ᱠᱚ ᱠᱷᱮᱢᱟᱣᱮᱫ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱫᱮᱞᱟ ᱟᱵᱚ ᱦᱚᱸ ᱡᱳᱥᱮᱯᱟᱜ ᱱᱚᱣᱟ ᱠᱟᱹᱦᱱᱤ ᱦᱚᱛᱮ ᱛᱮ ᱱᱚᱣᱟ ᱵᱚᱱ ᱪᱮᱫ ᱫᱟᱲᱮᱭᱟᱜ ᱠᱟᱱᱟ, ᱡᱮᱢᱚᱱ ᱟᱵᱚᱣᱟᱜ ᱡᱤᱵᱚᱱ ᱨᱮᱦᱚᱸ ᱫᱩᱞᱟᱹᱲ, ᱵᱤᱥᱣᱟᱹᱥ ᱟᱨ ᱟᱸᱥ ᱢᱚᱡᱽ ᱞᱮᱠᱟᱛᱮ ᱤᱥᱥᱚᱨ ᱨᱮ ᱛᱟᱦᱮᱱ ᱠᱟᱛᱮ ᱟᱵᱚ ᱠᱚ ᱛᱟᱞᱟ ᱨᱮᱦᱚᱸ ᱛᱟᱦᱮᱱ ᱢᱟ ᱟᱨ ᱱᱚᱝᱠᱟ ᱜᱮᱵᱚᱱ ᱥᱚᱫᱚᱨ ᱫᱟᱲᱮᱭᱟᱜ᱾ ᱟᱫᱚ ᱱᱤᱭᱟᱹ ᱚᱠᱛᱮ ᱢᱩᱪᱟᱹᱫ ᱥᱮᱫ ᱵᱚᱱ ᱪᱟᱞᱟᱜᱼᱟ ᱟᱨ ᱱᱚᱣᱟ ᱥᱟᱵᱟᱫ ᱯᱟᱴ ᱨᱮ ᱢᱚᱡᱽ ᱞᱮᱠᱟᱛᱮ ᱟᱨᱦᱚᱸ ᱢᱟᱨᱥᱟᱞᱮ ᱮᱢᱟᱣ ᱛᱟᱵᱚᱱᱟ ᱟᱵᱚ ᱠᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭᱟ᱾ ᱱᱚᱣᱟ ᱠᱚ ᱯᱟᱴ ᱨᱮ ᱟᱨᱦᱚᱸ ᱢᱟᱨᱥᱟᱞᱮ ᱮᱢᱟᱣ ᱛᱟᱵᱚᱱᱟ ᱟᱨ ᱢᱩᱪᱟᱹᱫ ᱥᱮᱫ ᱤᱫᱤ ᱵᱚᱱᱟ᱾ ᱟᱹᱰᱤ ᱢᱚᱡᱽ ᱵᱚᱱ ᱪᱮᱫ ᱠᱮᱫ ᱱᱚᱣᱟ ᱦᱟᱯᱛᱟ ᱨᱮᱭᱟᱜ ᱯᱟᱴ᱾ ᱚᱱᱮ ᱪᱟᱞᱟᱣᱮᱱ ᱦᱟᱯᱛᱟ ᱵᱚᱱ ᱪᱮᱫ ᱠᱮᱫ ᱟᱨ ᱱᱚᱣᱟ ᱦᱟᱯᱛᱟ ᱦᱚᱸᱵᱚᱱ ᱪᱮᱫ ᱠᱮᱫ ᱡᱳᱥᱮᱯ, ᱚᱠᱚᱭ ᱫᱚ ᱢᱤᱫᱴᱮᱱ ᱮᱠᱛᱤᱭᱟᱹᱨᱤᱭᱮ ᱧᱟᱢᱮᱫ ᱠᱟᱱ, ᱢᱤᱫᱴᱮᱱ ᱪᱟᱞᱟᱣ ᱵᱟᱱᱟᱭ ᱮ ᱦᱩᱭᱩᱜ ᱠᱟᱱ ᱢᱤᱥᱨ ᱨᱮ᱾ ᱩᱱᱤᱭᱟᱜ ᱢᱩᱥᱠᱤᱞᱟᱜ, ᱩᱱᱤᱭᱟᱜ ᱦᱟᱨᱠᱮᱛ ᱥᱟᱥᱮᱛ ᱛᱤᱱᱟᱹᱜ ᱦᱩᱭ ᱯᱟᱨᱚᱢᱮᱱ, ᱢᱮᱱᱠᱷᱟᱱ ᱮᱱ ᱨᱮᱦᱚᱸ ᱤᱥᱥᱚᱨ ᱫᱚ ᱩᱱᱤ ᱥᱟᱶᱛᱮ ᱛᱟᱦᱮᱸ ᱠᱟᱱ᱾ ᱥᱟᱵᱟᱫ ᱯᱟᱴ ᱨᱮ ᱱᱚᱝᱠᱟᱭ ᱢᱮᱱᱮᱫ ᱠᱟᱱᱟ, ᱱᱚᱰᱮ ᱢᱮᱱᱮᱫ ᱠᱟᱱᱟᱭ, ᱡᱳᱥᱮᱯᱟᱜ ᱡᱤᱭᱚᱱ ᱥᱮ ᱩᱱᱤᱭᱟᱜ ᱜᱷᱚᱴᱚᱱᱟ ᱠᱚᱵᱚᱱ ᱧᱮᱞ ᱞᱮᱠᱷᱟᱡ, ᱪᱮᱫ ᱞᱮᱠᱟᱛᱮ ᱡᱤᱥᱩ ᱢᱟᱹᱥᱤ ᱭᱟᱜ ᱡᱤᱭᱚᱱ ᱨᱮᱵᱚᱱ ᱧᱮᱞ ᱫᱟᱲᱮᱭᱟᱜ ᱠᱟᱱᱟ, ᱩᱱᱤᱭᱟᱜ ᱡᱤᱭᱚᱱ ᱨᱮᱦᱚᱸ᱾ ᱱᱚᱰᱮ ᱱᱚᱝᱠᱟᱱᱟᱜ ᱜᱷᱚᱴᱚᱱᱟ ᱦᱩᱭᱩᱜ ᱠᱟᱱᱟ, ᱚᱠᱟᱴᱟᱜ ᱫᱚ ᱡᱳᱥᱮᱯ ᱵᱚᱱ ᱧᱮᱞ ᱞᱮᱠᱷᱟᱡ, ᱩᱱᱤ ᱟᱡ ᱱᱤᱡᱮ ᱦᱚᱲ ᱥᱮ ᱱᱤᱡᱮ ᱵᱚᱭᱦᱟ ᱠᱚ ᱵᱤᱨᱳᱫ ᱠᱮᱫᱮᱭᱟ᱾ ᱚᱱᱠᱟᱜᱮ ᱡᱤᱥᱩ ᱢᱟᱹᱥᱤ ᱨᱮᱱ ᱦᱚᱸ ᱟᱡ ᱟᱯᱱᱟᱨ ᱦᱚᱲ ᱜᱮᱠᱚ ᱪᱤᱠᱟ ᱠᱮᱫᱮᱭᱟ, ᱵᱟᱝ ᱠᱮᱫᱮᱭᱟ᱾ ᱱᱚᱰᱮ ᱡᱳᱥᱮᱯ ᱦᱚᱸ ᱱᱚᱰᱮ ᱟᱹᱠᱷᱨᱤᱧ ᱦᱚᱪᱚᱜ ᱠᱟᱱᱟ, ᱚᱱᱠᱟᱜᱮ ᱡᱤᱥᱩ ᱢᱟᱹᱥᱤ ᱦᱚᱸ ᱪᱤᱠᱟᱹᱜ ᱠᱟᱱᱟᱭ, ᱟᱹᱠᱷᱨᱤᱧ ᱦᱚᱪᱚᱜ ᱠᱟᱱᱟᱭ᱾ ᱧᱮᱞ ᱫᱟᱵᱚᱱ? ᱟᱫᱚ ᱱᱚᱜᱼᱚ ᱱᱚᱝᱠᱟᱛᱮ ᱱᱚᱰᱮ ᱡᱳᱥᱮᱯ ᱦᱚᱸ ᱢᱤᱫᱴᱮᱱ ᱵᱚᱱ ᱢᱮᱱ ᱠᱮᱭᱟ ᱡᱤᱥᱩ ᱢᱟᱹᱥᱤ ᱛᱟᱭᱚᱢ ᱫᱟᱨᱟᱢ ᱚᱠᱚᱭ ᱦᱤᱡᱩᱜ ᱢᱟᱱᱣᱟ ᱵᱟᱧᱪᱟᱣ ᱞᱟᱹᱜᱤᱫ, ᱩᱱᱤ ᱦᱚᱸ ᱪᱤᱠᱟᱹᱭᱮᱫᱮ ᱠᱟᱱᱟ, ᱥᱚᱫᱚᱨ ᱮᱫᱮ ᱠᱟᱱᱟᱭ᱾ ᱩᱱᱟᱹᱜ ᱦᱟᱨᱠᱮᱛ ᱥᱟᱥᱮᱛ ᱮ ᱡᱚᱢ ᱠᱮᱫᱟ ᱡᱳᱥᱮᱯ, ᱟᱨ ᱢᱩᱪᱟᱹᱫ ᱨᱮᱫᱚ ᱢᱟᱨᱟᱝ ᱦᱩᱫᱟᱹ ᱨᱮ ᱦᱮᱡ ᱮᱱᱟ᱾ ᱟᱨ ᱢᱟᱹᱥᱤ ᱡᱤᱥᱩ ᱦᱚᱸ ᱱᱚᱣᱟ ᱫᱷᱟᱹᱨᱛᱤ ᱨᱮ ᱦᱮᱡ ᱞᱮᱱᱟ, ᱩᱱᱤ ᱦᱟᱨᱠᱮᱛ ᱥᱟᱥᱮᱛ ᱮ ᱡᱚᱢ ᱠᱮᱫᱟ, ᱡᱤᱣᱤ ᱦᱚᱸᱭ ᱟᱞᱟᱭ ᱠᱮᱫᱟ, ᱢᱮᱱᱠᱷᱟᱱ ᱱᱤᱛᱚᱜ ᱫᱚ ᱪᱮᱫ ᱢᱤᱫᱴᱮᱱ ᱫᱟᱨᱟᱭ ᱠᱟᱱᱟᱭ ᱢᱤᱫᱴᱮᱱ ᱨᱟᱡᱟ ᱠᱚᱨᱮᱱ ᱨᱟᱡᱟ ᱞᱮᱠᱟ, ᱢᱟᱨᱟᱝ ᱦᱩᱫᱟᱹ, ᱫᱷᱟᱹᱨᱛᱤ ᱨᱮᱱ ᱢᱟᱹᱞᱤᱠ ᱢᱮᱱᱛᱮ ᱨᱟᱡᱟ ᱠᱚᱨᱮᱱ ᱨᱟᱡᱟ ᱞᱮᱠᱟ ᱪᱤᱠᱟ ᱨᱚᱲ᱾ ᱦᱚᱸᱜᱼᱚ ᱱᱚᱝᱠᱟ ᱵᱚᱱ ᱧᱮᱞᱮᱫ ᱠᱟᱱ ᱡᱳᱥᱮᱯᱟᱜ ᱡᱤᱭᱚᱱ ᱟᱨ ᱢᱟᱹᱥᱤ ᱡᱤᱥᱩᱣᱟᱜ ᱡᱤᱭᱚᱱ ᱵᱚᱱ ᱛᱩᱞᱱᱤᱭᱮᱫ ᱠᱟᱱ ᱠᱷᱟᱡ, ᱢᱮᱱᱫᱟ ᱤᱱᱟᱹ ᱠᱟᱛᱮ ᱡᱳᱥᱮᱯ ᱫᱚ ᱟᱡ ᱵᱚᱭᱦᱟ ᱛᱟᱠᱚᱣᱟᱜ ᱪᱚᱞᱚᱱ ᱥᱮ ᱜᱩᱱ ᱫᱚ ᱪᱮᱫ ᱞᱮᱠᱟᱛᱮᱭ ᱵᱤᱰᱟᱹᱣ ᱠᱮᱫ ᱛᱟᱠᱚᱣᱟ? ᱚᱱᱟ ᱵᱚᱭᱦᱟ ᱨᱩᱵᱤᱱ ᱟᱹᱰᱤ ᱢᱚᱡᱽ ᱛᱮ ᱯᱩᱥᱴᱟᱹᱣᱟᱫ ᱵᱚᱱᱟ᱾ ᱢᱮᱱᱠᱷᱟᱱ ᱚᱸᱰᱮ ᱢᱤᱫᱴᱮᱱ ᱫᱩᱞᱟᱹᱲ, ᱠᱟᱥᱛᱟᱣ, ᱦᱚᱸᱜᱼᱚ ᱱᱟ ᱠᱚ ᱛᱟᱦᱮᱸ ᱠᱟᱱᱟ, ᱤᱯᱤᱠᱟᱹ, ᱦᱚᱸᱜᱼᱚ ᱱᱟ ᱠᱚ ᱧᱟᱢᱚᱜ ᱠᱟᱱᱟ ᱚᱸᱰᱮ᱾ ᱟᱨ ᱱᱚᱣᱟ ᱫᱚ ᱟᱹᱰᱤ ᱡᱟᱹᱨᱩᱲ ᱜᱮᱭᱟ᱾ ᱡᱳᱥᱮᱯ ᱴᱷᱮᱱ ᱫᱚ ᱟᱹᱰᱤ ᱢᱟᱨᱟᱝ ᱟᱹᱛ ᱟᱨ ᱚᱯᱥᱚᱨ ᱛᱟᱦᱮᱸ ᱠᱟᱱᱟ ᱩᱱᱠᱩᱣᱟᱜ ᱵᱟᱫᱞᱟ ᱥᱮ ᱦᱟᱞᱟ ᱨᱩᱣᱟᱹᱲ ᱞᱟᱹᱜᱤᱫ᱾ ᱢᱮᱱᱠᱷᱟᱱ ᱡᱳᱥᱮᱯ ᱴᱷᱮᱱ ᱫᱚ ᱚᱱᱠᱟᱱᱟᱜ ᱜᱩᱱ ᱫᱚ ᱵᱟᱝ ᱛᱟᱦᱮᱸ ᱠᱟᱱᱟ᱾ ᱩᱱᱤ ᱴᱷᱮᱱ ᱫᱚ ᱤᱥᱚᱨ ᱵᱚᱛᱚᱨᱟᱭ ᱨᱮᱭᱟᱜ ᱜᱩᱱ ᱛᱟᱦᱮᱸ ᱠᱟᱱᱟ, ᱤᱥᱚᱨ ᱫᱩᱞᱟᱹᱲ ᱨᱮᱭᱟᱜ ᱜᱩᱱ ᱛᱟᱦᱮᱸ ᱠᱟᱱᱟ᱾ ᱟᱨ ᱚᱱᱟ ᱛᱮᱜᱮ ᱟᱡ ᱨᱮᱱ ᱵᱚᱭᱦᱟ ᱠᱚ ᱩᱱᱟᱹᱜ ᱠᱚ ᱵᱤᱨᱳᱫᱷ ᱠᱚ ᱠᱟᱹᱢᱤ ᱠᱮᱫ ᱨᱮᱦᱚᱸ, ᱩᱱᱤ ᱫᱚ ᱚᱱᱟ ᱫᱚ ᱵᱟᱭ ᱦᱟᱞᱟᱣᱟᱫ ᱠᱚᱣᱟ᱾ ᱵᱤᱪᱠᱚᱢ ᱫᱩᱞᱟᱹᱲ ᱠᱮᱫ ᱠᱚᱣᱟᱭ, ᱟᱛᱟᱝ ᱠᱮᱫ ᱠᱚᱣᱟᱭ ᱚᱱᱟ ᱢᱩᱥᱠᱤᱞ ᱚᱵᱚᱥᱛᱷᱟ ᱨᱮ᱾ ᱚᱱᱮ ᱟᱠᱟᱞ ᱪᱟᱞᱟᱣ ᱟᱠᱟᱱ ᱛᱟᱦᱮᱱ ᱜᱚᱴᱟ ᱫᱤᱥᱚᱢ ᱨᱮ, ᱟᱠᱟᱞ ᱚᱠᱛᱮ ᱨᱮᱦᱚᱸ ᱩᱱᱤ ᱫᱚ ᱪᱮᱠᱟ ᱟᱛᱟᱝ ᱠᱮᱫ ᱠᱚᱣᱟᱭ, ᱡᱚᱢᱮ ᱮᱢᱟᱜ ᱠᱚᱣᱟ, ᱡᱮ ᱩᱱᱠᱩ ᱵᱟᱧᱪᱟᱣ ᱠᱚ ᱛᱟᱦᱮᱱ ᱞᱟᱹᱜᱤᱫ᱾ ᱟᱹᱰᱤ ᱢᱚᱡᱽ ᱱᱚᱣᱟ ᱯᱟᱴ ᱵᱚᱱ ᱪᱮᱫ ᱠᱮᱫ ᱱᱚᱰᱮ ᱱᱚᱣᱟ ᱦᱟᱯᱛᱟ᱾ ᱱᱚᱰᱮ ᱢᱮᱱᱮᱫ ᱠᱟᱱᱟ ᱡᱮᱱᱮᱥᱤᱥ 45 ᱨᱮᱭᱟᱜ 4, ᱵᱚᱭᱦᱟ ᱨᱩᱵᱮᱱᱮ ᱯᱟᱲᱦᱟᱣ ᱟᱸᱡᱚᱢ ᱵᱚᱱᱟ᱾ ᱟᱨ ᱱᱚᱣᱟ ᱱᱚᱝᱠᱟᱭ ᱢᱮᱱᱮᱫ ᱠᱟᱱ ᱟᱹᱰᱤ ᱢᱚᱡᱽ ᱱᱚᱰᱮ ᱡᱮᱱᱮᱥᱤᱥ 45 ᱨᱮᱭᱟᱜ 4, ᱠᱷᱟᱱ ᱜᱮ ᱡᱳᱥᱮᱯ ᱫᱚ ᱟᱡ ᱨᱮᱱ ᱵᱚᱭᱦᱟ ᱠᱚᱭ ᱢᱮᱛᱟᱫ ᱠᱚᱣᱟ, "ᱫᱮᱞᱟ ᱱᱚᱛᱮ ᱤᱧ ᱴᱷᱮᱱ ᱦᱮᱡ ᱥᱩᱨᱩᱜ ᱯᱮ᱾" ᱟᱫᱚ ᱠᱚ ᱥᱮᱱ ᱥᱩᱨ ᱮᱱᱟ᱾ ᱟᱫᱚᱭ ᱢᱮᱱ ᱠᱮᱫᱟ, "ᱤᱧ ᱫᱚ ᱡᱳᱥᱮᱯ ᱟᱯᱮ ᱨᱮᱱ ᱵᱚᱭᱦᱟ ᱠᱟᱹᱱᱟᱹᱧ᱾ ᱚᱱᱮ ᱢᱤᱥᱚᱨ ᱛᱮᱯᱮ ᱟᱹᱠᱷᱨᱤᱧ ᱜᱚᱫ ᱠᱟᱹᱫᱟᱹᱧ, ᱢᱮᱱᱠᱷᱟᱱ ᱱᱤᱛᱚᱜ ᱫᱚ ᱟᱞᱚᱯᱮ ᱦᱤᱨᱫᱟᱹᱜᱼᱟ ᱟᱨ ᱟᱯᱱᱟᱨ ᱩᱯᱚᱨ ᱛᱮ ᱯᱤᱛ ᱟᱞᱚ ᱪᱟᱲᱦᱟᱣ ᱟᱯᱮ ᱢᱟ᱾ ᱱᱚᱛᱮ ᱯᱮ ᱟᱹᱠᱷᱨᱤᱧ ᱞᱤᱫᱟᱹᱧ ᱤᱭᱟᱹᱛᱮ, ᱮᱱᱛᱮ ᱡᱤᱣᱤ ᱨᱩᱠᱷᱤᱭᱟᱹᱭ ᱞᱟᱹᱜᱤᱫ ᱜᱮ ᱤᱥᱥᱚᱨ ᱫᱚ ᱟᱯᱮ ᱞᱟᱦᱟᱛᱮ ᱠᱩᱞ ᱟᱠᱟᱫᱤᱧᱟᱹ᱾" ᱱᱩᱱᱟᱹᱜ ᱢᱟᱨᱟᱝ ᱢᱩᱥᱠᱤᱞ ᱥᱮ ᱜᱷᱚᱴᱚᱱᱟ ᱠᱚ ᱯᱟᱨᱚᱢ ᱪᱟᱞᱟᱣᱮᱱ, ᱱᱚᱰᱮ ᱢᱩᱪᱟᱹᱫ ᱨᱮᱵᱚᱱ ᱧᱟᱢᱮᱫ ᱠᱟᱱ ᱱᱚᱣᱟ ᱤᱥᱥᱚᱨᱟᱜ ᱪᱮᱫ ᱛᱟᱦᱮᱸ ᱠᱟᱱᱟ? ᱢᱤᱫᱴᱮᱱ ᱢᱟᱨᱟᱝ ᱯᱚᱱᱛᱷᱟ ᱛᱟᱦᱮᱸ ᱠᱟᱱᱟ᱾ ᱡᱟᱠᱚᱵ ᱨᱮᱱ ᱦᱚᱯᱚᱱ ᱠᱚ ᱥᱮ ᱩᱱᱤ ᱨᱮᱱ ᱵᱚᱝᱥᱚ ᱠᱚ ᱥᱟᱱᱟᱢ ᱪᱮᱠᱟ ᱠᱚ ᱞᱟᱹᱜᱤᱫ? ᱨᱩᱠᱷᱤᱭᱟᱹ ᱠᱚ ᱞᱟᱹᱜᱤᱫ᱾ ᱟᱠᱟᱞ ᱚᱠᱛᱮ ᱨᱮ ᱢᱮᱱ ᱠᱮᱭᱟ ᱵᱚᱱ ᱢᱤᱫ ᱜᱷᱟᱹᱲᱤᱡ, ᱡᱳᱥᱮᱯ ᱫᱚ ᱪᱮᱫᱟᱜ ᱩᱱᱟᱹᱜ ᱫᱚ ᱦᱟᱨᱠᱮᱛ ᱥᱟᱥᱮᱛ ᱦᱩᱭᱩᱜ ᱠᱟᱱᱟ ᱩᱱᱤᱭᱟᱜ ᱡᱤᱭᱚᱱ ᱨᱮ? ᱢᱩᱪᱟᱹᱫ ᱨᱮ ᱪᱮᱫ ᱦᱩᱭᱩᱜ ᱠᱟᱱᱟ? ᱢᱤᱫᱴᱮᱱ ᱨᱟᱡᱽ ᱦᱩᱫᱟᱹ ᱨᱮ ᱨᱟᱠᱟᱵ ᱠᱟᱱᱟ᱾ ᱛᱮᱦᱮᱧ ᱦᱩᱭ ᱫᱟᱲᱮᱭᱟᱜᱼᱟ ᱟᱵᱚᱣᱟᱜ ᱡᱤᱭᱚᱱ ᱨᱮ ᱦᱟᱨᱠᱮᱛ ᱥᱟᱥᱮᱛ ᱦᱮᱡ ᱫᱟᱲᱮᱭᱟᱜᱼᱟ᱾ ᱟᱫᱚ ᱵᱚᱱ ᱢᱮᱱᱟ, "ᱪᱮᱫᱟᱜ ᱤᱧᱟᱹᱜ ᱡᱤᱭᱚᱱ ᱨᱮ?" ᱢᱮᱱᱠᱷᱟᱱ ᱦᱩᱭ ᱫᱟᱲᱮᱭᱟᱜᱼᱟ ᱚᱱᱟᱨᱮ ᱤᱥᱚᱨᱟᱜ ᱯᱚᱱᱛᱷᱟ ᱢᱮᱱᱟᱜᱼᱟ᱾ ᱚᱱᱟᱛᱮ ᱟᱞᱚᱵᱚᱱ ᱟᱸᱥ ᱪᱷᱩᱴᱟᱹᱜ, ᱟᱞᱚᱵᱚᱱ ᱦᱟᱫᱚᱥᱚᱜ, ᱢᱩᱪᱟᱹᱫ ᱫᱷᱟᱹᱵᱤᱡ ᱴᱟᱨᱦᱟᱣ ᱮᱠᱟ ᱵᱚᱱ ᱛᱟᱦᱮᱱ, ᱢᱩᱪᱟᱹᱫ ᱫᱷᱟᱹᱵᱤᱡ ᱴᱟᱨᱦᱟᱣ ᱮᱠᱟ ᱵᱚᱱ ᱛᱟᱦᱮᱱ᱾ ᱟᱨ ᱚᱱᱠᱟ ᱞᱮᱠᱟ ᱛᱮᱵᱚᱱ ᱧᱮᱞ ᱫᱟᱲᱮᱭᱟᱜᱼᱟ ᱤᱥᱚᱨᱟᱜ ᱯᱚᱱᱛᱷᱟ ᱪᱮᱫ ᱠᱟᱱᱟ ᱟᱵᱚᱣᱟᱜ ᱡᱤᱭᱚᱱ ᱨᱮ᱾ ᱡᱳᱥᱮᱯᱷᱟᱜ ᱡᱤᱭᱚᱱ ᱠᱷᱚᱱ ᱟᱹᱰᱤ ᱵᱷᱟᱹᱜᱤ ᱥᱤᱠᱷᱱᱟᱹᱛ ᱵᱚᱱ ᱧᱟᱢ ᱫᱟᱲᱮᱭᱟᱜ ᱠᱟᱱ᱾ ᱡᱤᱥᱩ ᱢᱟᱹᱥᱤᱭᱟᱜ ᱜᱩᱱ ᱪᱚᱞᱚᱱ, ᱩᱱᱤᱭᱟᱜ ᱠᱟᱹᱢᱤ ᱠᱚ ᱢᱟᱱᱟᱣ ᱵᱟᱧᱪᱟᱣ ᱨᱮ, ᱚᱱᱟ ᱵᱚᱱ ᱧᱟᱢ ᱫᱟᱲᱮᱭᱟᱜ ᱠᱟᱱᱟ ᱡᱳᱥᱮᱯᱷ ᱨᱮ᱾ ᱡᱮᱞᱮᱠᱟ ᱟᱡ ᱨᱮᱱ ᱵᱚᱭᱦᱟ ᱠᱚ ᱩᱱᱤ ᱟᱠᱟᱞ ᱚᱠᱛᱮ ᱨᱮ ᱜᱩᱡᱩᱜ ᱠᱷᱚᱱ ᱵᱟᱧᱪᱟᱣ ᱠᱮᱫ ᱠᱚᱣᱟ ᱡᱚᱢ ᱮᱢ ᱠᱟᱛᱮ᱾ ᱡᱤᱥᱩ ᱢᱟᱹᱥᱤ ᱫᱚ ᱟᱵᱚ ᱚᱱᱮ ᱠᱟᱹᱭ ᱠᱷᱚᱱ ᱪᱤᱠᱟᱹᱭᱮᱫ ᱵᱚᱱᱟᱭ? ᱵᱟᱧᱪᱟᱣᱮᱫ ᱵᱚᱱᱟᱭ᱾ ᱧᱮᱞ ᱫᱟᱵᱚᱱ? ᱟᱫᱚ ᱢᱟᱱᱚᱛᱟᱱ ᱠᱚ, ᱥᱟᱹᱨᱤᱜᱮ ᱟᱹᱰᱤ ᱵᱷᱟᱹᱜᱤ ᱥᱤᱠᱷᱱᱟᱹᱛ ᱵᱚᱱ ᱧᱟᱢ ᱠᱮᱫ ᱱᱚᱜᱼᱚᱭ ᱡᱳᱥᱮᱯᱷᱟᱜ ᱡᱤᱭᱚᱱ ᱠᱷᱚᱱ᱾ ᱟᱨ ᱟᱵᱚ ᱫᱚ ᱞᱮᱠ ᱠᱟᱱ ᱛᱟᱵᱚᱱᱟ ᱛᱮᱦᱮᱧ, ᱡᱟᱦᱟᱸ ᱛᱤᱱᱟᱹᱜ ᱜᱮ ᱟᱵᱚᱨᱮᱱ ᱵᱚᱭᱦᱟ ᱥᱮ ᱡᱟᱦᱟᱸᱭ ᱜᱮᱠᱚ ᱠᱩᱨᱩᱫ ᱟᱵᱚᱱ ᱠᱷᱟᱱ, ᱟᱵᱚ ᱫᱚ ᱟᱞᱚᱵᱚᱱ ᱦᱟᱞᱟᱦᱟᱹᱞᱤ ᱢᱟ᱾ ᱵᱮᱥ ᱠᱚᱢ ᱵᱚᱱ ᱪᱤᱠᱟᱹᱭ ᱢᱟ, ᱫᱩᱞᱟᱹᱲ ᱠᱚᱵᱚᱱ, ᱤᱠᱟᱹ ᱠᱟᱠᱚ ᱵᱚᱱ᱾ ᱮᱱᱛᱮ ᱱᱚᱣᱟ ᱜᱮ ᱡᱤᱥᱩ ᱢᱟᱹᱥᱤ ᱫᱚ ᱪᱤᱠᱟᱹ ᱟᱠᱟᱫ ᱵᱚᱱᱟ, ᱪᱮᱫ ᱟᱠᱟᱫ ᱵᱚᱱᱟᱭ᱾ ᱫᱮᱞᱟ ᱵᱚᱱ ᱱᱚᱜᱼᱚ ᱱᱚᱣᱟ ᱠᱚ ᱵᱷᱟᱹᱜᱤ ᱥᱤᱠᱷᱱᱟᱹᱛ ᱵᱚᱱ ᱥᱟᱵ ᱫᱚᱦᱚᱭᱟ ᱟᱵᱚᱣᱟᱜ ᱡᱤᱭᱚᱱ ᱨᱮ᱾ ᱟᱨ ᱚᱱᱠᱟ ᱞᱮᱠᱟᱛᱮ ᱱᱚᱣᱟ ᱫᱷᱟᱹᱨᱛᱤ ᱴᱩᱱᱟᱹᱝ ᱨᱮ ᱛᱤᱱᱟᱹᱜ ᱵᱚᱱ ᱛᱟᱦᱮᱱ, ᱫᱮ ᱢᱤᱫᱴᱮᱱ ᱵᱷᱟᱹᱜᱤ ᱜᱩᱱ ᱪᱚᱞᱚᱱ ᱟᱱᱛᱮ ᱟᱵᱚᱣᱟᱜ ᱡᱤᱭᱚᱱ ᱵᱚᱱ ᱠᱷᱮᱢᱟᱣ᱾ ᱟᱨ ᱵᱟᱠᱷᱟᱡ ᱟᱭᱢᱟ ᱡᱚᱠᱷᱚᱱ ᱵᱚᱱ ᱦᱩᱫᱤᱥᱟ, ᱦᱟᱯᱟᱹᱭ ᱛᱟᱠ ᱟᱨ ᱟᱹᱫ ᱵᱚᱱ ᱥᱮᱸᱫᱽᱨᱟ ᱵᱟᱲᱟᱭᱟ ᱵᱟᱫᱞᱟ ᱥᱮ ᱦᱟᱞᱟᱦᱟᱞᱤ ᱞᱟᱹᱜᱤᱫ᱾ ᱚᱱᱟ ᱫᱚ ᱟᱞᱚ, ᱟᱵᱚ ᱫᱚ ᱤᱥᱥᱚᱨ ᱨᱮᱱ ᱠᱟᱱᱟ ᱵᱚᱱ᱾ ᱚᱱᱟ ᱠᱚ ᱠᱟᱹᱢᱤ ᱫᱚ ᱚᱠᱚᱭ? ᱤᱥᱥᱚᱨ ᱜᱮ ᱪᱤᱠᱟᱹᱭᱟ᱾ ᱟᱵᱚ ᱫᱚᱵᱚᱱ ᱫᱩᱞᱟᱹᱲ ᱤᱫᱤ ᱠᱚᱢᱟ, ᱡᱟᱦᱟᱸ ᱞᱮᱠᱟ ᱜᱮᱠᱚ ᱪᱤᱠᱟᱹ ᱟᱠᱟᱫ ᱟᱵᱚ ᱵᱤᱨᱩᱫᱽ ᱨᱮ᱾ ᱚᱱᱟ ᱫᱚ ᱡᱳᱥᱮᱯᱷ ᱨᱮ ᱟᱹᱰᱤ ᱢᱟᱨᱟᱝ ᱥᱤᱠᱷᱱᱟᱹᱛ ᱧᱟᱢᱚᱜ ᱠᱟᱱᱟ᱾ ᱵᱟᱠᱷᱟᱡ ᱫᱚ ᱟᱹᱰᱤ ᱢᱟᱨᱟᱝ ᱟᱹᱫ ᱟᱨ ᱟᱯᱥᱚᱨ ᱛᱟᱦᱮᱸ ᱠᱟᱱᱟ ᱩᱱᱤ ᱫᱚ, ᱩᱱ ᱢᱟᱨᱟᱝ ᱮᱠᱛᱤᱭᱟᱹᱨ ᱨᱤᱱᱤᱡ ᱮ ᱛᱟᱦᱮᱸ ᱠᱟᱱᱟ ᱩᱱᱤ ᱫᱚ᱾ ᱢᱤᱫ ᱜᱷᱟᱹᱲᱤ ᱛᱮ ᱩᱱᱤ ᱥᱟᱹᱡᱟᱹᱭ ᱠᱮᱠᱚᱣᱟ, ᱦᱟᱡᱚᱛ ᱮ ᱫᱚᱦᱚ ᱠᱮᱠᱚᱣᱟ, ᱜᱩᱞᱟᱢ ᱮ ᱠᱷᱟᱴᱟᱣ ᱦᱚᱪᱚ ᱠᱮᱠᱚᱣᱟ, ᱢᱮᱱᱠᱷᱟᱱ ᱵᱟᱝ, ᱵᱟᱭ ᱚᱱᱠᱟ ᱞᱮᱫᱟ᱾ ᱢᱟ ᱛᱚ ᱜᱚᱫᱮ, ᱱᱚᱜᱼᱚ ᱱᱚᱣᱟ ᱥᱤᱠᱷᱱᱟᱹᱛ ᱵᱚᱱ ᱟᱯᱱᱟᱨ ᱠᱟᱜ ᱢᱟ, ᱡᱮᱢᱚᱱ ᱟᱵᱚ ᱦᱚᱸ ᱢᱟᱹᱥᱤ ᱡᱤᱥᱩ ᱨᱮᱱ ᱥᱟᱹᱨᱤ ᱪᱮᱞᱟ ᱵᱚᱱ ᱦᱩᱭᱩᱜ, ᱤᱥᱥᱚᱨ ᱨᱮᱱ ᱦᱚᱯᱚᱱ ᱠᱚᱵᱚᱱ ᱦᱩᱭᱩᱜ᱾ ᱟᱨ ᱚᱱᱠᱟ ᱞᱮᱠᱟᱛᱮ ᱱᱚᱣᱟ ᱥᱟᱹᱨᱤᱭᱟᱜ ᱫᱚ ᱟᱭᱢᱟ ᱦᱚᱲ ᱴᱷᱮᱱ ᱵᱚᱱ ᱥᱚᱫᱚᱨ ᱫᱟᱲᱮᱭᱟᱜ ᱡᱮ ᱤᱥᱥᱚᱨ ᱫᱚ ᱫᱩᱞᱟᱹᱲ ᱠᱟᱱᱟ ᱢᱮᱱᱛᱮ᱾ ᱢᱟᱱᱚᱛᱟᱱ ᱠᱚ, ᱟᱥᱚᱜ ᱠᱟᱱᱟ ᱵᱚᱱ ᱯᱩᱥᱴᱟᱹᱣ ᱵᱟᱲᱟᱭᱟ ᱱᱚᱣᱟ ᱯᱟᱴ᱾ ᱮᱱᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ, ᱫᱟᱭᱟ ᱠᱟᱛᱮ ᱤᱭᱩᱴᱤᱭᱩᱵᱽ ᱨᱮᱯᱮ ᱫᱚᱦᱚᱭ ᱛᱟᱵᱚᱱᱟ, ᱡᱮᱢᱚᱱ ᱟᱞᱮ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩ ᱫᱟᱲᱮᱭᱟᱜ᱾ ᱤᱥᱥᱚᱨ ᱥᱟᱱᱟᱢ ᱠᱚ ᱜᱚᱲᱚ ᱟᱨᱮ ᱵᱚᱦᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱟᱥᱟᱢ ᱵᱮᱲᱮᱢ ᱫᱩᱞᱟᱹᱲ ᱠᱟᱜ ᱞᱮᱭᱟ᱾ ᱟᱞᱮ ᱫᱚ ᱠᱟᱹᱭᱟᱱ ᱢᱟᱱᱣᱟ ᱠᱟᱱᱟᱞᱮ, ᱟᱢ ᱴᱷᱮᱱ ᱦᱤᱡᱩᱜ ᱞᱮᱠ ᱫᱚᱞᱮ ᱵᱟᱝ ᱠᱟᱱ, ᱢᱮᱱᱠᱷᱟᱱ ᱟᱢᱟᱜ ᱫᱟᱭᱟ ᱟᱨ ᱫᱩᱞᱟᱹᱲ ᱱᱩᱱᱟᱹᱜ ᱜᱮ ᱟᱥᱟᱢ ᱵᱮᱲᱟ ᱯᱨᱚᱵᱷᱩ, ᱥᱚᱢᱚᱭ ᱚᱠᱛᱮ ᱠᱚᱢ ᱫᱟᱱ ᱠᱟᱜ ᱞᱮ, ᱟᱢᱟᱜ ᱠᱟᱛᱷᱟ ᱞᱮ ᱪᱮᱫ ᱫᱟᱲᱮᱭᱟᱜ ᱠᱟᱱ ᱯᱨᱚᱵᱷᱩ᱾ ᱵᱟᱵᱟ ᱤᱥᱥᱚᱨ, ᱛᱮᱦᱮᱧᱟᱜ ᱫᱤᱱ ᱨᱮ ᱟᱢᱟᱜ ᱠᱟᱛᱷᱟ ᱞᱮ ᱪᱮᱫ ᱠᱮᱫ, ᱵᱩᱡᱷᱟᱹᱣ ᱞᱟᱹᱜᱤᱫ ᱫᱟᱲᱮ ᱠᱚᱢ ᱮᱢᱟ ᱞᱮᱭᱟ᱾ ᱟᱨ ᱚᱱᱮ ᱥᱩᱨ ᱥᱟᱺᱜᱤᱧ ᱠᱷᱚᱱ ᱛᱤᱱᱟᱹᱜ ᱠᱚ ᱟᱸᱡᱚᱢᱮᱫ, ᱠᱚ ᱧᱮᱞᱮᱫ, ᱩᱱᱠᱩ ᱥᱟᱶᱛᱮᱢ ᱦᱩᱭᱩᱜᱼᱟ ᱯᱨᱚᱵᱷᱩ᱾ ᱩᱱᱠᱩ ᱟᱢᱟᱜ ᱡᱤᱣᱤ ᱛᱮᱢ ᱟᱹᱭᱩᱨ ᱠᱚᱣᱟ᱾ ᱡᱮᱢᱚᱱ ᱡᱳᱥᱮᱯ ᱞᱮᱠᱟ ᱢᱤᱢᱤᱫ ᱠᱚ ᱥᱟᱱᱟᱢ ᱚᱠᱛᱮ ᱨᱮ, ᱵᱟᱹᱲᱤᱡ ᱚᱠᱛᱮ ᱦᱩᱭ ᱫᱟᱲᱮᱭᱟᱜ ᱨᱮᱦᱚᱸ, ᱛᱤᱸᱜᱩ ᱴᱟᱨᱦᱟᱣ ᱞᱮ ᱛᱟᱦᱮᱱ ᱯᱨᱚᱵᱷᱩ᱾ ᱟᱢ ᱜᱮᱞᱮ ᱫᱩᱞᱟᱹᱲ ᱢᱮ, ᱟᱢ ᱨᱮ ᱵᱷᱚᱨᱥᱟ ᱟᱠᱟᱫ ᱞᱮ ᱛᱟᱦᱮᱱ ᱯᱨᱚᱵᱷᱩ᱾ ᱟᱞᱮ ᱡᱤᱭᱚᱱ ᱨᱮ ᱯᱟᱹᱦᱤᱞ ᱴᱷᱟᱹᱭ ᱟᱢ ᱜᱮᱞᱮ ᱮᱢᱟᱢ᱾ ᱟᱨ ᱚᱱᱠᱟ ᱞᱮᱠᱟᱛᱮ ᱯᱨᱚᱵᱷᱩ ᱤᱥᱥᱚᱨ, ᱢᱩᱪᱟᱹᱫ ᱫᱷᱟᱹᱵᱤᱡ ᱟᱢ ᱨᱮ ᱯᱟᱹᱛᱭᱟᱹᱣ ᱞᱮ ᱛᱟᱦᱮᱱ ᱯᱨᱚᱵᱷᱩ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ᱾ ᱟᱞᱮ ᱠᱚᱣᱟᱜ ᱯᱟᱯ ᱫᱳᱥ ᱠᱚᱢ ᱤᱠᱟᱹ ᱠᱮᱛᱟ ᱞᱮᱭᱟ᱾ ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱟᱹᱰᱤ ᱢᱚᱡᱽ ᱵᱚᱱ ᱪᱮᱫ ᱠᱮᱫ᱾ ᱟᱫᱚ ᱥᱟᱨᱦᱟᱣᱤᱧ ᱮᱢᱟᱣᱟᱠᱚ ᱠᱟᱱᱟ ᱢᱟᱱᱚᱛᱟᱱ ᱯᱟᱥᱴᱚᱨ ᱟᱨ ᱢᱟᱦᱟᱥᱚᱭ ᱠᱚᱦᱚᱸ᱾ ᱟᱨ ᱟᱯᱮ ᱠᱚᱦᱚᱸ ᱚᱠᱚᱭ ᱫᱚ ᱥᱟᱺᱜᱤᱧ ᱠᱷᱚᱱᱟᱜ ᱯᱮ ᱧᱮᱞᱮᱫ ᱠᱟᱱ ᱱᱤᱭᱟᱹ ᱥᱟᱵᱟᱛ ᱥᱠᱩᱞ ᱯᱨᱳᱜᱨᱟᱢ᱾ ᱟᱫᱚ ᱫᱮᱞᱟ ᱱᱤᱝᱠᱟ ᱜᱮᱵᱚᱱ ᱧᱟᱯᱟᱢᱟ ᱫᱟᱨᱟᱭᱟᱜ ᱥᱚᱯᱛᱟ᱾ ᱥᱟᱱᱟᱢ ᱠᱚ ᱡᱚᱦᱟᱨ᱾